ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱜᱟᱞᱢᱟᱨᱟᱣ ᱫᱚ ᱟᱹᱰᱤ ᱥᱮᱫᱟᱭ ᱨᱮ ᱜᱟᱞᱢᱟᱨᱟᱣ ᱦᱩᱭ ᱟᱠᱟᱱ ᱛᱟᱦᱮᱸᱫ ᱮᱥᱣᱟ ᱵᱟᱵᱚᱫ ᱛᱮ, ᱟᱨ ᱚᱱᱟ ᱨᱮᱱᱟᱜ ᱜᱮ ᱫᱚᱥᱟᱨ ᱦᱟᱹᱴᱤᱧ ᱥᱮ ᱚᱱᱟ ᱨᱮᱱᱟᱜ ᱨᱮᱦᱮᱫ ᱯᱟᱸᱡᱟ ᱛᱮ ᱱᱟᱥᱮᱱᱟᱜ ᱵᱤᱞᱚᱢ ᱟᱠᱟᱱ ᱨᱮᱦᱚᱸ, ᱚᱱᱟ ᱵᱤᱞᱚᱢ ᱟᱛᱮᱫ ᱜᱮ ᱛᱤᱦᱤᱧ ᱮᱥᱣᱟ ᱚᱱᱟ ᱥᱮᱠᱮᱱᱰ ᱯᱟᱨᱴ ᱟᱛᱮᱫ ᱜᱟᱯᱟᱞᱢᱟᱨᱟᱣ ᱦᱩᱭᱩᱜᱼᱟ᱾ ᱢᱮᱱᱫᱚ ᱡᱟᱦᱟᱸ ᱜᱟᱞᱢᱟᱨᱟᱣ ᱛᱟᱦᱮᱸ ᱠᱟᱱᱟ ᱡᱮ All India Santali Writers Association ᱯᱟᱦᱴᱟ ᱥᱮᱫ ᱠᱷᱚᱱ ᱟᱭᱢᱟ ᱞᱮᱠᱟᱱᱟᱜ ᱠᱩᱠᱞᱤ ᱨᱟᱠᱟᱵ ᱟᱠᱟᱱ ᱛᱟᱦᱮᱸᱫ, ᱟᱭᱢᱟ ᱦᱚᱲ ᱚᱤᱛᱟᱹᱫ ᱠᱚ ᱥᱚᱫᱚᱨ ᱟᱠᱟᱫ ᱛᱟᱦᱮᱸᱫ, ᱚᱸᱰᱮ ᱠᱷᱚᱱ ᱠᱤᱪᱷᱩ ᱦᱚᱲ ᱠᱚ ᱥᱟᱥᱯᱮᱱᱰ ᱟᱠᱟᱱ ᱛᱟᱦᱮᱸᱫ, ᱚᱸᱰᱮ ᱠᱷᱚᱱ ᱢᱤᱫ ᱵᱟᱨ ᱦᱚᱲ ᱫᱚ ᱚᱸᱰᱮ ᱠᱷᱚᱱ ᱡᱟᱦᱟᱸᱭᱟᱜ ᱡᱤᱭᱚᱱ ᱵᱷᱳᱨ ᱩᱱᱤᱭᱟᱜ ᱛᱟᱦᱮᱸ ᱠᱟᱱ ᱛᱟᱭᱟ ᱥᱚᱫᱚᱥᱥᱚ ᱯᱚᱫᱽ, ᱚᱱᱟ ᱦᱚᱸᱠᱚ ᱨᱮᱡ ᱟᱠᱟᱫᱮᱭᱟ᱾ ᱱᱚᱝᱠᱟ ᱦᱚᱸ ᱦᱩᱭ ᱟᱠᱟᱱᱟ᱾ ᱮᱱᱛᱮᱠᱷᱟᱱ ᱱᱚᱣᱟ ᱠᱚ ᱵᱟᱵᱚᱫ ᱛᱮᱜᱮ ᱪᱟᱨᱪᱟᱣ ᱱᱟᱥᱮ ᱦᱩᱭ ᱞᱮᱱᱟ᱾ ᱛᱤᱦᱤᱧ ᱟᱨᱦᱚᱸ ᱢᱤᱫ ᱫᱷᱟᱣ ᱚᱱᱟ ᱨᱮᱱᱟᱜ ᱨᱮᱦᱮᱫ ᱦᱟᱹᱵᱤᱡ ᱛᱤᱱᱟᱹᱜ ᱵᱚᱱ ᱥᱮᱴᱮᱨ ᱫᱟᱲᱮᱭᱟᱜ ᱠᱟᱱᱟ ᱥᱮ ᱨᱮᱦᱮᱫ ᱜᱮᱵᱚᱱ ᱥᱮᱴᱮᱨ ᱟᱠᱟᱱᱟ, ᱚᱱᱟ ᱥᱟᱱᱟᱢ ᱵᱟᱲᱟᱭ ᱞᱟᱹᱜᱤᱫ ᱛᱮ ᱡᱚᱯᱲᱟᱣ ᱟᱠᱟᱱ ᱛᱟᱦᱮᱱ ᱛᱟᱵᱚᱱ ᱯᱮ, ᱜᱟᱞᱢᱟᱨᱟᱣ ᱟᱵᱚᱱ᱾ ᱟᱨ ᱛᱤᱦᱤᱧᱟᱜ ᱦᱚᱸᱜᱼᱚᱭ ᱱᱚᱣᱟ ᱜᱟᱯᱟᱞᱢᱟᱨᱟᱣ ᱨᱮ ᱟᱭᱢᱟ ᱞᱮᱠᱟᱱᱟᱜ ᱠᱩᱠᱞᱤ ᱥᱟᱢᱟᱝ ᱨᱮ ᱦᱮᱡ ᱟᱠᱟᱱᱟ, ᱚᱱᱟ ᱠᱚ ᱵᱟᱵᱚᱫ ᱛᱮ ᱜᱟᱞᱢᱟᱨᱟᱣ ᱦᱩᱭᱩᱜᱼᱟ᱾ ᱮᱱᱛᱮᱠᱷᱟᱱ All India Santali Writers Association ᱵᱟᱵᱚᱫ ᱱᱟᱥᱮ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱡᱟᱦᱟᱸ ᱛᱤᱱᱟᱹᱜ ᱜᱮ ᱥᱟᱱᱛᱟᱲ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱥᱟᱱᱟᱢ ᱥᱟᱱᱛᱟᱲᱤ ᱚᱱᱚᱞᱤᱭᱟᱹ ᱜᱮ ᱱᱟᱦᱟᱜ ᱚᱠᱛᱚ ᱨᱮᱫᱚ ᱮᱥᱣᱟ ᱨᱮᱱ ᱜᱮ ᱞᱟᱹᱭ ᱜᱟᱱᱚᱜᱼᱟ ᱢᱤᱫᱴᱟᱝ ᱦᱤᱸᱥ ᱠᱟᱱᱟ ᱠᱚ, ᱢᱤᱫᱴᱟᱝ ᱨᱟᱹᱥᱤᱭᱟᱹ ᱠᱚ ᱠᱟᱱᱟ ᱠᱚ᱾ ᱟᱨ ᱱᱟᱦᱟᱜ ᱚᱠᱛᱚ ᱨᱮ ᱮᱥᱣᱟ ᱩᱫᱽᱜᱟᱹᱣ ᱦᱚᱸᱭ ᱮᱢᱟᱣᱟᱠᱚ ᱠᱟᱱᱟ ᱥᱟᱱᱟᱢ ᱠᱚ᱾ ᱮᱥᱣᱟ ᱪᱮᱫ ᱠᱚᱭ ᱠᱟᱹᱢᱤᱭᱮᱫᱟ, ᱱᱚᱣᱟ ᱠᱚ ᱵᱟᱵᱚᱫ ᱛᱮᱦᱚᱸ ᱵᱚᱱ ᱨᱚᱯᱚᱲᱟ᱾ ᱮᱱᱛᱮᱠᱷᱟᱱ All India Santali Writers Association ᱪᱮᱫ ᱞᱟᱹᱠᱛᱤ ᱯᱟᱲᱟᱣ ᱟᱫᱮ ᱛᱟᱦᱮᱸᱫ ᱱᱚᱝᱠᱟᱱᱟᱜ ᱯᱟᱹᱣᱲᱤ ᱞᱟᱦᱟᱭ ᱨᱮ? ᱪᱮᱫ ᱞᱟᱹᱠᱛᱤ ᱯᱟᱲᱟᱣ ᱟᱫᱮ ᱛᱟᱦᱮᱸᱫ ᱛᱤᱦᱤᱧ ᱢᱤᱫ ᱠᱩᱢᱩᱴ ᱵᱷᱤᱛᱤᱨ ᱨᱮ, ᱢᱤᱫ ᱜᱚᱱᱚᱴᱷᱚᱱ ᱵᱷᱤᱛᱤᱨ ᱨᱮ ᱚᱤᱛᱟᱹᱫ ᱪᱮᱫ ᱨᱮ ᱥᱤᱨᱡᱟᱹᱣ ᱮᱱᱟ, ᱪᱮᱠᱟ ᱞᱮᱠᱟ ᱨᱮ ᱥᱤᱨᱡᱟᱹᱣ ᱮᱱᱟ, ᱱᱚᱣᱟ ᱠᱚ ᱠᱩᱠᱞᱤ ᱟᱭᱢᱟ ᱢᱮᱱᱟᱜ ᱟᱠᱟᱫ ᱜᱮᱭᱟ᱾ ᱚᱱᱟ ᱠᱚᱨᱮᱱᱟᱜ ᱛᱮᱞᱟ ᱵᱚ ᱯᱟᱸᱡᱟᱭᱟ ᱮᱱᱛᱮᱠᱷᱟᱱ ᱛᱤᱦᱤᱧ᱾ ᱟᱨ ᱱᱚᱣᱟ ᱵᱟᱵᱚᱫ ᱛᱮ ᱜᱟᱯᱟᱞᱢᱟᱨᱟᱣ ᱞᱟᱹᱜᱤᱫ ᱛᱮ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱦᱟᱸᱜ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ᱾ ᱨᱚᱯᱚᱲᱟᱵᱚᱱ ᱩᱱᱤ ᱥᱟᱶᱛᱮ ᱦᱚᱸ᱾ ᱟᱭᱢᱟ ᱞᱮᱠᱟᱱᱟᱜ ᱠᱩᱠᱞᱤ ᱦᱚᱸ ᱢᱮᱱᱟᱜ ᱟᱠᱟᱫᱟ ᱩᱱᱤ ᱴᱷᱮᱱ ᱱᱚᱣᱟ ᱵᱟᱵᱚᱫ ᱛᱮ, ᱡᱮ ᱛᱤᱦᱤᱧ ᱞᱮᱠᱟᱱ ᱫᱤᱱ ᱨᱮ ᱮᱥᱣᱟ ᱠᱷᱚᱱ ᱵᱷᱮᱜᱟᱨ ᱟᱠᱟᱱᱟᱭ ᱪᱮᱫ ᱞᱮᱠᱟᱨᱮ, ᱥᱮ ᱥᱟᱹᱜᱟᱹᱭ ᱚᱠᱟ ᱞᱮᱠᱟ ᱢᱮᱱᱟᱜ ᱟᱠᱟᱫᱟ, ᱥᱮ ᱟᱨᱦᱚᱸ ᱪᱮᱫ ᱠᱚ ᱵᱟᱰᱟᱭ ᱢᱮᱱᱟᱜ ᱟᱠᱟᱫᱟ᱾ ᱪᱮᱫᱟᱜ ᱥᱮ ᱢᱤᱫ ᱚᱠᱛᱚ ᱫᱚ ᱪᱚᱱᱰᱤᱪᱚᱨᱚᱱ ᱠᱤᱥᱠᱩ ᱜᱚᱢᱠᱮ ᱫᱚ ᱮᱭᱥᱣᱟ ᱨᱮᱱ ᱜᱮ ᱢᱤᱫ ᱡᱟᱹᱡᱤᱞᱢᱟᱱ ᱠᱟᱹᱢᱤᱭᱟᱹᱭ ᱛᱟᱦᱮᱸ ᱠᱟᱱᱟ, ᱟᱹᱜᱩᱣᱟᱹᱱᱮ ᱛᱟᱦᱮᱸ ᱠᱟᱱᱟ᱾ ᱮᱱᱛᱮ ᱠᱷᱟᱱ ᱚᱱᱟ ᱠᱚ ᱵᱟᱵᱚᱫ ᱛᱮᱦᱚᱸ ᱵᱚᱱ ᱵᱟᱰᱟᱭᱟ, ᱩᱱᱤ ᱴᱷᱮᱱ ᱠᱷᱚᱱᱟᱜ ᱜᱮᱵᱚᱱ ᱵᱟᱰᱟᱭᱟ ᱥᱟᱱᱟᱢ ᱠᱤᱪᱷᱩ ᱜᱮ᱾ ᱮᱱᱛᱮ ᱠᱷᱟᱱ ᱦᱚᱸᱜᱼᱚᱭ ᱱᱚᱣᱟ ᱮᱯᱮᱨ ᱦᱮᱰᱮᱡ ᱡᱟᱦᱟᱸ ᱮᱛᱚᱦᱚᱵ ᱟᱠᱟᱱ ᱛᱟᱦᱮᱸᱫ, ᱱᱚᱣᱟ ᱮᱯᱮᱨ ᱦᱮᱰᱮᱡ ᱢᱩᱪᱟᱹᱫᱚᱜᱼᱟ ᱥᱮ ᱵᱟᱝ? ᱥᱮ ᱛᱤᱱᱟᱹᱜ ᱫᱤᱱ ᱱᱚᱣᱟ ᱮᱯᱮᱨ ᱦᱮᱰᱮᱡ ᱪᱟᱞᱟᱜᱼᱟ? ᱱᱚᱣᱟ ᱦᱚᱸᱛᱚ ᱢᱤᱫᱴᱟᱝ ᱠᱩᱠᱞᱤ ᱠᱟᱱᱟ ᱛᱮᱦᱮᱧ ᱞᱮᱠᱟᱱ ᱫᱤᱱ ᱨᱮ᱾ ᱪᱮᱫᱟᱜ ᱥᱮ ᱡᱟᱦᱟᱸᱭ ᱚᱱᱚᱞᱤᱭᱟᱹ ᱠᱟᱱᱟᱭ, ᱡᱟᱦᱟᱸᱭ ᱚᱞ ᱮᱫᱟᱭ, ᱩᱱᱤ ᱫᱚ ᱦᱚᱨ ᱩᱫᱩᱜ ᱦᱚᱲ ᱠᱟᱱᱟᱭ᱾ ᱰᱟᱦᱟᱨᱮ ᱩᱫᱩᱜᱟ, ᱡᱟᱦᱟᱸ ᱚᱠᱛᱚ ᱥᱟᱶᱛᱟ ᱢᱩᱦᱤᱢ ᱫᱚᱥᱟ ᱨᱮ ᱛᱟᱦᱮᱱᱟ, ᱡᱟᱦᱟᱸ ᱚᱠᱛᱚ ᱥᱟᱶᱛᱟ ᱨᱮᱱ ᱢᱟᱹᱱᱢᱤ ᱱᱟᱣᱟ ᱰᱟᱦᱟᱨ ᱵᱟᱠᱚ ᱧᱟᱢᱟ, ᱪᱟᱹᱲᱭᱟᱹ ᱠᱚᱱ ᱥᱤᱧ ᱯᱚᱴᱚᱢ ᱟᱠᱟᱱ ᱞᱮᱠᱟ ᱠᱚ ᱟᱹᱭᱠᱟᱹᱣᱟ, ᱩᱱ ᱚᱠᱛᱚ ᱱᱟᱣᱟ ᱱᱟᱣᱟ ᱰᱟᱦᱟᱨᱮ ᱯᱟᱸᱡᱟ ᱩᱰᱩᱠᱟ, ᱯᱟᱱᱛᱮ ᱩᱰᱩᱠᱟᱭ ᱢᱤᱫ ᱚᱱᱚᱞᱤᱭᱟᱹ᱾ ᱚᱱᱚᱞᱤᱭᱟᱹ ᱢᱤᱫ ᱫᱟᱨᱥᱚᱱᱤᱠ ᱠᱷᱚᱱᱟᱜ ᱦᱚᱸ ᱵᱟᱭ ᱠᱚᱢᱟ᱾ ᱢᱮᱱᱫᱚ ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱟᱱᱟᱴ ᱮᱴᱠᱮᱴᱚᱬᱮ ᱦᱩᱭᱩᱜᱼᱟ ᱥᱮ ᱦᱩᱭ ᱫᱟᱲᱮᱭᱟᱜᱼᱟ, ᱦᱚᱸᱜᱼᱚᱭ ᱱᱚᱣᱟ ᱠᱟᱛᱷᱟ ᱜᱩᱱᱤ ᱵᱷᱟᱹᱵᱤ ᱠᱟᱛᱮᱫ, ᱩᱭᱦᱟᱹᱨ ᱠᱟᱛᱮᱫ ᱜᱮ ᱚᱱᱟ ᱟᱭᱟᱜ ᱫᱚᱨᱥᱚᱱ ᱛᱟᱞᱟᱛᱮ, ᱟᱭᱟᱜ ᱥᱟᱶᱦᱮᱫ ᱛᱟᱞᱟᱛᱮ ᱚᱱᱟᱭ ᱡᱷᱟᱞᱠᱟᱣ ᱨᱟᱠᱟᱵᱟ ᱢᱟᱹᱱᱢᱤ ᱢᱚᱦᱚᱞ ᱨᱮ, ᱢᱟᱹᱱᱢᱤ ᱛᱟᱞᱟᱨᱮ ᱟᱭᱟᱜ ᱵᱤᱪᱟᱹᱨᱮ ᱫᱚᱦᱚᱭᱟ, ᱡᱟᱦᱟᱸᱛᱮ ᱢᱟᱹᱱᱢᱤ ᱠᱚ ᱚᱱᱟ ᱦᱚᱨ ᱰᱟᱦᱟᱨ ᱠᱚ ᱧᱟᱢ ᱫᱟᱲᱮᱭᱟᱜᱼᱟ᱾ ᱟᱨ ᱚᱱᱟ ᱛᱮᱜᱮ ᱠᱚ ᱢᱮᱱᱟ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱟᱨ ᱚᱱᱟ ᱥᱟᱶᱦᱮᱫ ᱨᱮᱱᱟᱜ ᱛᱤᱦᱤᱧ ᱡᱚᱱᱚᱢ ᱡᱚᱠᱷᱚᱱ ᱦᱩᱭᱩᱜᱚᱜ ᱠᱟᱱᱟ ᱢᱤᱫᱴᱟᱝ ᱢᱟᱹᱱᱢᱤ ᱴᱷᱮᱱ ᱠᱷᱚᱱ, ᱢᱤᱫᱴᱟᱝ ᱚᱱᱚᱞᱤᱭᱟᱹ ᱴᱷᱮᱱ ᱠᱷᱚᱱ, ᱛᱟᱦᱞᱮ ᱢᱤᱫᱴᱟᱝ ᱚᱱᱚᱞᱤᱭᱟᱹ ᱟᱹᱰᱤ ᱢᱟᱨᱟᱝ ᱢᱤᱫ ᱫᱟᱨᱥᱚᱱᱤᱠ ᱠᱟᱱᱟᱭ, ᱢᱤᱫ ᱚᱱᱚᱞᱤᱭᱟᱹ ᱟᱹᱰᱤ ᱢᱟᱨᱟᱝ ᱢᱤᱫᱴᱟᱝ ᱟᱹᱜᱩᱣᱟᱹᱱ ᱠᱟᱱᱟᱭ, ᱢᱤᱫ ᱚᱱᱚᱞᱤᱭᱟᱹ ᱱᱟᱣᱟ ᱦᱚᱨ ᱰᱟᱦᱟᱨ ᱩᱫᱩᱜ ᱨᱮᱱ ᱪᱟᱪᱳᱭᱤᱡ ᱠᱟᱱᱟᱭ᱾ ᱟᱨ ᱚᱱᱚᱞᱤᱭᱟᱹ ᱜᱟᱶᱛᱟ ᱨᱮᱜᱮ ᱡᱚᱠᱷᱚᱱ ᱮᱯᱮᱨ ᱦᱮᱰᱮᱡ ᱨᱟᱠᱟᱵᱼᱟ, ᱠᱩᱠᱞᱤ ᱛᱚ ᱨᱟᱠᱟᱵ ᱜᱮᱭᱟ ᱛᱤᱦᱤᱧ ᱞᱮᱠᱟᱱ ᱫᱤᱱ ᱨᱮ᱾ ᱮᱱᱛᱮ ᱠᱷᱟᱱ ᱱᱚᱣᱟ ᱵᱟᱵᱚᱫ ᱛᱮ ᱪᱟᱨᱪᱟᱣ ᱨᱮᱱᱟᱜ ᱢᱮᱱᱟᱜ ᱟᱠᱟᱫ ᱜᱮᱭᱟ᱾ ᱛᱤᱱᱟᱹᱜ ᱞᱟᱦᱟ ᱦᱩᱭ ᱠᱟᱱᱟ, ᱛᱤᱱᱟᱹᱜ ᱞᱟᱦᱟᱱᱛᱤ ᱦᱩᱭ ᱠᱟᱱᱟ, ᱱᱚᱣᱟ ᱮᱯᱮᱨ ᱦᱮᱰᱮᱡ ᱨᱮᱱᱟᱜ ᱚᱠᱟ ᱴᱷᱮᱱ ᱠᱟᱱᱟ ᱨᱮᱦᱮᱫ, ᱚᱠᱟ ᱴᱷᱮᱱ ᱠᱟᱱᱟ ᱯᱷᱮᱰᱟᱛ, ᱱᱚᱣᱟ ᱵᱟᱵᱚᱫ ᱛᱮ ᱵᱟᱰᱟᱭ ᱞᱟᱹᱜᱤᱫ ᱛᱮ ᱟᱵᱚ ᱦᱟᱸᱜ ᱵᱚᱱ ᱜᱟᱞᱢᱟᱨᱟᱣᱟ᱾ ᱟᱵᱚ ᱥᱟᱞᱟᱜ ᱟᱹᱰᱤ ᱞᱚᱜᱚᱱ ᱜᱮ ᱦᱟᱸᱜ ᱮ ᱡᱚᱯᱲᱟᱜ ᱠᱟᱱᱟᱭ ᱪᱚᱱᱰᱤᱪᱚᱨᱚᱱ ᱠᱤᱥᱠᱩ ᱜᱚᱢᱠᱮ᱾ ᱮᱱᱛᱮ ᱠᱷᱟᱱ All India Santali Writers Association ᱛᱤᱦᱤᱧ ᱞᱮᱠᱟᱱ ᱫᱤᱱ ᱨᱮ ᱡᱟᱦᱟᱸ ᱩᱰᱟᱹᱝ ᱠᱟᱹᱢᱤ ᱦᱚᱨᱟ ᱠᱚᱭ ᱠᱚᱨᱟᱣ ᱟᱠᱟᱫᱟ, ᱚᱱᱟ ᱠᱚᱫᱚ ᱡᱚᱛᱚ ᱦᱚᱲ ᱠᱚ ᱧᱮᱞ ᱟᱠᱟᱫ ᱜᱮᱭᱟ᱾ ᱥᱮᱨᱢᱟ ᱯᱩᱨᱟᱹᱣ ᱨᱮ ᱠᱟᱹᱢᱤ ᱠᱚᱭ ᱠᱚᱨᱟᱣᱟ, ᱦᱮᱞᱢᱮᱞᱮ ᱠᱚᱨᱟᱣᱟ, ᱡᱟᱦᱟᱸ ᱨᱮ ᱟᱭᱢᱟ ᱡᱟᱭᱜᱟ ᱠᱷᱚᱱ ᱫᱤᱥᱚᱢ ᱡᱟᱠᱟᱛ ᱨᱮᱱ ᱢᱟᱹᱱᱢᱤ ᱠᱚ ᱥᱮᱴᱮᱨᱚᱜᱼᱟ, ᱥᱟᱶᱦᱮᱫ ᱫᱚᱨᱚᱫᱤᱭᱟᱹ ᱠᱚ ᱥᱮᱴᱮᱨᱚᱜᱼᱟ, ᱚᱱᱚᱞᱤᱭᱟᱹ ᱚᱱᱚᱬᱦᱤᱭᱟᱹ ᱠᱚ ᱥᱮᱞᱮᱫᱚᱜᱼᱟ, ᱯᱟᱹᱴᱷᱩᱣᱟᱹ ᱠᱚᱠᱚ ᱥᱮᱞᱮᱫᱚᱜᱼᱟ, ᱯᱟᱹᱨᱥᱤ ᱫᱩᱞᱟᱹᱲᱤᱭᱟᱹ ᱥᱟᱱᱟᱢ ᱠᱚ ᱥᱚᱦᱚᱨ ᱥᱮᱴᱮᱨᱚᱜᱼᱟ ᱟᱨ ᱢᱟᱱᱟᱣ ᱵᱟᱛᱟᱣᱟ ᱠᱚ ᱚᱱᱟ ᱦᱮᱞᱢᱮᱞ ᱨᱮ᱾ ᱡᱚᱛᱚ ᱦᱚᱲ ᱚᱱᱟ ᱨᱮᱱ ᱢᱤᱫ ᱢᱤᱫᱴᱟᱝ ᱚᱝᱥᱤᱫᱟᱨ ᱞᱮᱠᱟ ᱠᱟᱛᱮ ᱛᱟᱦᱮᱱ ᱥᱟᱱᱟ ᱠᱚᱣᱟ᱾ ᱢᱮᱱᱠᱷᱟᱱ ᱛᱤᱦᱤᱧ ᱚᱱᱠᱟᱱ ᱪᱮᱫ ᱫᱤᱱ ᱦᱮᱡ ᱮᱱᱟ ᱡᱮ ᱛᱤᱦᱤᱧ ᱚᱸᱰᱮ ᱠᱷᱚᱱ ᱵᱟᱹᱭ ᱵᱟᱹᱭ ᱛᱮ ᱪᱷᱤᱱᱜᱟᱹᱜ ᱠᱟᱱᱟ ᱠᱚ, ᱵᱟᱹᱭ ᱵᱟᱹᱭ ᱛᱮ ᱚᱸᱰᱮ ᱠᱷᱚᱱ ᱥᱟᱹᱜᱟᱹᱭ ᱛᱚᱯᱟᱜᱚᱜ ᱠᱟᱱᱟ? ᱪᱮᱫ ᱨᱮ ᱪᱤᱠᱟᱹᱭᱮᱱᱟ? ᱠᱩᱠᱞᱤ ᱢᱟ ᱟᱹᱰᱤ ᱢᱟᱨᱟᱝ ᱟᱜ ᱠᱟᱱ᱾ ᱱᱚᱣᱟ ᱠᱩᱠᱞᱤ ᱨᱮᱱᱟᱜ ᱜᱮ ᱛᱮᱞᱟ ᱵᱚᱱ ᱯᱟᱸᱡᱟᱭᱟ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮᱭᱟ ᱪᱚᱱᱰᱤᱪᱚᱨᱚᱱ ᱠᱤᱥᱠᱩ ᱜᱚᱢᱠᱮ᱾ ᱨᱚᱯᱚᱲᱟᱵᱚᱱ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ᱾ ᱡᱚᱦᱟᱨ ᱜᱮ᱾ ᱮᱱᱛᱮ ᱠᱷᱟᱱ ᱪᱚᱱᱰᱤ ᱜᱚᱢᱠᱮ, ᱯᱳᱭᱞᱳ ᱨᱮᱜᱮ ᱟᱢ ᱴᱷᱮᱱ ᱦᱩᱰᱤᱧ ᱢᱟᱪᱷᱟ ᱢᱤᱫᱴᱟᱝ ᱠᱩᱠᱞᱤᱧ ᱫᱚᱦᱚᱭᱟ ᱡᱮ ᱛᱤᱦᱤᱧ ᱞᱮᱠᱟᱱ ᱫᱤᱱ ᱨᱮ ᱟᱢ ᱢᱤᱫ ᱚᱱᱚᱞᱤᱭᱟᱹ ᱦᱚᱸ ᱠᱟᱱᱟᱢ ᱟᱨ ᱟᱭᱢᱟ ᱫᱤᱱ ᱱᱚᱣᱟ ᱚᱱᱚᱞᱤᱭᱟᱹ ᱜᱟᱶᱛᱟ ᱥᱟᱞᱟᱜ ᱢᱮᱥᱟ ᱠᱟᱛᱮᱫ ᱢᱮᱱᱟᱜ ᱟᱠᱟᱫ ᱢᱮᱭᱟ᱾ ᱢᱤᱫ ᱚᱠᱛᱚ, ᱡᱟᱦᱟᱸ ᱚᱠᱛᱚ ᱢᱮᱥᱟ ᱨᱮᱢ ᱛᱟᱦᱮᱸ ᱠᱟᱱᱟ, ᱩᱱᱫᱚ ᱚᱠᱟᱴᱟᱜ ᱫᱟᱭᱵᱷᱟᱨ, ᱟᱺᱜᱤᱵᱷᱟᱨᱮᱢ ᱜᱚᱜ ᱟᱠᱟᱫ ᱛᱟᱦᱮᱸᱫ? ᱤᱧ ᱫᱚ ᱵᱟᱨᱭᱟ ᱵᱟᱨᱭᱟ ᱟᱺᱜᱤᱵᱷᱟᱨᱤᱧ ᱜᱚᱜ ᱞᱮᱫᱟ᱾ ᱢᱤᱫᱴᱮᱱ ᱴᱟᱨᱢᱥ ᱨᱮᱫᱚ ᱵᱷᱟᱭᱤᱥ ᱯᱨᱮᱥᱤᱰᱮᱱᱴ ᱤᱧ ᱛᱟᱦᱮᱸ ᱠᱟᱱᱟ ᱟᱨ ᱢᱤᱫᱴᱮᱱ ᱴᱟᱨᱢᱥ ᱨᱮᱫᱚ ᱯᱨᱮᱥᱤᱰᱮᱱᱴ ᱤᱧ ᱛᱟᱦᱮᱸ ᱠᱟᱱᱟ᱾ ᱟᱹᱰᱤ, ᱟᱫᱚ ᱵᱟᱨᱭᱟ ᱴᱟᱨᱢᱥ ᱨᱮ ᱵᱟᱨ ᱨᱚᱠᱚᱢ, ᱦᱮᱸ, ᱦᱮᱸ, ᱦᱮᱸ᱾ ᱵᱟᱨᱭᱟ ᱴᱟᱨᱢᱥ ᱨᱮ ᱵᱟᱨ ᱨᱚᱠᱚᱢ ᱠᱟᱛᱮ ᱤᱧ ᱜᱚᱜ ᱟᱠᱟᱫ ᱛᱟᱦᱮᱸᱫ᱾ ᱮᱠᱟᱞ, ᱮᱠᱟᱞ᱾ ᱟᱹᱰᱤ ᱱᱟᱯᱟᱭ ᱠᱟᱛᱷᱟ ᱠᱟᱱᱟ᱾ ᱟᱨ ᱟᱢ ᱢᱤᱫᱴᱟᱝ ᱟᱹᱜᱩᱣᱟᱹᱱ ᱞᱮᱠᱟᱛᱮᱢ ᱛᱟᱦᱮᱸ ᱠᱟᱱ ᱛᱟᱵᱚᱱᱟ, ᱢᱮᱱᱠᱷᱟᱱ ᱚᱠᱛᱚ ᱵᱟᱝ ᱵᱤᱞᱚᱢ ᱠᱟᱛᱮ ᱟᱭᱢᱟ ᱜᱟᱱ ᱠᱩᱠᱞᱤ ᱢᱚᱱᱮᱨᱮ ᱦᱮᱰᱮᱡᱚᱜ ᱠᱟᱱᱟ, ᱢᱤᱫ ᱢᱤᱫ ᱠᱩᱠᱞᱤ ᱟᱢ ᱴᱷᱮᱱᱤᱧ ᱥᱚᱫᱚᱨᱟ᱾ ᱟᱫᱚ ᱦᱚᱸᱜᱼᱚᱭ ᱡᱮ ᱢᱤᱫ ᱚᱠᱛᱚ ᱵᱷᱟᱭᱤᱥ ᱯᱨᱮᱥᱤᱰᱮᱱᱴ, ᱯᱨᱮᱥᱤᱰᱮᱱᱴ ᱵᱟᱨᱭᱟ ᱴᱟᱨᱢ ᱞᱮᱠᱟᱛᱮᱢ ᱛᱟᱦᱮᱸ ᱠᱟᱱᱟ, ᱢᱮᱱᱠᱷᱟᱱ ᱟᱞᱮ ᱢᱟᱞᱮ ᱟᱸᱡᱚᱢ ᱧᱟᱢ ᱮᱫᱟ ᱡᱮ ᱟᱢ ᱮᱥᱣᱟ ᱠᱷᱚᱱ ᱠᱚ ᱥᱟᱥᱯᱮᱱᱰ ᱟᱠᱟᱫ ᱢᱮᱭᱟ, ᱟᱢ ᱥᱟᱶᱛᱮ ᱟᱨᱦᱚᱸ ᱢᱤᱫ ᱵᱟᱨ ᱦᱚᱲ ᱠᱚ᱾ ᱱᱚᱣᱟ ᱠᱟᱛᱷᱟ ᱠᱤ ᱥᱟᱹᱨᱤ ᱜᱮᱭᱟ? ᱥᱟᱹᱨᱤ ᱢᱮᱱᱛᱮ ᱫᱚ ᱟᱸᱡᱚᱢᱚᱜ ᱠᱟᱱᱟ, ᱟᱸᱡᱚᱢ ᱠᱟᱛᱷᱟ ᱜᱮ᱾ ᱚᱱᱠᱟ ᱪᱤᱴᱷᱤ ᱞᱮᱠᱟ ᱠᱟᱛᱮᱫ ᱥᱮ ᱠᱳᱱᱳ ᱞᱮᱴᱟᱨ ᱯᱮᱰ ᱨᱮᱫᱚ ᱤᱧ ᱫᱚ ᱪᱮᱫ ᱦᱚᱸ ᱵᱟᱠᱚ ᱮᱢ ᱠᱟᱣᱫᱤᱧᱟ᱾ ᱛᱚᱵᱮ ᱡᱷᱟᱲᱜᱨᱟᱢ ᱨᱮ ᱡᱟᱦᱟᱸ ᱢᱤᱴᱤᱝ ᱦᱩᱭ ᱞᱮᱱᱟ, ᱥᱮ ᱠᱷᱚᱲᱚᱜᱽᱯᱩᱨ ᱨᱮ ᱡᱟᱦᱟᱸ ᱢᱤᱴᱤᱝ ᱦᱩᱭ ᱞᱮᱱᱟ, ᱚᱱᱟ ᱢᱤᱴᱤᱝ ᱨᱮᱠᱚ ᱞᱟᱹᱭ ᱠᱮᱜᱼᱟ ᱡᱮ ᱵᱟᱝ, ᱱᱩᱠᱩ ᱠᱚᱫᱚ ᱱᱚᱣᱟ ᱱᱚᱣᱟ ᱠᱟᱨᱚᱱ ᱛᱮ ᱥᱟᱥᱯᱮᱱᱰ ᱠᱟᱠᱚ ᱦᱩᱭᱩᱜᱼᱟ᱾ ᱟᱪᱪᱷᱟ᱾ ᱟᱫᱚ ᱚᱱᱟ ᱥᱟᱥᱯᱮᱱᱰ ᱠᱟᱛᱷᱟ ᱟᱸᱡᱚᱢ ᱠᱟᱛᱮ ᱜᱮ ᱤᱧ ᱫᱚ ᱟᱫᱚ ᱤᱧ ᱦᱚᱸ ᱵᱟᱹᱧ ᱡᱳᱜᱟᱡᱳᱜᱽ ᱠᱟᱫᱟ ᱡᱮ ᱪᱮᱫᱟᱜ ᱠᱚ ᱥᱟᱥᱯᱮᱱᱰ ᱠᱤᱫᱤᱧᱟ ᱥᱮ ᱥᱟᱹᱨᱤ ᱱᱟᱥᱮ ᱠᱚ ᱥᱟᱥᱯᱮᱱᱰ ᱠᱟᱫᱤᱧᱟ, ᱤᱧ ᱦᱚᱸ ᱟᱫᱚ ᱚᱱᱟ ᱠᱷᱚᱵᱚᱨ ᱫᱚ ᱵᱟᱹᱧ ᱦᱟᱛᱟᱣ ᱠᱟᱫᱟ᱾ ᱮᱠᱟᱞ᱾ ᱟᱨ ᱤᱧ ᱥᱟᱞᱟᱜ ᱫᱚ ᱩᱱ ᱠᱷᱚᱱ ᱫᱚ ᱟᱫᱚ ᱱᱚᱣᱟ ᱵᱟᱨᱮ ᱛᱮᱫᱚ ᱚᱠᱚᱭ ᱥᱟᱞᱟᱜ ᱦᱚᱸ ᱨᱚᱲ ᱨᱚᱯᱚᱲ ᱵᱟᱝ ᱦᱩᱭ ᱠᱟᱱᱟ, ᱜᱟᱞᱢᱟᱨᱟᱣ ᱵᱟᱝ ᱦᱩᱭ ᱠᱟᱱᱟ᱾ ᱮᱠᱟᱞ᱾ ᱟᱨ ᱱᱚᱣᱟ ᱵᱟᱵᱚᱛ ᱛᱮ ᱟᱭᱢᱟ ᱠᱤᱪᱷᱩ ᱠᱩᱠᱞᱤ ᱦᱚᱸ ᱛᱟᱦᱮᱸ ᱠᱟᱱᱟ ᱟᱢ ᱴᱷᱮᱱ, ᱟᱭᱢᱟ ᱫᱤᱱ ᱠᱷᱚᱱᱟᱜ ᱜᱮ ᱱᱚᱣᱟ ᱵᱟᱵᱚᱛ ᱛᱮ ᱠᱩᱠᱞᱤ ᱛᱟᱦᱮᱸ ᱠᱟᱱᱟ, ᱢᱮᱱᱠᱷᱟᱱ ᱚᱠᱛᱚ ᱦᱚᱭᱛᱳ ᱵᱟᱢ ᱧᱟᱢ ᱟᱠᱟᱫᱟ, ᱡᱟᱦᱟᱸ ᱠᱷᱟᱹᱛᱤᱨ ᱛᱮ ᱱᱚᱣᱟ ᱠᱩᱠᱞᱤ ᱵᱟᱝ ᱦᱩᱭ ᱠᱟᱱᱟ᱾ ᱢᱮᱱᱠᱷᱟᱱ ᱱᱚᱜᱼᱚᱭ ᱡᱮ ᱥᱟᱥᱯᱮᱱᱰ ᱨᱮᱱᱟᱜ ᱠᱟᱛᱷᱟ ᱟᱢ ᱦᱚᱸᱢ ᱟᱸᱡᱚᱢ ᱟᱠᱟᱫᱟᱢ, ᱟᱨ ᱟᱞᱮ ᱢᱟᱞᱮ ᱟᱸᱡᱚᱢ ᱟᱠᱟᱫ ᱜᱮ, ᱟᱞᱮ ᱦᱚᱸᱞᱮ ᱟᱸᱡᱚᱢ ᱟᱠᱟᱫᱟ᱾ ᱟᱫᱚ ᱦᱚᱸᱜᱼᱚᱭ ᱱᱚᱣᱟ ᱡᱮ ᱪᱮᱫ ᱠᱟᱨᱚᱱ ᱛᱟᱦᱮᱸ ᱠᱟᱱ ᱠᱷᱟᱹᱛᱤᱨ, ᱪᱮᱫ ᱠᱟᱨᱚᱱ ᱠᱚ ᱢᱮᱱ ᱞᱮᱫ ᱠᱷᱟᱹᱛᱤᱨ ᱱᱚᱣᱟ ᱥᱟᱥᱯᱮᱱᱰ ᱠᱟᱛᱷᱟ ᱫᱚ ᱦᱮᱡ ᱞᱮᱱᱟ? ᱡᱮ ᱦᱤᱞᱳᱜ ᱢᱤᱴᱤᱝ ᱦᱩᱭ ᱞᱮᱱᱟ, ᱮᱱᱦᱤᱞᱳᱜ ᱠᱚ ᱞᱟᱹᱭ ᱞᱮᱫᱼᱟ ᱡᱮ ᱵᱟᱝᱢᱟ ᱟᱹᱞᱤᱧ ᱫᱚ ᱴᱟᱠᱟ ᱯᱚᱭᱥᱟ ᱨᱮᱱᱟᱜ ᱟᱹᱞᱤᱧ ᱦᱤᱥᱟᱹᱵ ᱱᱤᱠᱟᱹᱥ ᱵᱟᱹᱞᱤᱧ ᱮᱢ ᱠᱟᱜᱼᱟ᱾ ᱢᱮᱱᱠᱷᱟᱱ ᱱᱚᱣᱟ ᱜᱟᱶᱛᱟ ᱡᱚᱠᱷᱚᱱ ᱜᱚᱜ ᱦᱩᱭᱩᱜᱼᱟ, ᱩᱱᱫᱚ ᱡᱤᱨᱳ ᱵᱮᱞᱮᱱᱥ ᱛᱮ ᱱᱚᱣᱟ ᱜᱟᱶᱛᱟ ᱮᱦᱚᱵ ᱦᱩᱭ ᱞᱮᱱᱟ᱾ ᱟᱨ ᱠᱤᱪᱷᱩ ᱥᱤᱥᱴᱮᱢᱮᱴᱤᱠ ᱠᱤᱪᱷᱩ ᱪᱮᱧᱡᱽ ᱦᱩᱭ ᱞᱮᱱᱟ, ᱡᱟᱦᱟᱸ ᱫᱚ ᱛᱤᱦᱤᱧ ᱜᱟᱯᱟ ᱫᱤᱱ ᱥᱟᱞᱟᱜ ᱢᱟᱱᱮ ᱠᱚᱢᱤᱭᱩᱱᱤᱠᱮᱴ ᱫᱟᱲᱮᱭᱟᱜᱼᱟᱭ, ᱡᱮᱢᱚᱱ ᱵᱮᱝᱠ ᱨᱮᱱᱟᱜ ᱵᱮᱯᱟᱨ ᱥᱮ ᱟᱨᱦᱚᱸ ᱡᱟᱦᱟᱱᱟᱜ ᱠᱚ ᱚᱱᱠᱟᱱ ᱠᱮᱥ ᱵᱮᱯᱟᱨ ᱛᱟᱦᱮᱱᱟ, ᱚᱱᱟ ᱠᱚᱫᱚ ᱥᱚᱨᱟᱥᱚᱨᱤ ᱫᱚ ᱚᱠᱚᱭ ᱦᱚᱸ ᱴᱟᱠᱟ ᱯᱚᱭᱥᱟ ᱵᱟᱠᱚ ᱦᱟᱛᱟᱣᱟ, ᱡᱚᱛᱚ ᱜᱮ ᱵᱮᱝᱠ ᱢᱟᱨᱯᱷᱚᱛ ᱛᱮ ᱰᱤᱞᱤᱝᱥᱚᱜᱼᱟ᱾ ᱱᱚᱣᱟ ᱠᱚ ᱥᱤᱥᱴᱮᱢ ᱨᱮ ᱥᱟᱢᱵᱟᱣ ᱦᱩᱭ ᱞᱮᱱᱟ, ᱚᱱᱟ ᱦᱚᱛᱮᱡ ᱛᱮᱜᱮ ᱡᱷᱟᱲᱜᱨᱟᱢ ᱨᱮ ᱢᱤᱫᱴᱮᱱ ᱱᱟᱣᱟ ᱵᱨᱟᱧᱪ ᱠᱷᱩᱞᱟᱹᱣ ᱦᱩᱭ ᱠᱟᱱᱟ, ᱮᱞᱟᱦᱟᱵᱟᱫ ᱵᱮᱝᱠ ᱨᱮ᱾ ᱟᱫᱚ ᱚᱠᱟ ᱴᱷᱮᱱ ᱤᱧ ᱫᱚᱧ ᱢᱚᱱᱮ ᱞᱮᱫᱟ ᱡᱟᱹᱱᱤᱡ ᱦᱚᱦᱚ ᱠᱟᱛᱮ ᱠᱚ ᱞᱟᱹᱭᱟ ᱦᱟᱸᱜ, ᱡᱮ ᱫᱮᱞᱟ ᱢᱤᱫ ᱫᱷᱟᱣ ᱵᱚᱱ ᱫᱩᱲᱩᱵ ᱧᱟᱯᱟᱢᱟ ᱟᱨ ᱧᱟᱯᱟᱢ ᱠᱟᱛᱮ ᱟᱵᱚ ᱵᱚᱱ ᱜᱟᱞᱢᱟᱨᱟᱣᱟ ᱡᱮ ᱛᱤᱱᱟᱹᱜ ᱜᱟᱱ ᱱᱚᱣᱟ ᱨᱮᱱᱟᱜ ᱪᱮᱫ ᱪᱤᱠᱟᱣ ᱠᱟᱱᱟ, ᱥᱟᱹᱨᱤ ᱱᱟᱥᱮ ᱚᱠᱟ ᱴᱷᱮᱱ ᱠᱟᱱᱟ, ᱱᱚᱣᱟ ᱨᱮᱦᱮᱫ ᱵᱚᱱ ᱯᱟᱸᱡᱟᱭᱟ᱾ ᱢᱮᱱᱠᱷᱟᱱ ᱚᱱᱠᱟ ᱫᱚ ᱵᱟᱝ ᱦᱩᱭ ᱠᱟᱱᱟ᱾ ᱟᱨ ᱵᱟᱝ ᱦᱩᱭ ᱠᱟᱛᱮ ᱜᱮ ᱤᱧ ᱫᱚ ᱚᱱᱟ ᱠᱟᱛᱷᱟᱧ ᱟᱸᱡᱚᱢ ᱠᱮᱫᱟ ᱡᱮ ᱟᱢ ᱫᱚ ᱥᱟᱥᱯᱮᱱᱰ ᱟᱠᱟᱫ ᱢᱮᱭᱟ ᱠᱚ᱾ ᱟᱫᱚᱧ ᱢᱮᱱᱫᱟ, ᱦᱮᱸ, ᱱᱟᱯᱟᱭ ᱠᱟᱛᱷᱟ, ᱥᱟᱥᱯᱮᱱᱰ ᱟᱠᱟᱫᱤᱧᱟ ᱠᱚ ᱟᱭᱥᱳᱣᱟ ᱠᱷᱚᱱ, ᱚᱱᱟ ᱫᱚ ᱤᱧ ᱦᱚᱸ ᱨᱟᱹᱥᱠᱟᱹ ᱨᱮᱱᱟᱜ ᱠᱟᱛᱷᱟ ᱜᱮ᱾ ᱟᱫᱚ ᱥᱟᱥᱯᱮᱱᱰ ᱨᱮᱜᱮ ᱢᱤᱱᱟᱹᱧᱟ ᱥᱮ ᱵᱟᱹᱱᱩᱧᱟ, ᱚᱱᱟ ᱫᱚ ᱤᱧ ᱴᱷᱮᱱ ᱫᱚ ᱵᱟᱲᱟᱭ ᱵᱟᱹᱱᱩᱜᱼᱟ᱾ ᱟᱢ ᱥᱟᱶᱛᱮ ᱟᱨ ᱚᱠᱚᱭ ᱠᱚ? ᱟᱹᱞᱤᱧ ᱫᱚ ᱵᱟᱨ ᱦᱚᱲ, ᱮᱱᱦᱤᱞᱳᱜ ᱫᱚ ᱯᱩᱱ ᱦᱚᱲᱟᱜ ᱧᱩᱛᱩᱢ ᱨᱟᱠᱟᱵ ᱞᱮᱱᱟ᱾ ᱤᱧ ᱟᱨ ᱜᱚᱱᱮᱥ, ᱤᱧ ᱡᱮᱦᱮᱛᱩ ᱯᱨᱮᱥᱤᱰᱮᱱᱴ ᱤᱧ ᱛᱟᱦᱮᱸ ᱠᱟᱱᱟ, ᱜᱚᱱᱮᱥ ᱫᱚ GS ᱮ ᱛᱟᱦᱮᱸ ᱠᱟᱱᱟ, ᱜᱚᱱᱮᱥ ᱴᱷᱟᱠᱩᱨ ᱦᱟᱸᱥᱫᱟ᱾ ᱟᱨ ᱦᱟᱱᱛᱮ ᱥᱩᱨᱮᱱᱫᱨᱚᱱᱟᱛᱷ ᱦᱮᱢᱵᱨᱚᱢ, ᱟᱨ ᱦᱟᱱᱛᱮ ᱛᱟᱦᱮᱸ ᱠᱟᱱᱟ ᱨᱚᱛᱚᱱ ᱦᱮᱢᱵᱨᱚᱢ᱾ ᱱᱩᱠᱩ ᱯᱩᱱ ᱦᱚᱲᱟᱜ ᱠᱟᱛᱷᱟ ᱨᱟᱠᱟᱵ ᱟᱠᱟᱱᱟ᱾ ᱟᱫᱚ ᱯᱩᱱ ᱦᱚᱲ ᱫᱚ ᱠᱤᱱᱛᱩ ᱟᱞᱮ ᱫᱚ ᱮᱠᱡᱤᱠᱤᱭᱩᱴᱤᱵᱷ ᱠᱚᱢᱤᱴᱤ ᱨᱮᱫᱚ ᱵᱟᱠᱤᱱ ᱛᱟᱦᱮᱸ ᱠᱟᱱᱟ ᱩᱱᱠᱤᱱ ᱵᱟᱨ ᱦᱚᱲ ᱫᱚ᱾ ᱨᱚᱛᱚᱱ ᱟᱨ ᱥᱩᱨᱮᱱᱫᱨᱚᱱᱟᱛᱷ ᱫᱚ ᱱᱩᱠᱤᱱ ᱫᱚ ᱵᱟᱠᱤᱱ ᱛᱟᱦᱮᱸ ᱠᱟᱱᱟ᱾ ᱟᱹᱞᱤᱧ ᱵᱟᱨ ᱦᱚᱲ ᱞᱤᱧ ᱛᱟᱦᱮᱸ ᱠᱟᱱᱟ, ᱤᱧ ᱫᱚ ᱯᱨᱮᱥᱤᱰᱮᱱᱴ ᱞᱮᱠᱟ ᱠᱟᱛᱮ, ᱜᱚᱱᱮᱥ ᱴᱷᱟᱠᱩᱨ ᱦᱟᱸᱥᱫᱟ ᱫᱚ GS ᱞᱮᱠᱟ ᱠᱟᱛᱮ᱾ ᱟᱫᱚ ᱚᱱᱮ ᱩᱱ ᱠᱷᱚᱱ ᱜᱮ ᱥᱟᱥᱯᱮᱱᱰ ᱨᱮᱱᱟᱜ ᱠᱟᱛᱷᱟ ᱫᱚ ᱨᱟᱠᱟᱵ ᱠᱟᱱᱟ᱾ ᱮᱠᱟᱞ᱾ ᱟᱫᱚ ᱩᱱᱠᱤᱱ ᱪᱮᱫ ᱠᱟᱨᱚᱱ ᱛᱮᱠᱚ ᱥᱟᱥᱯᱮᱱᱰ ᱟᱠᱟᱫ ᱠᱤᱱᱟᱹ? ᱱᱚᱣᱟ ᱦᱚᱸ, ᱢᱟᱱᱮ, ᱱᱚᱣᱟ ᱟᱞᱮ ᱮᱠᱤ ᱠᱟᱨᱚᱱ ᱛᱮᱫᱚ ᱵᱟᱝ ᱠᱟᱱᱟ ᱟᱨ ᱪᱮᱫ᱾ ᱟᱹᱞᱤᱧ ᱫᱚ ᱡᱮᱢᱚᱱ ᱢᱟᱱᱤ ᱯᱷᱨᱚᱰ ᱥᱮ ᱢᱟᱱᱤ ᱞᱚᱱᱰᱟᱨ ᱠᱮᱥ ᱨᱮᱠᱚ ᱞᱟᱹᱭᱟᱫ ᱞᱤᱧᱟ᱾ ᱩᱱᱠᱤᱱᱟᱜ ᱫᱚ ᱮᱴᱟᱜ ᱠᱟᱨᱚᱱ ᱠᱟᱱᱟ, ᱚᱱᱟ ᱦᱚᱛᱮᱡ ᱛᱮ ᱱᱟᱠᱤ ᱩᱱᱠᱤᱱ ᱦᱚᱸᱠᱚ ᱥᱟᱥᱯᱮᱱᱰ ᱟᱠᱟᱫ ᱠᱤᱱᱟ᱾ ᱮᱠᱟᱞ᱾ ᱢᱮᱱᱠᱷᱟᱱ ᱱᱚᱰᱮ ᱜᱮ ᱟᱨᱦᱚᱸ ᱢᱤᱫᱴᱟᱝ ᱠᱩᱠᱞᱤ ᱦᱮᱡ ᱜᱚᱫᱚᱜᱼᱟ, ᱡᱚᱠᱷᱚᱱ ᱜᱮ ᱱᱚᱣᱟ ᱥᱟᱥᱯᱮᱱᱰ ᱨᱮᱱᱟᱜ ᱠᱟᱛᱷᱟ ᱦᱤᱡᱩᱜᱚᱜ ᱠᱟᱱᱟ, ᱡᱮ ᱟᱵᱮᱱ ᱵᱟᱨ ᱦᱚᱲ ᱫᱚᱵᱮᱱ ᱛᱟᱦᱮᱸ ᱠᱟᱱᱟ, ᱦᱚᱭᱛᱳ ᱢᱤᱫ ᱦᱚᱲ ᱫᱚ ᱡᱮᱱᱟᱨᱮᱞ ᱥᱮᱠᱨᱮᱴᱟᱨᱤ ᱞᱮᱠᱟᱛᱮ ᱟᱨ ᱢᱤᱫ ᱦᱚᱲ ᱫᱚ ᱯᱨᱮᱥᱤᱰᱮᱱᱴ ᱞᱮᱠᱟᱛᱮ, ᱚᱱᱟ ᱞᱮᱠᱟᱨᱮ ᱟᱵᱮᱱ ᱠᱚ ᱥᱟᱥᱯᱮᱱᱰ ᱟᱠᱟᱫ ᱵᱮᱱᱟ ᱟᱨ ᱵᱟᱨ ᱦᱚᱲ ᱦᱚᱸᱠᱚ ᱥᱟᱥᱯᱮᱱᱰ ᱟᱠᱟᱫ ᱠᱤᱱᱟ᱾ ᱡᱟᱦᱟᱸᱢ ᱞᱟᱹᱭ ᱠᱮᱫᱟ, ᱨᱚᱛᱚᱱ ᱜᱚᱢᱠᱮᱭᱟᱜ ᱠᱟᱛᱷᱟᱢ ᱢᱮᱱ ᱠᱮᱫᱟ, ᱥᱩᱨᱮᱱᱫᱨᱚ ᱜᱚᱢᱠᱮᱭᱟᱜ ᱠᱟᱛᱷᱟᱢ ᱢᱮᱱ ᱠᱮᱫᱟ, ᱢᱮᱱᱠᱷᱟᱱ ᱱᱚᱰᱮ ᱦᱚᱸᱜᱼᱚᱭ ᱠᱩᱠᱞᱤ, ᱦᱚᱸᱜᱼᱚᱭ ᱡᱮ ᱥᱟᱥᱯᱮᱱᱰ, ᱮᱥᱳᱣᱟᱜ ᱠᱤ ᱱᱚᱝᱠᱟᱱᱟᱜ ᱯᱨᱚᱥᱤᱰᱤᱭᱳᱨ ᱢᱮᱱᱟᱜ ᱟᱠᱟᱫ ᱛᱟᱭᱟ ᱥᱟᱥᱯᱮᱱᱰ ᱞᱟᱹᱜᱤᱫ ᱛᱮ, ᱡᱟᱦᱟᱸ ᱞᱮᱠᱟᱛᱮ ᱟᱯᱮ ᱠᱚ ᱥᱟᱥᱯᱮᱱᱰ ᱟᱠᱟᱫ ᱯᱮᱭᱟ, ᱥᱮ ᱱᱚᱣᱟ ᱫᱚ ᱠᱤᱪᱷᱩ ᱦᱚᱲᱟᱜ ᱚᱝᱜᱩᱞᱤ ᱦᱮᱞᱚᱱ ᱛᱮ ᱠᱟᱹᱢᱤ ᱪᱟᱞᱟᱜ ᱠᱟᱱᱟ? ᱪᱮᱫ ᱢᱚᱱᱮ ᱦᱩᱭᱩᱜᱼᱟ ᱟᱢᱟᱜ? ᱫᱮᱠᱷᱚ, ᱱᱚᱣᱟ ᱠᱟᱛᱷᱟ ᱫᱚ ᱤᱧ ᱫᱚ ᱵᱟᱹᱧ ᱢᱮᱱ ᱫᱟᱲᱮᱭᱟᱜᱼᱟ ᱚᱝᱜᱩᱞᱤ ᱦᱤᱞᱚᱱ ᱥᱮ ᱪᱮᱫ ᱛᱮ ᱪᱟᱞᱟᱜ ᱠᱟᱱᱟ, ᱛᱚᱵᱮ ᱱᱚᱣᱟ ᱠᱟᱛᱷᱟᱧ ᱵᱟᱲᱟᱭᱟ, ᱵᱟᱭᱞᱚ ᱨᱮᱫᱚ, ᱤᱧ ᱦᱚᱸ ᱵᱟᱭᱞᱚ ᱫᱚ ᱵᱷᱟᱹᱜᱤ ᱚᱠᱚᱡ ᱛᱤᱧ ᱯᱟᱲᱦᱟᱣ ᱟᱠᱟᱫᱼᱟ, ᱡᱮ ᱵᱟᱭᱞᱚ ᱨᱮᱫᱚ ᱱᱚᱝᱠᱟᱱ ᱠᱳᱱᱳ ᱥᱟᱥᱯᱮᱱᱰ ᱨᱮᱱᱟᱜ ᱠᱟᱛᱷᱟ ᱫᱚ ᱚᱞ ᱵᱟᱹᱱᱩᱜᱼᱟ᱾ ᱡᱩᱫᱤ ᱛᱟᱭ ᱦᱩᱭ ᱠᱚᱜᱼᱟ, ᱛᱟᱦᱚᱞᱮ ᱤᱧ ᱦᱚᱸ ᱤᱧᱟᱹᱜ ᱱᱚᱣᱟ ᱞᱟᱦᱟ ᱠᱮᱥ ᱨᱮ ᱡᱚᱠᱷᱚᱱ ᱤᱧ ᱦᱮᱱᱰ ᱳᱵᱷᱟᱨ ᱴᱮᱠ ᱳᱵᱷᱟᱨ ᱤᱧ ᱦᱟᱛᱟᱣ ᱠᱮᱫᱟ ᱯᱨᱮᱥᱤᱰᱮᱱᱴ ᱞᱮᱠᱟ ᱠᱟᱛᱮ, ᱩᱱ ᱥᱚᱢᱚᱭ ᱤᱧ ᱫᱚ ᱠᱤᱱᱛᱩ ᱪᱤᱴᱷᱤ ᱵᱤᱨᱳᱫᱷᱤ ᱜᱤᱧ ᱛᱟᱦᱮᱸ ᱠᱟᱱᱟ ᱟᱨ ᱱᱤᱛ ᱦᱚᱸᱧ ᱵᱤᱨᱳᱫᱷᱤ ᱜᱮᱭᱟ᱾ ᱡᱮ ᱢᱤᱫᱴᱮᱱ ᱚᱱᱚᱞᱤᱭᱟᱹ ᱩᱱᱤ ᱥᱤᱨᱡᱟᱹᱣᱟ ᱡᱟᱦᱟᱸᱭ, ᱚᱱᱟ ᱫᱚ ᱟᱫᱷᱟ ᱵᱤᱫᱷᱟᱹ ᱨᱮ ᱦᱟᱹᱯᱤᱫ ᱠᱟᱜ ᱫᱚ ᱵᱟᱝ ᱵᱷᱟᱹᱜᱤᱭᱟ᱾ ᱟᱫᱚ ᱚᱱᱟ ᱠᱟᱨᱚᱱ ᱛᱮᱜᱮ ᱥᱟᱥᱯᱮᱱᱰ ᱨᱮᱫᱚ ᱤᱧ ᱫᱚ 100% ᱜᱮ ᱵᱤᱨᱳᱫᱷᱤ ᱜᱤᱭᱟᱹᱧ, ᱡᱮ ᱢᱤᱫᱴᱮᱱ ᱦᱚᱲᱮᱢ ᱥᱟᱥᱯᱮᱱᱰ ᱠᱟᱭᱟ, ᱢᱮᱱᱠᱷᱟᱱ ᱚᱱᱚᱞᱤᱭᱟᱹ ᱞᱮᱠᱟ ᱠᱟᱛᱮ ᱫᱚ ᱵᱟᱢ ᱥᱟᱥᱯᱮᱱᱰ ᱫᱟᱲᱮᱭᱟᱭᱟ᱾ ᱚᱱᱚᱞᱤᱭᱟᱹ ᱞᱮᱠᱟ ᱠᱟᱛᱮ ᱫᱚ ᱩᱱᱤ ᱫᱚ ᱵᱟᱭ ᱥᱟᱥᱯᱮᱱᱰᱚᱜᱼᱟ, ᱩᱱᱤ ᱫᱚ ᱦᱚᱭᱛᱳ ᱚᱱᱟ ᱜᱟᱶᱛᱟ ᱠᱷᱚᱱᱮ ᱥᱟᱥᱯᱮᱱᱰᱚᱜᱼᱟ, ᱢᱮᱱᱠᱷᱟᱱ ᱜᱟᱶᱛᱟ ᱠᱷᱚᱱ ᱥᱟᱥᱯᱮᱱᱰ ᱠᱟᱛᱮ ᱜᱮ ᱩᱱᱤᱭᱟᱜ ᱚᱞ ᱵᱚᱱᱫᱚᱜ ᱛᱟᱭᱟ? ᱚᱞ ᱫᱚ ᱵᱟᱝ ᱵᱚᱱᱫᱚᱜᱼᱟ᱾ ᱮᱠᱟᱞ᱾ ᱟᱫᱚ ᱵᱟᱝ ᱵᱚᱱᱫᱚᱜ ᱠᱷᱟᱱ ᱛᱟᱦᱚᱞᱮ ᱟᱫᱚ ᱪᱮᱫ ᱮᱢ ᱥᱟᱥᱯᱮᱱᱰ ᱠᱮᱫᱮᱭᱟ? ᱦᱮᱸ᱾ ᱟᱫᱚ ᱚᱱᱟ ᱛᱮᱜᱮ ᱵᱟᱭᱞᱚ ᱨᱮᱦᱚᱸ ᱱᱚᱣᱟ ᱠᱟᱛᱷᱟ ᱫᱚ ᱵᱟᱹᱱᱩᱜᱼᱟ ᱡᱮ ᱩᱱᱤ ᱥᱟᱥᱯᱮᱱᱰ ᱜᱟᱱᱚᱜᱼᱟ᱾ ᱮᱠᱟᱞ᱾ ᱟᱹᱰᱤ ᱫᱟᱢᱟᱱ ᱢᱤᱫᱴᱟᱝ ᱠᱟᱛᱷᱟ ᱱᱚᱰᱮ ᱟᱢᱮᱢ ᱞᱟᱹᱭ ᱥᱚᱫᱚᱨ ᱠᱮᱫᱟ, ᱡᱮ ᱵᱟᱭᱞᱚ ᱨᱮᱱᱟᱜ ᱠᱟᱛᱷᱟ ᱦᱚᱸᱢ ᱞᱟᱹᱭ ᱠᱮᱫᱟ᱾ ᱡᱟᱦᱟᱸᱭ ᱜᱟᱶᱛᱟ ᱨᱮ ᱢᱮᱱᱟᱭ ᱠᱟᱫᱮᱭᱟ, ᱩᱱᱤᱢ ᱥᱟᱥᱯᱮᱱᱰ ᱠᱮᱫᱮᱭᱟ, ᱠᱟᱹᱢᱤ ᱨᱮ ᱡᱟᱦᱟᱸᱭ ᱢᱮᱱᱟᱭ ᱠᱟᱫᱮᱭᱟᱢ ᱥᱟᱥᱯᱮᱱᱰ ᱠᱮᱫᱮᱭᱟ, ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸᱭ ᱚᱱᱚᱞᱤᱭᱟᱹ ᱠᱟᱱᱟᱭ, ᱚᱱᱚᱞᱤᱭᱟᱹ ᱞᱮᱠᱟ ᱠᱟᱛᱮ ᱪᱤᱠᱟᱹᱛᱮᱢ ᱥᱟᱥᱯᱮᱱᱰᱮᱭᱟ? ᱥᱟᱹᱨᱤ ᱜᱮᱛᱚ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱮᱸᱰᱮᱠᱷᱟᱱ ᱡᱟᱦᱟᱸ ᱛᱤᱥ ᱱᱟᱦᱟᱜ ᱮᱥᱣᱟ ᱨᱮᱱ ᱡᱟᱦᱟᱸᱭ ᱵᱳᱨᱰ ᱢᱮᱱᱟᱜ ᱟᱠᱟᱫ ᱠᱚᱣᱟ, ᱱᱤᱛ ᱡᱟᱦᱟᱸᱭ ᱟᱲᱟᱨ ᱠᱚᱠᱚ ᱜᱚᱜ ᱟᱠᱟᱫᱟ, ᱟᱺᱜᱤᱵᱷᱟᱨ ᱠᱚ ᱦᱟᱛᱟᱣ ᱟᱠᱟᱫᱟ, ᱡᱟᱦᱟᱸ ᱛᱤᱥ ᱩᱱᱠᱩ ᱥᱟᱞᱟᱜ ᱜᱟᱯᱟᱞᱢᱟᱨᱟᱣ ᱞᱟᱹᱜᱤᱫ ᱠᱩᱨᱩᱢᱩᱴᱩ ᱦᱩᱭᱩᱜᱼᱟ, ᱱᱚᱣᱟ ᱨᱮᱱᱟᱜ ᱛᱮᱞᱟ ᱫᱚ ᱟᱥᱚᱜ ᱦᱩᱭᱩᱜᱼᱟ, ᱠᱷᱚᱡᱚᱜ ᱦᱩᱭᱩᱜᱼᱟ᱾ ᱢᱮᱱᱠᱷᱟᱱ ᱪᱚᱱᱰᱤ ᱜᱚᱢᱠᱮ, ᱟᱢ ᱥᱟᱞᱟᱜ ᱜᱟᱞᱢᱟᱨᱟᱣ ᱞᱮᱛᱟᱲ ᱛᱟᱦᱮᱱᱟ, ᱢᱮᱱᱠᱷᱟᱱ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱮᱭᱥᱣᱟ ᱵᱟᱵᱚᱫ ᱛᱮ, All India Santali Writers Association ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮᱭᱟ ᱪᱚᱱᱰᱤᱪᱚᱨᱚᱱ ᱜᱚᱢᱠᱮ᱾ ᱮᱸᱰᱮᱠᱷᱟᱱ ᱪᱚᱱᱰᱤ ᱜᱚᱢᱠᱮ, ᱟᱢ ᱴᱷᱮᱱ ᱟᱭᱢᱟ ᱠᱤᱪᱷᱩ ᱠᱩᱠᱞᱤ ᱢᱟ ᱢᱮᱱᱟᱜ ᱟᱠᱟᱫ ᱜᱮ, ᱟᱨ ᱡᱟᱦᱟᱸ ᱠᱟᱛᱷᱟ ᱟᱢᱮᱢ ᱞᱟᱹᱭ ᱠᱮᱫ ᱛᱟᱵᱚᱱᱟ, ᱢᱤᱫ ᱥᱩᱢᱟᱹᱭ ᱵᱟᱨ ᱞᱮᱠᱟ ᱠᱟᱛᱮ ᱟᱺᱜᱤᱵᱷᱟᱨ ᱮᱢ ᱜᱚᱜ ᱟᱠᱟᱫ ᱛᱟᱦᱮᱸᱫ, ᱵᱷᱟᱭᱤᱥ ᱯᱨᱮᱥᱤᱰᱮᱱᱴ ᱟᱨ ᱯᱨᱮᱥᱤᱰᱮᱱᱴ ᱞᱮᱠᱟ ᱠᱟᱛᱮ᱾ ᱚᱱᱟ ᱞᱮᱠᱟᱨᱮ ᱟᱭᱢᱟ ᱠᱤᱪᱷᱩ ᱟᱢᱟᱜ ᱵᱟᱲᱟᱭ ᱦᱚᱸ ᱢᱮᱱᱟᱜ ᱟᱠᱟᱫ ᱛᱟᱢᱟ᱾ ᱱᱚᱰᱮ ᱢᱤᱫᱴᱟᱝ ᱠᱟᱛᱷᱟ ᱟᱢ ᱴᱷᱮᱱ ᱵᱟᱰᱟᱭ ᱥᱟᱱᱟ ᱠᱟᱱᱟ, ᱱᱚᱜᱼᱚᱭ ᱡᱮ ᱛᱤᱦᱤᱧ ᱞᱮᱠᱟᱱ ᱫᱤᱱ ᱨᱮ ᱡᱟᱦᱟᱸᱭ ᱚᱱᱚᱞᱤᱭᱟᱹ ᱠᱚᱠᱚ ᱚᱞᱮᱫ ᱛᱟᱵᱚᱱᱟ, ᱚᱞ ᱠᱟᱛᱮ ᱥᱤᱨᱯᱟᱹ ᱠᱚᱠᱚ ᱦᱟᱢᱮᱴ ᱮᱫᱟ ᱥᱟᱦᱤᱛᱛᱚ ᱮᱠᱟᱫᱮᱢᱤ ᱠᱷᱚᱱ, ᱛᱚ ᱮᱠᱟᱫᱮᱢᱤᱭᱟᱜ ᱱᱚᱜᱼᱚᱭ ᱱᱚᱣᱟ ᱥᱤᱨᱯᱟᱹ ᱦᱟᱢᱮᱴ ᱠᱟᱹᱢᱤ ᱦᱚᱨᱟ ᱨᱮ ᱮᱭᱥᱣᱟᱜ ᱠᱤ ᱡᱟᱦᱟᱱᱟᱜ ᱞᱚᱵᱤ ᱠᱟᱹᱢᱤ ᱦᱚᱨᱟ ᱠᱚ ᱢᱮᱱᱟᱜ ᱟᱠᱟᱫᱟ? ᱪᱮᱫ ᱢᱚᱱᱮ ᱦᱩᱭᱩᱜ ᱛᱟᱢᱟ ᱟᱢᱟᱜ? ᱛᱚ ᱞᱚᱵᱤ ᱠᱟᱹᱢᱤ, ᱞᱚᱵᱤ ᱫᱚ ᱴᱷᱤᱠ ᱵᱟᱭ ᱠᱟᱹᱢᱤᱭᱟ᱾ ᱤᱧ ᱢᱚᱱᱮᱭᱟ ᱡᱮ ᱡᱟᱦᱟᱸᱭ ᱠᱚᱣᱟᱜ ᱦᱚᱭᱛᱳ ᱚᱱᱠᱟ ᱡᱳᱜᱽᱜᱚᱛᱟ ᱢᱮᱱᱟᱜᱼᱟ ᱥᱮ ᱩᱱᱠᱩᱣᱟᱜ ᱡᱟᱦᱟᱸ ᱠᱨᱮᱰᱤᱴ ᱛᱟᱠᱚ, ᱢᱟᱱᱮ ᱚᱞ ᱵᱤᱞ ᱥᱮ ᱚᱱᱠᱟ ᱪᱮᱛᱟᱱ ᱞᱮᱵᱮᱞ ᱨᱮᱱᱟᱜ ᱠᱚ ᱚᱞ ᱠᱟᱱᱟ ᱮᱵᱚᱝ ᱟᱭᱢᱟ ᱥᱮᱨᱢᱟ ᱫᱷᱩᱨᱮ ᱠᱚ ᱚᱞ ᱠᱟᱱᱟ, ᱡᱟᱹᱱᱤᱡ ᱴᱷᱤᱠ ᱡᱟᱭᱜᱟ ᱨᱮᱜᱮ ᱱᱩᱠᱩ ᱫᱚ ᱢᱟᱹᱱ ᱠᱚ ᱧᱟᱢ ᱮᱫᱟ᱾ ᱢᱟᱱᱮ ᱠᱳᱱᱳ ᱞᱚᱵᱤ ᱥᱮ ᱠᱳᱱᱳ ᱫᱷᱟᱱᱫᱟ ᱱᱚᱝᱠᱟᱱᱟᱜ ᱫᱚ ᱱᱚᱰᱮ ᱫᱚ ᱡᱟᱹᱱᱤᱡ ᱵᱟᱝ ᱦᱩᱭᱩᱜᱼᱟ᱾ ᱢᱟᱱᱮ ᱤᱧ ᱛᱚ ᱵᱟᱹᱧ ᱠᱚᱨᱟᱣ ᱵᱟᱲᱟ ᱟᱠᱟᱫᱟ, ᱠᱮᱱᱚ ᱤᱧ ᱦᱚᱧ ᱛᱟᱦᱮᱸ ᱠᱟᱱᱟ 6 ᱥᱮᱨᱢᱟ ᱞᱮᱠᱟ᱾ ᱟᱫᱚ ᱚᱱᱠᱟᱱ ᱤᱭᱟᱹ ᱫᱚ ᱵᱟᱝ ᱵᱩᱡᱽ ᱟᱠᱟᱱᱟ ᱟᱨ ᱵᱟᱹᱧ ᱠᱚᱨᱟᱣ ᱟᱠᱟᱫᱼᱟ ᱤᱧ ᱫᱚ᱾ ᱡᱮ ᱢᱟ ᱱᱩᱭ ᱮᱢᱟᱭ ᱯᱮ ᱥᱮ ᱦᱟᱹᱱᱤ ᱵᱚᱱ ᱮᱢᱟᱭᱟ, ᱱᱚᱝᱠᱟ ᱫᱚ ᱯᱟᱨᱥᱤᱭᱟᱞᱤᱴᱤ ᱫᱚ ᱵᱟᱝ ᱦᱩᱭ ᱟᱠᱟᱱᱟ ᱟᱨ ᱪᱮᱫ᱾ ᱮᱠᱟᱞ, 6 ᱥᱮᱨᱢᱟ ᱟᱢᱮᱢ ᱛᱟᱦᱮᱸ ᱠᱟᱱᱟ, ᱩᱱ ᱥᱚᱢᱚᱭ ᱵᱟᱝ ᱦᱩᱭ ᱟᱠᱟᱱᱟ, ᱢᱮᱱᱠᱷᱟᱱ ᱱᱤᱛᱚᱜ ᱠᱤ ᱚᱱᱠᱟᱱᱟᱜ ᱪᱤᱛᱟᱹᱨ ᱟᱢᱮᱢ ᱧᱮᱞ ᱟᱠᱟᱫᱟ ᱥᱮ ᱱᱚᱝᱠᱟ ᱠᱤ ᱧᱮᱞᱚᱜ ᱠᱟᱱᱟ? ᱱᱤᱛᱚᱜ ᱚᱠᱛᱚ ᱨᱮ ᱠᱤ ᱚᱱᱟ ᱵᱚᱱᱚᱫᱚᱞ ᱦᱮᱡ ᱟᱠᱟᱱᱟ? ᱚᱱᱟ ᱠᱟᱛᱷᱟ ᱫᱚ ᱤᱧ ᱫᱚ ᱟᱫᱚ ᱠᱚ, ᱤᱧ ᱢᱟ ᱱᱤᱛ ᱢᱟ ᱥᱟᱥᱯᱮᱱᱰ ᱨᱮ ᱢᱤᱱᱟᱹᱧ, ᱟᱫᱚ ᱚᱱᱟ ᱠᱟᱛᱷᱟ ᱵᱷᱤᱛᱨᱤ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱩᱱᱠᱩ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱞᱟᱹᱭ ᱫᱟᱲᱮᱭᱟᱜᱼᱟ᱾ ᱟᱨ ᱡᱟᱹᱱᱤᱡ ᱵᱟᱝ ᱦᱩᱭᱩᱜ ᱠᱟᱱᱟ, ᱟᱨ ᱦᱩᱭᱩᱜ ᱩᱪᱤᱛ ᱦᱚᱸ ᱵᱟᱝ ᱠᱟᱱᱟ᱾ ᱥᱟᱦᱤᱛᱛᱚ ᱫᱚ ᱥᱟᱦᱤᱛᱛᱚ ᱜᱮ ᱛᱟᱦᱮᱱᱟ᱾ ᱟᱨ ᱥᱟᱦᱤᱛᱛᱚ ᱨᱮ ᱡᱩᱫᱤ ᱱᱚᱝᱠᱟ ᱯᱟᱨᱥᱤᱭᱟᱞᱤᱴᱤ ᱦᱩᱭᱩᱜᱼᱟ, ᱛᱟᱦᱚᱞᱮ ᱠᱷᱟᱱ ᱱᱚᱣᱟ ᱥᱟᱶᱦᱮᱫ ᱫᱚ ᱵᱮᱥᱤ ᱫᱤᱱ ᱵᱟᱭ ᱦᱟᱨᱟ ᱫᱟᱲᱮᱭᱟᱜᱼᱟ᱾ ᱱᱚᱣᱟ ᱫᱚ ᱥᱩᱫᱷᱩ ᱛᱟᱭᱚᱢ ᱥᱮᱱ ᱜᱮᱠᱚ ᱫᱟᱹᱲᱟᱜᱼᱟ, ᱚᱱᱮ ᱥᱤᱨᱯᱟᱹ ᱛᱟᱭᱚᱢ ᱥᱮᱱ ᱜᱮ᱾ ᱟᱫᱚ ᱥᱤᱨᱯᱟᱹ ᱛᱟᱭᱚᱢ ᱥᱮᱫ ᱵᱟᱝ ᱫᱟᱹᱲ ᱠᱟᱛᱮ, ᱚᱱᱚᱞᱤᱭᱟᱹ ᱡᱚᱠᱷᱚᱱ ᱠᱚ ᱮᱦᱚᱵᱟ ᱱᱤᱡᱮᱨ ᱡᱤᱵᱚᱱ, ᱩᱱᱫᱚ ᱚᱞ ᱞᱮᱠᱟ ᱠᱟᱛᱮ ᱜᱮ ᱩᱱᱤ ᱫᱚ ᱮᱦᱚᱵᱟ, ᱡᱮ ᱤᱧ ᱚᱞᱟᱹᱧ᱾ ᱚᱠᱚᱭ ᱞᱟᱹᱜᱤᱫ ᱤᱧ ᱚᱞᱟ? ᱤᱧᱟᱹᱜ ᱡᱟᱹᱛᱤ ᱞᱟᱹᱜᱤᱫ, ᱤᱧᱟᱹᱜ ᱥᱟᱶᱦᱮᱫ ᱞᱟᱹᱜᱤᱫ, ᱤᱧᱟᱹᱜ ᱥᱚᱢᱟᱡᱽ ᱞᱟᱹᱜᱤᱫ ᱤᱧ ᱚᱞᱟ᱾ ᱚᱱᱟ ᱤᱧ ᱯᱩᱨᱚᱥᱠᱟᱨᱤᱧ ᱧᱟᱢᱟ, ᱱᱚᱣᱟ ᱟᱥ ᱟᱨ ᱩᱭᱦᱟᱹᱨ ᱠᱟᱛᱮ ᱫᱚ ᱡᱟᱹᱱᱤᱡ ᱢᱤᱫᱴᱮᱱ ᱚᱱᱚᱞᱤᱭᱟᱹ ᱦᱚᱸ ᱚᱞ ᱫᱚ ᱵᱟᱠᱚ ᱮᱦᱚᱵᱟ᱾ ᱟᱫᱚ ᱤᱧᱟᱹᱜ ᱵᱟᱲᱟᱭ ᱨᱮᱫᱚ ᱡᱮ ᱱᱚᱝᱠᱟ ᱫᱚ ᱵᱟᱝ ᱦᱩᱭ ᱵᱟᱲᱟᱜᱼᱟ ᱦᱚᱭᱛᱳ᱾ ᱮᱠᱟᱞ᱾ ᱟᱨ ᱵᱟᱝ ᱦᱩᱭ ᱜᱮ ᱵᱷᱟᱜᱮᱭᱟ᱾ ᱢᱟᱨᱟᱝ ᱠᱟᱛᱷᱟ ᱦᱩᱭᱩᱜ ᱠᱟᱱᱟ, ᱵᱟᱝ ᱦᱩᱭ ᱜᱮ ᱵᱷᱟᱜᱮᱭᱟ᱾ ᱪᱮᱫᱟᱜ ᱥᱮ ᱡᱟᱦᱟᱸᱭ ᱱᱟᱣᱟ ᱱᱟᱣᱟ ᱡᱩᱣᱟᱹᱱ ᱚᱱᱚᱞᱤᱭᱟᱹ ᱠᱚᱠᱚ ᱦᱤᱡᱩᱜᱚᱜ ᱠᱟᱱᱟ, ᱱᱩᱠᱩ ᱚᱞ ᱨᱮ ᱡᱟᱦᱟᱸ ᱨᱟᱹᱥᱠᱟᱹ ᱠᱚ ᱧᱟᱢ ᱟᱠᱟᱫᱟ, ᱯᱟᱞᱮᱱ ᱱᱚᱝᱠᱟᱱᱟᱜ ᱠᱷᱚᱵᱚᱨ ᱥᱮ ᱜᱷᱚᱴᱚᱱ ᱠᱚ ᱵᱟᱰᱟᱭ ᱧᱟᱢ ᱠᱟᱛᱮᱫ ᱢᱚᱱᱮ ᱨᱟᱹᱯᱩᱫᱚᱜ ᱛᱟᱠᱚᱣᱟ, ᱱᱚᱱᱚᱞ ᱛᱷᱩᱵᱲᱟᱹᱜ ᱛᱟᱠᱚᱣᱟ᱾ ᱢᱮᱱᱠᱷᱟᱱ ᱮᱱ ᱨᱮᱦᱚᱸ ᱟᱢ ᱩᱱᱟᱹᱜ ᱫᱤᱱ ᱯᱨᱮᱥᱤᱰᱮᱱᱴ ᱞᱮᱠᱟᱛᱮᱢ ᱛᱟᱦᱮᱸ ᱟᱠᱟᱱᱟ, ᱚᱱᱟ ᱞᱮᱠᱟᱛᱮ ᱢᱤᱫᱴᱟᱝ ᱠᱩᱠᱞᱤ ᱱᱚᱰᱮ ᱦᱩᱰᱤᱧ ᱢᱟᱪᱷᱟ ᱡᱟᱱᱟᱢᱟᱹᱧ ᱠᱟᱱᱟ, ᱤᱧᱟᱹᱜ ᱢᱚᱱᱮ ᱨᱮ ᱦᱮᱰᱮᱡᱚᱜ ᱠᱟᱱᱟ ᱚᱱᱟ ᱠᱩᱠᱞᱤ᱾ ᱟᱢ ᱡᱟᱦᱟᱸ ᱞᱮᱠᱟᱢ ᱢᱮᱱ ᱠᱮᱫᱟ, ᱡᱟᱦᱟᱸᱭ ᱱᱤᱛ ᱫᱟᱭᱤᱛᱛᱚ ᱨᱮ ᱢᱮᱱᱟᱜ ᱟᱠᱟᱫ ᱠᱚᱣᱟ, ᱩᱱᱠᱩ ᱠᱚ ᱵᱟᱲᱟᱭᱟ ᱵᱷᱟᱜᱮ ᱴᱷᱤᱠ᱾ ᱮᱠᱟᱞ, ᱩᱱᱠᱩ ᱴᱷᱮᱱ ᱠᱩᱠᱞᱤ ᱢᱟ ᱢᱮᱱᱟᱜ ᱟᱠᱟᱫ ᱜᱮ, ᱩᱱᱠᱩ ᱴᱷᱮᱱ ᱠᱩᱠᱞᱤ ᱦᱚᱸ ᱫᱚᱦᱚᱭ ᱦᱩᱭᱩᱜᱚᱜᱼᱟ᱾ ᱟᱸᱥ ᱦᱚᱸ ᱦᱩᱭ ᱟᱠᱟᱱᱟ, ᱩᱱᱠᱩ ᱥᱟᱞᱟᱜ ᱨᱚᱯᱚᱲ ᱞᱟᱹᱜᱤᱫ ᱠᱷᱚᱡᱽ ᱦᱚᱸ ᱦᱩᱭ ᱟᱠᱟᱱᱟ, ᱢᱮᱱᱠᱷᱟᱱ ᱵᱟᱝ ᱧᱟᱢ ᱦᱩᱭ ᱟᱠᱟᱱᱟ᱾ ᱟᱫᱚ ᱱᱚᱜᱼᱚ ᱱᱟ ᱠᱷᱟᱹᱛᱤᱨ ᱛᱤᱧ ᱠᱩᱞᱤᱭᱮᱫ ᱢᱮᱭᱟ ᱡᱮ, ᱡᱮᱦᱮᱛᱩ ᱟᱢ ᱫᱚ ᱯᱨᱮᱥᱤᱰᱮᱱᱴ ᱮᱢ ᱛᱟᱦᱮᱸ ᱟᱠᱟᱱᱟ, ᱡᱟᱦᱟᱸ ᱚᱠᱛᱚ ᱫᱟᱭᱵᱷᱟᱨ ᱨᱮ ᱛᱟᱦᱮᱱ ᱦᱩᱭᱩᱜᱼᱟ, ᱫᱟᱭᱤᱛᱛᱚ ᱨᱮ ᱛᱟᱦᱮᱱ ᱦᱩᱭᱩᱜᱼᱟ, ᱩᱱ ᱚᱠᱛᱚ ᱠᱤ ᱮᱭᱥᱣᱟ ᱵᱟᱵᱚᱫ ᱡᱟᱦᱟᱱᱟᱜ ᱨᱚᱲ ᱵᱟᱝ ᱜᱟᱱᱚᱜᱼᱟ? ᱵᱟᱝ, ᱵᱟᱝ ᱜᱟᱱᱚᱜᱼᱟ ᱫᱚ ᱵᱟᱝ, ᱵᱟᱝ ᱜᱟᱱᱚᱜᱼᱟ ᱢᱮᱱᱛᱮ ᱢᱟ ᱱᱚᱝᱠᱟ ᱢᱟ ᱪᱮᱫ ᱦᱚᱸ ᱵᱟᱹᱱᱩᱜᱼᱟ᱾ ᱨᱚᱲ ᱫᱚ ᱡᱚᱛᱚᱣᱟᱜ ᱜᱮ ᱜᱟᱱᱚᱜᱼᱟ, ᱜᱚᱴᱟ ᱜᱮ ᱜᱟᱱᱚᱜᱼᱟ᱾ ᱟᱫᱚ ᱮᱱᱦᱚᱸ ᱢᱟᱱᱮ ᱡᱟᱦᱟᱸ ᱠᱚ ᱠᱟᱱᱟ, ᱴᱷᱤᱠ ᱴᱷᱤᱠ ᱥᱟᱺᱦᱤᱡ ᱵᱩᱡᱽ ᱵᱟᱲᱟ ᱠᱟᱛᱮ ᱨᱚᱲ ᱜᱮ ᱱᱟᱯᱟᱭᱟ᱾ ᱢᱤᱫᱴᱟᱝ ᱱᱚᱣᱟ ᱡᱟᱦᱟᱸ ᱯᱞᱟᱴᱯᱷᱚᱨᱢ, ᱱᱚᱣᱟ ᱯᱞᱟᱴᱯᱷᱚᱨᱢ ᱫᱚ ᱟᱹᱰᱤ ᱢᱟᱨᱟᱝ ᱯᱞᱟᱴᱯᱷᱚᱨᱢ, ᱵᱩᱫᱽᱫᱷᱤᱡᱤᱵᱤ ᱠᱚᱣᱟᱜ ᱯᱞᱟᱴᱯᱷᱚᱨᱢ᱾ ᱱᱚᱣᱟ ᱠᱚ ᱥᱮ ᱤᱱᱴᱮᱞᱮᱠᱪᱩᱣᱟᱞ ᱯᱟᱨᱥᱚᱱ ᱠᱚᱣᱟᱜ ᱯᱞᱟᱴᱯᱷᱚᱨᱢ ᱨᱮᱫᱚ ᱱᱚᱝᱠᱟ ᱦᱩᱭᱩᱜ ᱩᱪᱤᱛ ᱫᱚ ᱵᱟᱝ ᱠᱟᱱᱟ᱾ ᱪᱮᱫᱟᱜ ᱱᱚ ᱟᱭᱥᱳᱣᱟ ᱪᱮᱛᱟᱱ ᱨᱮ ᱟᱭᱢᱟ ᱦᱚᱲᱟᱜ ᱯᱟᱹᱛᱭᱟᱹᱣ ᱟᱨ ᱢᱤᱫᱴᱟᱝ ᱟᱸᱥ ᱢᱮᱱᱟᱜᱼᱟ ᱡᱮ ᱟᱞᱮ ᱚᱱᱚᱞᱤᱭᱟᱹ ᱠᱚ ᱢᱤᱫ ᱴᱷᱮᱱ ᱞᱮ ᱛᱟᱦᱮᱱᱟ ᱟᱨ ᱢᱤᱫ ᱨᱚᱠᱚᱢ ᱠᱟᱛᱮ ᱞᱮ ᱚᱞ ᱵᱤᱞ ᱤᱫᱤᱭᱟ, ᱧᱟᱯᱟᱢᱚᱜᱼᱟ ᱞᱮ, ᱜᱟᱞᱢᱟᱨᱟᱣ ᱟᱞᱮ, ᱟᱯᱱᱟᱨᱟᱜ ᱢᱚᱱᱮᱨ ᱠᱟᱛᱷᱟ ᱞᱮ ᱮᱯᱮᱢ ᱪᱟᱯᱟᱞᱟ ᱚᱱᱚᱞᱤᱭᱟᱹ ᱠᱚ᱾ ᱟᱫᱚ ᱚᱱᱟ ᱛᱮᱜᱮ ᱤᱧ ᱫᱚ ᱵᱟᱨ ᱵᱟᱨᱤᱧ ᱞᱟᱹᱭᱮᱫ ᱛᱟᱦᱮᱱᱟ ᱡᱮ ᱱᱚᱣᱟ ᱢᱤᱫᱴᱟᱝ ᱤᱱᱴᱮᱞᱮᱠᱪᱩᱣᱟᱞ ᱯᱟᱨᱥᱚᱱ ᱠᱚᱣᱟᱜ ᱯᱞᱟᱴᱯᱷᱚᱨᱢ ᱱᱩᱱᱟᱹᱜ ᱱᱟᱯᱟᱭ ᱦᱩᱭᱩᱜ ᱫᱚᱨᱠᱟᱨ, ᱡᱟᱦᱟᱸ ᱫᱚ ᱢᱟᱱᱮ ᱟᱜᱟᱢ ᱫᱤᱱ ᱨᱮ ᱱᱟᱜᱟᱢ ᱢᱤᱫᱴᱮᱱ ᱵᱮᱱᱟᱜᱼᱟ ᱡᱮ ᱵᱟᱝ ᱟᱭᱥᱳᱣᱟ ᱛᱟᱦᱮᱸ ᱠᱟᱱᱛᱮ ᱛᱮᱦᱮᱧ ᱱᱚᱜᱼᱚ ᱱᱚᱝᱠᱟᱱᱟᱜ ᱞᱮᱵᱮᱞ ᱨᱮᱠᱚ ᱠᱟᱹᱢᱤ ᱠᱟᱫᱟ ᱟᱨ ᱱᱚᱣᱟ ᱞᱮᱵᱮᱞ ᱨᱮ ᱠᱟᱹᱢᱤ ᱞᱮᱠᱷᱟᱱ ᱱᱟᱯᱟᱭ ᱛᱟᱦᱮᱱᱟ ᱥᱮ ᱱᱟᱯᱟᱭ ᱡᱚᱛᱚ ᱦᱚᱲᱟᱜ ᱦᱩᱭᱩᱜᱼᱟ᱾ ᱱᱚᱣᱟ ᱤᱧᱟᱹᱜ ᱟᱸᱥ ᱟᱨ ᱯᱟᱹᱛᱭᱟᱹᱣ ᱛᱟᱦᱮᱸ ᱠᱟᱛᱮ ᱜᱮ ᱤᱧ ᱫᱚᱧ ᱠᱟᱹᱢᱤ ᱤᱫᱤᱭᱮᱫ ᱛᱟᱦᱮᱱᱟ᱾ ᱮᱠᱟᱞ᱾ ᱟᱸᱥ ᱯᱟᱹᱛᱭᱟᱹᱣ ᱫᱚᱦᱚ ᱤᱫᱤ ᱠᱟᱛᱮᱫ ᱜᱮ ᱠᱟᱹᱢᱤ ᱤᱫᱤ ᱦᱚᱸ ᱞᱟᱜᱟᱜ ᱜᱮᱭᱟ᱾ ᱟᱨ ᱚᱱᱠᱟ ᱞᱮᱠᱟ ᱜᱮ ᱥᱟᱱᱟᱢ ᱦᱚᱲᱟᱜ ᱠᱟᱹᱢᱤ ᱦᱚᱸ ᱞᱟᱹᱠᱛᱤ ᱠᱟᱱᱟ᱾ ᱢᱮᱱᱠᱷᱟᱱ ᱮᱭᱥᱣᱟ ᱵᱷᱤᱛᱤᱨ ᱨᱮᱱᱟᱜ ᱠᱟᱛᱷᱟ, ᱮᱭᱥᱣᱟ ᱥᱩᱨ ᱨᱮ ᱛᱟᱦᱮᱸ ᱠᱟᱛᱮᱫ ᱡᱟᱦᱟᱸ ᱛᱤᱱᱟᱹᱜ ᱵᱟᱰᱟᱭ ᱟᱢᱟᱜ ᱢᱮᱱᱟᱜ ᱟᱠᱟᱫᱟ, ᱦᱚᱭᱛᱳ ᱵᱟᱹᱠᱤ ᱟᱨ ᱡᱟᱦᱟᱸᱭ ᱠᱚᱣᱟᱜ ᱫᱚ ᱵᱟᱹᱱᱩᱜ ᱟᱠᱟᱫᱟ᱾ ᱚᱱᱮ ᱚᱱᱟ ᱞᱮᱠᱟᱨᱮ ᱡᱟᱦᱟᱸ ᱢᱤᱫ ᱥᱟᱶᱛᱮ ᱛᱟᱦᱮᱸ ᱠᱟᱛᱮᱫ ᱚᱞ ᱵᱮᱞ ᱠᱟᱛᱮᱫ ᱞᱟᱦᱟᱱᱛᱤ ᱨᱮᱱᱟᱜ ᱠᱟᱛᱷᱟᱢ ᱢᱮᱱᱮᱫ ᱛᱟᱦᱮᱸᱫ, ᱥᱟᱶᱦᱮᱫ ᱞᱟᱦᱟᱱᱛᱤ ᱨᱮᱱᱟᱜ ᱠᱟᱛᱷᱟᱢ ᱢᱮᱱᱮᱫ ᱛᱟᱦᱮᱸᱫ, ᱱᱚᱣᱟ ᱟᱹᱰᱤ ᱱᱟᱯᱟᱭ ᱢᱤᱫᱴᱟᱝ ᱠᱟᱛᱷᱟ ᱠᱟᱱᱟ᱾ ᱢᱮᱱᱠᱷᱟᱱ ᱟᱨᱦᱚᱸ ᱢᱤᱫᱴᱟᱝ ᱠᱩᱠᱞᱤ ᱱᱚᱰᱮ ᱦᱤᱡᱩᱜ ᱠᱟᱱᱟ, ᱪᱚᱱᱰᱤᱪᱚᱨᱚᱱ ᱜᱚᱢᱠᱮ, ᱟᱢ ᱥᱮ ᱟᱯᱮ ᱡᱟᱦᱟᱸᱭ ᱠᱚᱠᱚ ᱥᱟᱥᱯᱮᱱᱰ ᱟᱠᱟᱫ ᱯᱮᱭᱟ, ᱟᱯᱮ ᱠᱤ ᱵᱷᱮᱜᱟᱨ ᱛᱮ ᱟᱨᱦᱚᱸ ᱢᱤᱫ ᱚᱱᱚᱞᱤᱭᱟᱹ ᱜᱟᱶᱛᱟ ᱯᱮ ᱛᱮᱭᱟᱨ ᱮᱫᱟ? ᱡᱩᱫᱤ ᱯᱮ ᱛᱮᱭᱟᱨᱮᱫ ᱠᱷᱟᱱ ᱪᱮᱫᱟᱜ? ᱪᱮᱫᱟᱜ ᱜᱮ ᱵᱟᱝ ᱢᱤᱫ ᱥᱟᱶᱛᱮ ᱛᱟᱦᱮᱸ ᱠᱟᱛᱮ ᱵᱟᱝ ᱯᱮ ᱠᱟᱹᱢᱤᱭᱮᱫᱟ? ᱫᱮᱠᱷᱚ, ᱢᱤᱫᱴᱮᱱ ᱠᱟᱛᱷᱟ ᱦᱩᱭᱩᱜ ᱠᱟᱱᱟ, ᱤᱧ ᱢᱟ ᱰᱮᱞᱤ ᱜᱤᱧ ᱢᱮᱱᱟ ᱡᱮ ᱢᱚᱱᱮ ᱠᱟᱜ ᱢᱮ ᱡᱟᱦᱟᱸᱭ ᱡᱩᱫᱤ ᱢᱟᱹᱱ ᱵᱟᱢ ᱮᱢ ᱫᱟᱲᱮᱭᱟᱭᱟ, ᱦᱮᱸ ᱥᱮ? ᱛᱟᱦᱞᱮ ᱩᱱᱤ ᱵᱚᱫᱱᱟᱢ ᱨᱮᱱᱟᱜ ᱦᱚᱠ ᱦᱚᱸ ᱟᱢᱟᱜ ᱫᱚ ᱵᱟᱹᱱᱩᱜᱼᱟ᱾ ᱚᱱᱟ ᱫᱚ ᱡᱚᱛᱚ ᱢᱟᱹᱱᱢᱤ ᱴᱷᱮᱱ ᱜᱮ ᱯᱨᱚᱡᱳᱡᱽᱡᱚ ᱦᱩᱭᱩᱜ ᱩᱪᱤᱛ ᱠᱟᱱᱟ᱾ ᱡᱟᱦᱟᱸᱭ ᱵᱟᱹᱧ ᱥᱚᱢᱢᱟᱱ ᱫᱟᱲᱮᱭᱟᱭᱟ, ᱪᱮᱫᱟᱜ ᱩᱱᱤᱧ ᱚᱥᱚᱢᱢᱟᱱᱮᱭᱟ ᱵᱟᱵᱩᱞᱩ? ᱛᱚ ᱡᱚᱛᱚ ᱦᱚᱲ ᱜᱮ ᱱᱚᱰᱮ ᱫᱚ ᱢᱟᱹᱱ ᱟᱛᱮ ᱠᱟᱹᱢᱤ ᱞᱟᱹᱜᱤᱫ ᱠᱚ ᱦᱤᱡᱩᱜᱼᱟ᱾ ᱟᱨ ᱯᱩᱨᱚᱥᱠᱟᱨ ᱧᱟᱢ ᱥᱮ ᱢᱟᱹᱱ ᱧᱟᱢ ᱞᱟᱹᱜᱤᱫ ᱫᱚ, ᱢᱟᱱᱮ ᱱᱚᱰᱮ ᱡᱚᱛᱚ ᱦᱚᱲ ᱠᱚ ᱥᱟᱨᱦᱟᱣᱤᱧ ᱢᱟ ᱱᱚᱝᱠᱟᱱ ᱞᱟᱹᱜᱤᱫ ᱫᱚ ᱵᱟᱝ᱾ ᱢᱤᱫᱴᱮᱱ ᱤᱱᱴᱮᱞᱮᱠᱪᱩᱭᱟᱞ ᱯᱟᱨᱥᱮᱱ ᱠᱚ ᱡᱟᱦᱟᱸ ᱯᱞᱟᱴᱯᱷᱚᱨᱢ ᱠᱚ ᱵᱮᱱᱟᱣᱟ, ᱚᱱᱟ ᱯᱞᱟᱴᱯᱷᱚᱨᱢ ᱫᱚ ᱱᱚᱝᱠᱟ ᱦᱩᱭᱩᱜᱼᱟ ᱡᱮ ᱡᱚᱛᱚ ᱦᱚᱲ ᱥᱚᱢᱟᱱ ᱢᱮᱫᱦᱟ ᱛᱮᱭ ᱧᱮᱞ ᱠᱚᱣᱟ ᱟᱨ ᱡᱚᱛᱚ ᱦᱚᱲ ᱮᱠᱤ ᱨᱚᱠᱚᱢ ᱢᱟᱹᱱᱮ ᱮᱢᱟ ᱠᱚᱣᱟ᱾ ᱞᱟᱹᱴᱩ ᱠᱚᱫᱚ ᱦᱚᱭᱛᱳ ᱡᱮᱨᱚᱠᱚᱢ ᱥᱟᱹᱜᱟᱹᱭ ᱟᱛᱮᱫ ᱦᱚᱦᱚ, ᱠᱟᱹᱴᱤᱡ ᱠᱚᱦᱚᱸ ᱚᱱᱠᱟ ᱟᱛᱮᱫ ᱥᱟᱹᱜᱟᱹᱭ ᱟᱛᱮᱫ ᱦᱚᱦᱚ, ᱱᱚᱣᱟ ᱜᱮ ᱦᱩᱭᱩᱜ ᱩᱪᱤᱛ ᱠᱟᱱᱟ᱾ ᱢᱮᱱᱠᱷᱟᱱ ᱡᱚᱠᱷᱚᱱ ᱱᱚᱣᱟ ᱵᱤᱱᱛᱤᱨᱤᱡᱚᱜᱼᱟ, ᱢᱚᱱᱮ ᱠᱟᱜ ᱢᱮ, ᱡᱚᱠᱷᱚᱱ ᱦᱚᱭᱛᱳ ᱱᱚᱣᱟ ᱢᱚᱱ ᱨᱮ ᱦᱮᱰᱮᱡᱚᱜᱼᱟ ᱡᱮ ᱤᱧ ᱪᱮᱫ ᱮᱢᱚᱱᱤᱧ ᱠᱟᱹᱭ ᱠᱟᱫᱟ ᱡᱮ ᱤᱧ ᱱᱚᱰᱮ ᱠᱷᱚᱱ ᱤᱧ ᱥᱟᱥᱯᱮᱱᱚᱜᱼᱟ, ᱡᱮ ᱤᱧ ᱨᱮᱱ ᱜᱤᱫᱽᱨᱟᱹ ᱵᱟᱹᱦᱩ ᱦᱚᱸᱛᱚ ᱠᱚ ᱵᱟᱲᱟᱭᱟ ᱡᱮ ᱵᱟᱝ, ᱱᱩᱭ ᱵᱟᱵᱟ ᱫᱚᱭ ᱚᱞᱟ, ᱟᱹᱰᱤ ᱥᱮᱫᱟᱭ ᱠᱷᱚᱱ ᱚᱞᱟᱭ ᱵᱤᱞᱟᱭ, ᱯᱚᱛᱨᱚ ᱯᱚᱛᱨᱤᱠᱟ ᱨᱮ ᱟᱡ ᱦᱚᱸᱭ ᱩᱰᱩᱠᱮᱫ ᱛᱟᱦᱮᱱᱟ, ᱚᱞᱮᱫ ᱛᱟᱦᱮᱱᱟᱭ, ᱮᱢᱟ ᱠᱚ ᱠᱟᱱ ᱛᱟᱦᱮᱱᱟ, ᱯᱩᱛᱷᱤᱭ ᱪᱷᱟᱯᱟᱭᱟ᱾ ᱢᱮᱱᱠᱷᱟᱱ ᱜᱤᱫᱽᱨᱟᱹ ᱵᱟᱹᱦᱩ ᱡᱚᱠᱷᱚᱱ ᱠᱚ ᱵᱩᱡᱽ ᱠᱮᱫᱟ ᱡᱮ ᱴᱟᱠᱟ ᱠᱩᱢᱵᱽᱲᱩ ᱦᱚᱛᱮᱡ ᱛᱮ ᱤᱧ ᱵᱟᱵᱟ ᱠᱚ ᱥᱟᱥᱯᱮᱱᱰ ᱠᱟᱫᱮᱭᱟ, ᱛᱟᱦᱞᱮ ᱩᱱ ᱫᱚ ᱟᱹᱰᱤ ᱡᱳᱨ ᱦᱟᱹᱥᱩᱣᱟ, ᱦᱮᱸ ᱥᱮ? ᱥᱟᱹᱨᱤᱜᱮ ᱦᱟᱹᱥᱩᱣᱟ᱾ ᱪᱮᱫᱟᱜ ᱱᱚ, ᱤᱧ ᱡᱮᱦᱮᱛᱩ ᱤᱧᱟᱹᱜ ᱯᱟᱨᱥᱚᱱᱟᱞ ᱢᱤᱫᱴᱟᱝ ᱵᱮᱠᱛᱤ ᱡᱤᱵᱚᱱ ᱛᱚ ᱛᱟᱦᱮᱱ ᱛᱤᱧᱟᱹ᱾ ᱤᱧᱟᱹᱜ ᱵᱮᱠᱛᱤ ᱡᱤᱵᱚᱱ ᱨᱮ ᱤᱧ ᱨᱮᱱ ᱜᱤᱫᱽᱨᱟᱹ ᱠᱚ ᱱᱚᱣᱟ ᱵᱟᱹᱧ ᱞᱟᱹᱭ ᱟᱠᱟᱫ ᱠᱚᱣᱟ ᱡᱮ ᱟᱢ ᱵᱟᱵᱟ ᱦᱚᱸᱭ ᱠᱩᱢᱵᱽᱲᱩ ᱜᱮᱭᱟ᱾ ᱱᱚᱣᱟ ᱠᱟᱛᱷᱟ ᱡᱩᱫᱤ ᱡᱟᱦᱟᱸᱭ ᱜᱤᱫᱽᱨᱟᱹᱭ ᱟᱸᱡᱚᱢᱟ, ᱛᱟᱦᱞᱮ ᱱᱚᱣᱟ ᱠᱷᱚᱱ ᱟᱨ ᱫᱩᱠ ᱟᱨ ᱦᱟᱦᱟᱲᱟᱜ ᱨᱮᱱᱟᱜ ᱫᱚ ᱪᱮᱫ ᱦᱚᱸ ᱵᱟᱝ ᱛᱟᱦᱮᱸ ᱫᱟᱲᱮᱭᱟᱜᱼᱟ᱾ ᱟᱫᱚ ᱟᱢ ᱡᱟᱦᱟᱸᱢ ᱠᱩᱠᱞᱤᱭᱮᱫᱟ ᱡᱮ ᱯᱞᱟᱴᱯᱷᱚᱨᱢ ᱢᱟ ᱠᱚ ᱯᱟᱸᱡᱟᱭ ᱜᱮ ᱡᱚᱛᱚ ᱦᱚᱲ ᱜᱮ᱾ ᱢᱤᱫᱴᱟᱝ ᱫᱩᱢᱩᱨ ᱡᱩᱫᱤ ᱪᱷᱟᱛᱟ ᱠᱷᱚᱱᱮ ᱪᱷᱩᱰᱟᱹᱨᱚᱜᱼᱟ, ᱛᱟᱦᱞᱮ ᱩᱱᱤ ᱫᱚ ᱡᱟᱦᱟᱸ ᱨᱮ ᱟᱨᱚᱭ ᱪᱷᱟᱛᱟ ᱨᱩᱣᱟᱹᱲᱟ᱾ ᱢᱤᱫᱴᱟᱝ ᱢᱟᱹᱱᱢᱤ ᱡᱩᱫᱤ ᱚᱲᱟᱜ ᱠᱷᱚᱱᱮᱢ ᱞᱟᱜᱟ ᱩᱰᱩᱠ ᱠᱟᱭᱟ, ᱛᱟᱦᱞᱮ ᱩᱱᱤ ᱡᱟᱦᱟᱸ ᱨᱮ ᱵᱟᱝ ᱡᱟᱦᱟᱸ ᱨᱮᱭ ᱰᱮᱨᱟᱜᱼᱟ᱾ ᱱᱚᱣᱟ ᱜᱮᱛᱚ ᱥᱟᱵᱷᱟᱵᱤᱠ᱾ ᱱᱚᱣᱟ ᱫᱚ ᱚᱥᱟᱵᱷᱟᱵᱤᱠ ᱫᱚ ᱪᱮᱫ ᱦᱚᱸ ᱵᱟᱝ ᱠᱟᱱᱟ᱾ ᱮᱠᱟᱞ᱾ ᱟᱫᱚ ᱚᱱᱟ ᱛᱮᱜᱮ, ᱟᱫᱚ ᱯᱞᱟᱴᱯᱷᱚᱨᱢ ᱨᱮᱱᱟᱜ ᱡᱟᱦᱟᱸ ᱠᱟᱛᱷᱟᱢ ᱞᱟᱹᱭᱫᱟ, ᱟᱫᱚ ᱦᱚᱸᱜᱼᱚ ᱱᱚᱣᱟ ᱦᱚᱛᱮᱡ ᱛᱮᱜᱮ ᱤᱧᱟᱹᱜ ᱦᱚᱸ ᱚᱱᱮ ᱚᱸᱰᱮ ᱢᱮᱱ ᱛᱮᱫ ᱡᱮ ᱪᱮᱫᱟᱜ ᱡᱮ ᱢᱤᱫ ᱥᱟᱶ ᱛᱮᱫᱚ ᱵᱟᱝ, ᱟᱫᱚ ᱡᱩᱫᱤᱭᱳ ᱢᱮᱱ ᱠᱮᱫᱟ, ᱢᱮᱱᱠᱷᱟᱱ ᱮᱱ ᱨᱮᱦᱚᱸ ᱦᱚᱸᱜᱼᱚ ᱚᱸᱰᱮ ᱜᱮ ᱠᱩᱠᱞᱤ ᱱᱟᱥᱮᱱᱟᱜ ᱤᱧ ᱛᱚᱸᱜᱮ ᱛᱚᱨᱟᱣᱟᱜᱼᱟ᱾ ᱦᱚᱸᱜᱼᱚᱭ ᱡᱮ ᱢᱮᱱ ᱠᱮᱫᱟᱢ ᱡᱮ ᱡᱟᱦᱟᱸᱭ ᱢᱟᱹᱱ ᱵᱟᱹᱧ ᱮᱢ ᱫᱟᱲᱮᱣᱟᱭᱟ ᱥᱮ ᱢᱟᱹᱱ ᱵᱟᱭ ᱮᱢᱚᱜᱼᱟ, ᱱᱚᱝᱠᱟᱱᱟᱜ ᱡᱟᱦᱟᱸ ᱠᱟᱛᱷᱟ ᱦᱮᱡ ᱮᱱᱟ, ᱟᱫᱚ ᱚᱠᱚᱭ ᱢᱟᱹᱱ ᱵᱟᱭ ᱮᱢᱚᱜ ᱠᱟᱱᱟ, ᱚᱠᱚᱭ ᱵᱟᱭ ᱧᱟᱢ ᱮᱫᱟ, ᱥᱮ ᱚᱠᱚᱭ ᱵᱟᱭ ᱮᱢᱚᱜ ᱠᱟᱱᱟ, ᱦᱚᱸᱜᱼᱚ ᱱᱚᱣᱟ ᱜᱮ ᱠᱩᱠᱞᱤ ᱫᱚ᱾ ᱠᱩᱠᱞᱤ ᱫᱚ ᱱᱚᱣᱟ, ᱫᱮᱠᱷᱚ, ᱤᱧ ᱡᱩᱫᱤ ᱚᱸᱰᱮ ᱠᱚ ᱥᱟᱥᱯᱮᱱᱰ ᱤᱧᱟᱹ ᱠᱚ, ᱛᱟᱨ ᱢᱟᱱᱮ ᱱᱚᱣᱟ ᱠᱟᱛᱷᱟ ᱫᱚ ᱟᱞᱮ ᱚᱲᱟᱜ ᱡᱚᱛᱚ ᱦᱚᱲ ᱠᱚ ᱵᱟᱲᱟᱭ ᱛᱟᱞᱮᱭᱟ, ᱮᱴᱟᱜ ᱦᱚᱲ ᱠᱚ ᱵᱟᱲᱟᱭ ᱜᱮ, ᱚᱲᱟᱜ ᱦᱚᱲ ᱠᱚ ᱵᱟᱲᱟᱭᱟ᱾ ᱵᱟᱲᱟᱭᱟᱠᱚ ᱛᱚ᱾ ᱛᱟᱦᱞᱮ ᱱᱩᱠᱩ ᱴᱷᱮᱱ ᱤᱧᱟᱹᱜ ᱡᱟᱦᱟᱸ ᱥᱚᱪᱪᱷᱚ ᱵᱷᱟᱵᱽ ᱢᱩᱨᱛᱤ, ᱚᱱᱟ ᱵᱷᱟᱵᱽ ᱢᱩᱨᱛᱤ ᱚᱠᱟᱛᱮ ᱪᱟᱞᱟᱜ ᱛᱤᱧᱟᱹ? ᱤᱧ ᱨᱮᱱ ᱜᱤᱫᱽᱨᱟᱹ ᱡᱚᱠᱷᱚᱱ ᱵᱩᱡᱽ ᱟᱹᱠᱤᱱ ᱡᱮ ᱵᱟᱵᱟ ᱵᱟᱭ ᱥᱚᱪᱪᱷᱚᱣᱟ, ᱢᱚᱱᱮᱨᱮ ᱠᱩᱭᱟᱹ ᱜᱮᱭᱟᱭ, ᱟᱹᱰᱤ ᱚᱥᱚᱪᱪᱷᱚ ᱜᱮᱭᱟ, ᱱᱚᱣᱟ ᱤᱧ ᱨᱮᱱ ᱜᱤᱫᱽᱨᱟᱹ ᱴᱷᱮᱱ ᱪᱤᱠᱟ ᱠᱟᱛᱮ ᱤᱧ ᱞᱟᱹᱭ ᱫᱟᱲᱮᱭᱟᱜ ᱟᱹᱧ ᱡᱮ ᱵᱟᱝ, ᱤᱧ ᱟᱹᱰᱤ ᱵᱷᱟᱹᱜᱤ ᱦᱚᱲ ᱠᱟᱹᱱᱟᱹᱧ ᱢᱮᱱᱛᱮ? ᱮᱠᱟᱞ, ᱯᱨᱚᱥᱱᱚ ᱫᱚ ᱱᱚᱰᱮ ᱦᱤᱡᱩᱜ ᱮᱠᱟᱞ, ᱠᱟᱛᱷᱟ ᱢᱟ ᱠᱟᱱ ᱜᱮ᱾ ᱢᱮᱱᱠᱷᱟᱱ ᱦᱚᱸᱜᱼᱚᱭ ᱡᱮ ᱟᱢᱮᱢ ᱢᱮᱱᱫᱟ ᱡᱮ ᱟᱢ ᱥᱚᱪᱪᱷᱚᱣᱟᱢ ᱥᱮ ᱵᱟᱢ ᱥᱚᱪᱪᱷᱚᱣᱟ, ᱱᱚᱣᱟ ᱵᱟᱵᱚᱫ ᱛᱮ ᱜᱤᱫᱽᱨᱟᱹ ᱴᱷᱮᱱ ᱟᱹᱰᱤ ᱢᱟᱨᱟᱝ ᱠᱩᱠᱞᱤ, ᱱᱚᱣᱟ ᱢᱟ ᱠᱟᱱ ᱜᱮ᱾ ᱟᱫᱚ ᱦᱚᱸᱜᱼᱚ ᱱᱚᱣᱟ ᱦᱚᱛᱮᱡ ᱛᱮᱜᱮ ᱛᱚ ᱤᱧ ᱦᱚᱸ ᱱᱚᱣᱟ ᱛᱮᱞᱟ ᱵᱟᱰᱟᱭ ᱥᱟᱱᱟᱧ ᱠᱟᱱᱟ ᱡᱮ ᱚᱱᱚᱞᱤᱭᱟᱹ ᱜᱟᱶᱛᱟ, ᱜᱚᱴᱟ ᱚᱱᱚᱞᱤᱭᱟᱹ ᱜᱟᱶᱛᱟ ᱪᱮᱫᱟᱜ ᱛᱟᱦᱞᱮ ᱟᱯᱮ ᱪᱮᱛᱟᱱ ᱨᱮ ᱱᱚᱣᱟ ᱴᱟᱠᱟ ᱠᱩᱢᱵᱽᱲᱩ ᱨᱮᱱᱟᱜ ᱥᱮ ᱴᱟᱠᱟ ᱩᱠᱩ ᱨᱮᱱᱟᱜ ᱱᱚᱣᱟ ᱟᱨᱳᱯ ᱮ ᱞᱟᱜᱟᱣ ᱠᱮᱫᱟ? ᱫᱮᱠᱷᱚ, ᱚᱱᱟ ᱫᱚ ᱩᱱᱠᱩᱣᱟᱜ ᱵᱮᱯᱟᱨ᱾ ᱚᱱᱟ ᱚᱠᱚᱭ ᱪᱮᱫ ᱮ ᱞᱟᱜᱟᱣ ᱠᱮᱫᱟ, ᱚᱠᱚᱭ ᱪᱮᱫ ᱵᱟᱭ ᱞᱟᱜᱟᱣ ᱠᱮᱫᱟ, ᱚᱱᱟ ᱫᱚ ᱤᱧ ᱫᱚ ᱵᱟᱹᱧ ᱢᱮᱱ ᱫᱟᱲᱮᱭᱟᱜᱼᱟ᱾ ᱟᱨ ᱤᱧ ᱡᱟᱦᱟᱸ ᱩᱭᱦᱟᱹᱨ ᱟᱛᱮ ᱤᱧ ᱜᱚᱜ ᱞᱮᱫᱟ, ᱡᱟᱦᱟᱸ ᱵᱷᱟᱵᱽᱱᱟ ᱟᱛᱮ ᱤᱧ ᱠᱟᱹᱢᱤ ᱞᱮᱫᱟ, ᱚᱱᱟ ᱵᱷᱟᱵᱽᱱᱟ ᱨᱮ ᱡᱚᱠᱷᱚᱱᱤᱧ ᱛᱚᱦᱚᱫ ᱦᱟᱲᱟᱜ ᱮᱱᱟ, ᱛᱚᱠᱷᱚᱱ ᱠᱷᱚᱱ ᱫᱚ ᱟᱫᱚ ᱤᱧ ᱦᱚᱸ ᱢᱤᱫᱴᱟᱝ ᱦᱚᱨ ᱫᱚ ᱯᱟᱸᱡᱟ ᱛᱮᱜᱮ ᱦᱩᱭᱤᱧᱟ᱾ ᱱᱚᱣᱟ ᱜᱮᱛᱚ ᱥᱟᱵᱷᱟᱵᱤᱠ, ᱡᱮ ᱤᱧ ᱱᱚᱝᱠᱟ ᱠᱟᱹᱢᱤ ᱤᱫᱤᱭᱮᱫ ᱛᱟᱦᱮᱸᱫ ᱟᱨ ᱱᱚᱝᱠᱟᱱ ᱡᱟᱭᱜᱟ ᱨᱮ ᱦᱮᱡ ᱠᱟᱛᱮ ᱱᱚᱝᱠᱟ ᱟᱜᱷᱟᱛ ᱤᱧ ᱧᱟᱢ ᱠᱮᱫᱟ᱾ ᱛᱟᱨ ᱢᱟᱱᱮ ᱱᱚᱣᱟ ᱤᱞᱤᱜᱮᱞ ᱵᱞᱮᱢ ᱢᱤᱫᱴᱮᱱ ᱞᱟᱜᱟᱣ ᱠᱟᱛᱮ ᱤᱧ ᱠᱚ ᱱᱚᱝᱠᱟ ᱠᱤᱫᱤᱧᱟ᱾ ᱱᱚᱣᱟ ᱢᱚᱴᱮᱭ ᱵᱟᱝ ᱴᱷᱤᱠᱟ᱾ ᱱᱚᱣᱟ ᱫᱚ ᱮᱠᱟᱞ ᱜᱮ ᱵᱟᱝ ᱴᱷᱤᱠ, ᱡᱮ ᱢᱤᱫᱴᱮᱱ ᱦᱚᱲ ᱵᱞᱮᱢ ᱮᱢ ᱞᱟᱜᱟᱣ ᱫᱮᱭᱟ ᱟᱨᱮᱢ ᱚᱪᱚᱜ ᱠᱟᱭᱟ᱾ ᱚᱱᱟ ᱫᱚ ᱵᱟᱝ ᱫᱚ ᱥᱚᱢᱟᱡᱽ ᱯᱚᱠᱠᱷᱮ ᱵᱷᱟᱹᱜᱤ, ᱵᱟᱝ ᱫᱚ ᱚᱲᱟᱜ ᱦᱚᱲ ᱯᱚᱠᱠᱷᱮ ᱵᱷᱟᱹᱜᱤ, ᱵᱟᱝ ᱫᱚ ᱡᱟᱹᱛᱤ ᱥᱟᱶᱦᱮᱫ ᱞᱟᱹᱜᱤᱫ ᱱᱚᱣᱟ ᱵᱷᱟᱹᱜᱤ, ᱱᱚᱣᱟ ᱫᱚ ᱪᱮᱫ ᱯᱚᱠᱠᱷᱮ ᱦᱚᱸ ᱵᱷᱟᱹᱜᱤ ᱫᱚ ᱵᱟᱝ ᱦᱩᱭ ᱫᱟᱲᱮᱭᱟᱜᱼᱟ᱾ ᱠᱟᱛᱷᱟ ᱢᱟ ᱠᱟᱱ ᱟᱫᱚ ᱜᱮ᱾ ᱡᱟᱭᱦᱳᱠ, ᱦᱮᱸ᱾ ᱠᱟᱛᱷᱟ ᱢᱟ ᱠᱟᱱ ᱜᱮ᱾ ᱟᱫᱚ, ᱦᱮᱸ, ᱞᱟᱹᱭ ᱢᱮ, ᱪᱚᱱᱰᱤ, ᱟᱫᱚ ᱤᱧ ᱡᱚᱠᱷᱚᱱ ᱠᱚ, ᱦᱮᱸ, ᱟᱫᱚ ᱤᱧ ᱡᱚᱠᱷᱚᱱ ᱱᱚᱝᱠᱟᱧ ᱵᱩᱡᱷᱟᱹᱣ ᱠᱮᱫᱟ ᱡᱮ ᱢᱚᱱᱨᱮ ᱟᱹᱰᱤ ᱠᱚᱥᱴᱚ, ᱫᱩᱠ ᱤᱧ ᱵᱩᱡᱷᱟᱹᱣ ᱠᱮᱫᱟ᱾ ᱛᱟᱯᱚᱨᱮ ᱛᱤᱦᱤᱧ ᱡᱟᱦᱟᱸᱭ ᱠᱚ ᱥᱟᱶ ᱤᱧ ᱜᱟᱛᱮᱜ ᱠᱟᱱ ᱛᱟᱦᱮᱸᱫ, ᱩᱱᱠᱩ ᱠᱚ ᱛᱤᱦᱤᱧ ᱥᱟᱹᱜᱟᱹᱭ ᱠᱚ ᱛᱚᱯᱟᱜ ᱠᱮᱫᱟ᱾ ᱦᱮᱸ ᱥᱮ? ᱛᱚ ᱩᱱᱠᱩ ᱠᱚᱦᱚᱸ ᱢᱤᱫᱴᱟᱝ ᱤᱧᱟᱹᱜ ᱡᱟᱦᱟᱸ ᱪᱷᱚᱵᱤ, ᱤᱧᱟᱹᱜ ᱡᱟᱦᱟᱸ ᱢᱤᱫᱴᱟᱝ ᱠᱮᱨᱮᱠᱴᱟᱨ, ᱱᱚᱣᱟ ᱥᱚᱢᱯᱚᱨᱠᱮ ᱠᱤᱪᱷᱩ ᱦᱚᱲ ᱫᱚᱠᱚ ᱵᱟᱲᱟᱭ ᱠᱟᱱ ᱛᱟᱦᱮᱱᱟ᱾ ᱢᱮᱱᱠᱷᱟᱱ ᱩᱱᱠᱩ ᱵᱟᱲᱟᱭᱟᱱ ᱦᱚᱲ ᱦᱚᱸ ᱛᱤᱦᱤᱧ ᱱᱚᱣᱟ ᱥᱟᱞᱟᱜ ᱥᱟᱹᱜᱟᱹᱭ ᱠᱚ ᱛᱚᱯᱟᱜ ᱠᱮᱫᱟ᱾ ᱵᱟᱝ ᱫᱚ ᱯᱷᱳᱱ ᱛᱮ ᱨᱚᱯᱚᱲ ᱦᱩᱭᱩᱜ, ᱵᱟᱝ ᱫᱚ ᱦᱚᱨ ᱵᱤᱨ ᱨᱮ ᱧᱟᱯᱟᱢ ᱠᱟᱛᱮ ᱨᱚᱯᱚᱲ ᱦᱩᱭᱩᱜ, ᱵᱟᱝ ᱫᱚ ᱵᱮᱥ ᱵᱟᱹᱲᱤᱡ ᱠᱩᱞᱤ ᱠᱩᱯᱞᱤ ᱦᱩᱭᱩᱜ, ᱚᱛᱷᱚᱪᱚ ᱡᱟᱦᱟᱸᱭ ᱥᱟᱞᱟᱜ ᱢᱤᱫᱴᱟᱝ ᱥᱟᱹᱜᱟᱹᱭ ᱛᱟᱦᱮᱸ ᱠᱟᱱᱟ, ᱛᱤᱦᱤᱧ ᱩᱱᱫᱚ ᱵᱟᱫᱽᱫᱷᱚᱭᱮᱱᱟᱹᱧ ᱤᱧ ᱦᱚᱸ ᱢᱤᱫᱴᱮᱱ ᱵᱤᱠᱚᱞᱯᱚ ᱪᱤᱱᱛᱟᱹ ᱛᱮ ᱵᱟᱫᱽᱫᱷᱚ ᱦᱩᱭᱩᱜᱼᱟ᱾ ᱡᱮ ᱱᱚᱝᱠᱟ ᱢᱟᱲᱟᱭ ᱢᱟᱲᱟᱭ ᱫᱚ ᱛᱤᱱ ᱫᱤᱱᱮᱢ ᱛᱟᱦᱮᱱᱟ ᱢᱤᱫᱴᱮᱱ ᱦᱚᱲ ᱛᱟᱭᱚᱢ ᱨᱮᱫᱚ? ᱛᱟᱨ ᱛᱷᱮᱠᱮ ᱱᱤᱡᱮ ᱛᱚ ᱵᱟᱧᱪᱟᱜ ᱦᱩᱭᱩᱜᱼᱟ, ᱡᱟᱦᱟᱸ ᱵᱟᱝ ᱡᱟᱦᱟᱸ ᱞᱮᱠᱟ ᱠᱟᱛᱮᱫ, ᱟᱫᱚ ᱚᱱᱟ ᱦᱚᱨ ᱰᱟᱦᱟᱨ ᱫᱚ ᱯᱟᱸᱡᱟ ᱜᱮ ᱦᱩᱭᱩᱜᱼᱟ᱾ ᱮᱠᱟᱞ᱾ ᱱᱤᱭᱟᱹ ᱜᱮ ᱤᱧᱟᱹᱜ ᱢᱮᱱ᱾ ᱵᱟᱧᱪᱟᱜ ᱞᱟᱹᱜᱤᱫ ᱛᱚ ᱯᱟᱸᱡᱟᱭ ᱜᱮ ᱦᱩᱭᱩᱜᱚᱜᱼᱟ, ᱞᱟᱹᱠᱛᱤ ᱠᱟᱱᱟ᱾ ᱢᱮᱱᱠᱷᱟᱱ ᱮᱱ ᱨᱮᱦᱚᱸ ᱦᱚᱸᱜᱼᱚ ᱱᱚᱣᱟ ᱠᱩᱠᱞᱤ ᱫᱚ ᱛᱟᱦᱮᱱ ᱠᱟᱱ ᱜᱮᱭᱟ ᱡᱮ ᱦᱚᱸᱜᱼᱚᱭ ᱡᱮ ᱵᱞᱮᱢ, ᱢᱤᱫᱴᱟᱝ ᱤᱞᱤᱜᱟᱞ ᱵᱞᱮᱢ ᱨᱮᱱᱟᱜ ᱠᱟᱛᱷᱟᱢ ᱢᱮᱱᱫᱟ ᱡᱮ ᱮᱥᱣᱟᱭ ᱞᱟᱜᱟᱣ ᱟᱠᱟᱫ ᱢᱮᱭᱟ ᱥᱮ ᱮᱥᱣᱟ ᱨᱮᱱ ᱠᱟᱹᱢᱤᱭᱟᱹ ᱠᱚᱠᱚ ᱞᱟᱜᱟᱣ ᱟᱠᱟᱫᱟ, ᱡᱟᱦᱟᱸᱭ ᱜᱮ ᱞᱟᱜᱟᱣ ᱟᱠᱟᱫ, ᱢᱮᱱᱠᱷᱟᱱ ᱞᱟᱜᱟᱣ ᱛᱮᱠᱚ ᱞᱟᱜᱟᱣ ᱟᱠᱟᱫᱟ, ᱱᱚᱣᱟ ᱠᱚ ᱵᱟᱰᱟᱭ ᱟᱠᱟᱫᱟ ᱥᱮ ᱟᱢᱟᱜ ᱡᱟᱦᱟᱸ ᱪᱷᱚᱵᱤ ᱢᱤᱫᱴᱟᱝ ᱛᱟᱦᱮᱸ ᱠᱟᱱᱟ, ᱚᱱᱟ ᱟᱭᱢᱟ ᱜᱟᱱ ᱜᱮ ᱵᱟᱹᱲᱤᱡ ᱟᱠᱟᱱ ᱞᱮᱠᱟ ᱟᱢ ᱦᱚᱸᱢ ᱵᱩᱡᱽ ᱫᱟᱲᱮᱭᱟᱜ ᱠᱟᱱᱟ, ᱥᱮ ᱚᱱᱟ ᱨᱮᱱᱟᱜ ᱯᱨᱚᱢᱟᱱ ᱦᱚᱸᱢ ᱧᱟᱢ ᱟᱠᱟᱫᱟ, ᱡᱟᱦᱟᱸᱢ ᱢᱮᱱ ᱠᱮᱫᱟ ᱡᱮ ᱦᱚᱨ ᱵᱤᱨ ᱨᱮ ᱧᱟᱯᱟᱢ ᱞᱮᱠᱷᱟᱱ ᱦᱚᱸ ᱨᱚᱯᱚᱲ ᱵᱟᱹᱱᱩᱜ, ᱯᱷᱳᱱ ᱵᱟᱹᱱᱩᱜ, ᱥᱟᱹᱜᱟᱹᱭ ᱥᱟᱺᱜᱤᱧ ᱮᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ, ᱢᱮᱱᱠᱷᱟᱱ ᱱᱚᱣᱟᱛᱮ ᱞᱟᱵᱷ ᱚᱠᱚᱭᱟᱜ ᱦᱩᱭᱱᱟ, ᱪᱚᱱᱰᱤᱪᱚᱨᱚᱱ ᱜᱚᱢᱠᱮ? ᱟᱢ ᱚᱸᱰᱮ ᱠᱷᱚᱱ ᱯᱨᱮᱥᱤᱰᱮᱱᱴ ᱠᱷᱚᱱ ᱚᱪᱚᱜ ᱠᱟᱛᱮ ᱞᱟᱵᱷ ᱚᱠᱚᱭᱟᱜ ᱦᱩᱭᱱᱟ? ᱟᱢ ᱴᱷᱮᱱ ᱱᱚᱣᱟ ᱵᱞᱮᱢ ᱞᱟᱜᱟᱣ ᱠᱟᱛᱮ ᱞᱟᱵᱷ ᱚᱠᱚᱭᱟᱜ ᱦᱩᱭᱱᱟ? ᱚᱠᱚᱭ ᱪᱮᱫ ᱞᱟᱵᱷ ᱮ ᱧᱟᱢ ᱠᱮᱫ ᱛᱮ? ᱱᱚᱣᱟᱛᱮ ᱡᱟᱹᱱᱤᱡ ᱞᱟᱵᱷ ᱦᱩᱭ ᱠᱟᱱ ᱛᱟᱠᱚ ᱡᱟᱦᱟᱸᱭ ᱵᱟᱝ ᱡᱟᱦᱟᱸᱭᱟᱜ ᱜᱮ᱾ ᱵᱟᱝᱠᱷᱟᱱ ᱫᱚ ᱤᱧ ᱢᱟ ᱱᱤᱛ ᱦᱚᱧ ᱠᱷᱚᱡᱚᱜ ᱠᱟᱱᱟ ᱡᱮ ᱵᱟᱝ ᱦᱚᱦᱚ ᱠᱟᱛᱮ ᱞᱮ ᱜᱟᱞᱢᱟᱨᱟᱣᱟ, ᱫᱩᱲᱩᱵᱚᱜᱼᱟ ᱞᱮ, ᱨᱚᱯᱚᱲᱟᱞᱮ, ᱨᱚᱲ ᱞᱟᱸᱫᱟᱭᱟᱞᱮ, ᱠᱟᱛᱷᱟ ᱞᱮ ᱮᱯᱮᱢ ᱪᱟᱯᱟᱞᱟ, ᱢᱟᱱᱮ ᱥᱮᱫᱟᱭ ᱡᱟᱦᱟᱸ ᱞᱮᱠᱟ ᱥᱟᱹᱜᱟᱹᱭ ᱛᱟᱦᱮᱸ ᱠᱟᱱᱟ, ᱢᱮᱱᱠᱷᱟᱱ ᱚᱱᱟ ᱵᱟᱹᱱᱩᱜᱼᱟ ᱛᱤᱦᱤᱧ᱾ ᱟᱫᱚ ᱵᱟᱹᱱᱩᱜ ᱠᱷᱟᱱ ᱫᱚ ᱚᱠᱚᱭ ᱥᱟᱞᱟᱜ ᱡᱳᱨ ᱠᱟᱛᱮ ᱥᱟᱹᱜᱟᱹᱭᱮᱢ ᱫᱚᱦᱚᱭᱟ? ᱥᱟᱹᱜᱟᱹᱭ ᱫᱚ ᱡᱳᱨ ᱠᱟᱛᱮ ᱫᱚ ᱵᱟᱝ ᱫᱚᱦᱚᱜᱼᱟ᱾ ᱥᱟᱹᱜᱟᱹᱭ ᱫᱚ ᱢᱤᱫᱴᱮᱱ ᱡᱩᱫᱟᱹ ᱡᱤᱱᱤᱥ ᱠᱟᱱᱟ, ᱡᱟᱦᱟᱸ ᱫᱚ ᱚᱱᱛᱚᱨ ᱠᱷᱚᱱ ᱴᱟᱱᱮ ᱫᱚᱦᱚᱭᱟ᱾ ᱡᱮ ᱵᱟᱝ, ᱱᱩᱭ ᱦᱚᱲ ᱥᱟᱶ ᱫᱮᱠᱷᱤᱧ ᱜᱟᱞᱢᱟᱨᱟᱣ ᱞᱮᱜᱮ, ᱨᱚᱲ ᱞᱟᱸᱫᱟ ᱞᱮᱜᱮᱧ, ᱦᱮᱸ ᱥᱮ? ᱥᱮ ᱱᱟᱥᱮᱱᱟᱜ ᱠᱟᱛᱷᱟ ᱮᱯᱮᱢ ᱪᱟᱯᱟᱞ, ᱚᱱᱚᱞᱤ ᱫᱚ ᱚᱱᱚᱞᱤ ᱞᱮᱠᱟ ᱠᱟᱛᱮ ᱠᱟᱛᱷᱟ ᱮᱯᱮᱢ ᱪᱟᱯᱟᱞ, ᱪᱮᱫ ᱠᱚ ᱚᱞ ᱮᱫᱟᱭᱮᱢ, ᱪᱮᱫ ᱠᱚᱢ ᱩᱭᱦᱟᱹᱨ ᱮᱫᱟ, ᱢᱮᱱᱠᱷᱟᱱ ᱛᱮᱦᱮᱧ ᱚᱱᱟ ᱠᱚ ᱡᱤᱱᱤᱥ ᱡᱚᱛᱚ ᱪᱟᱵᱟ ᱩᱛᱟᱹᱨ ᱮᱱᱟ ᱤᱧ ᱴᱷᱮᱱ ᱫᱚ᱾ ᱟᱫᱚ ᱪᱟᱵᱟᱭᱮᱱ ᱠᱷᱟᱱ ᱤᱧ ᱢᱟ ᱢᱚᱱᱮ ᱢᱟ ᱠᱚᱥᱴᱚ ᱢᱟᱧ ᱵᱩᱡᱷᱟᱹᱣ ᱜᱮᱭᱟ ᱡᱮ ᱢᱤᱫᱴᱮᱱ ᱵᱞᱮᱢ ᱞᱟᱜᱟᱣ ᱠᱟᱛᱮ ᱠᱚ ᱚᱪᱚᱜ ᱠᱟᱹᱫᱤᱧᱟ, ᱚᱛᱷᱚᱪᱚ ᱚᱠᱚᱭᱟᱜ ᱞᱟᱵᱷ ᱦᱩᱭᱩᱜ ᱠᱟᱱᱟ ᱥᱮ ᱞᱚᱥᱠᱟᱱ, ᱱᱚᱣᱟ ᱫᱚ ᱤᱧ ᱫᱚ ᱵᱟᱹᱧ ᱢᱮᱱ ᱫᱟᱲᱮᱭᱟᱜᱼᱟ᱾ ᱚᱠᱚᱭ ᱠᱚ ᱞᱟᱵᱷ ᱟᱠᱟᱫᱟ ᱟᱨ ᱚᱠᱚᱭ ᱠᱚᱣᱟᱜ ᱪᱮᱫ ᱞᱚᱥᱠᱟᱱ ᱦᱩᱭ ᱠᱟᱱ ᱛᱟᱠᱚᱣᱟ, ᱱᱚᱣᱟ ᱤᱧ ᱯᱚᱠᱠᱷᱮ ᱞᱟᱹᱭ ᱫᱚ ᱟᱹᱰᱤ ᱢᱩᱥᱠᱤᱞ ᱜᱮᱭᱟ᱾ ᱛᱚᱵᱮ ᱱᱚᱣᱟᱧ ᱯᱟᱹᱛᱭᱟᱹᱜᱼᱟ ᱡᱮ ᱛᱤᱦᱤᱧ ᱡᱟᱦᱟᱸ ᱞᱮᱠᱟ ᱠᱟᱹᱢᱤ ᱪᱟᱞᱟᱜ ᱠᱟᱱᱟ, ᱱᱚᱣᱟ ᱠᱟᱹᱢᱤ ᱡᱩᱫᱤ ᱱᱚᱝᱠᱟ ᱜᱮ ᱪᱟᱞᱟᱣ ᱤᱫᱤᱜᱼᱟ, ᱛᱟᱦᱚᱞᱮ ᱠᱷᱟᱱ ᱫᱚ ᱟᱨᱚ ᱦᱤᱴᱟᱹᱝ ᱡᱷᱟᱲᱟᱝ ᱤᱫᱤᱜ ᱟᱠᱚ ᱚᱱᱚᱞᱤᱭᱟᱹ ᱠᱚ᱾ ᱚᱱᱟ ᱠᱟᱛᱷᱟ ᱨᱮ ᱦᱟᱸᱜ ᱤᱧ ᱦᱤᱡᱩᱜ ᱠᱟᱱᱟ, ᱦᱟᱸᱜ, ᱚᱱᱟ ᱠᱟᱛᱷᱟ ᱨᱮᱜᱮ ᱦᱟᱸᱜ ᱤᱧ ᱦᱤᱡᱩᱜ ᱠᱟᱱᱟ᱾ ᱟᱫᱚ ᱦᱚᱸᱜᱼᱚᱭ ᱡᱮ ᱟᱢᱮᱢ ᱢᱮᱱᱫᱟ ᱟᱢᱟᱜ ᱢᱤᱫᱴᱟᱝ ᱪᱷᱚᱵᱤ ᱵᱟᱹᱲᱤᱡ ᱮᱱ ᱛᱟᱢᱟ, ᱥᱮ ᱟᱢᱟᱜ ᱢᱤᱫᱴᱟᱝ ᱪᱩᱨᱤᱛ ᱡᱟᱦᱟᱸ ᱠᱟᱱᱟ ᱚᱱᱟ ᱠᱩᱭᱟᱹᱭᱮᱱ ᱛᱟᱢᱟ, ᱟᱫᱚ ᱦᱚᱸᱜᱼᱚᱭ ᱱᱚᱣᱟ ᱠᱩᱭᱟᱹ ᱵᱟᱵᱚᱫ ᱛᱮ ᱟᱢ ᱴᱷᱮᱱ ᱠᱤ ᱚᱱᱟ ᱨᱮᱱᱟᱜ ᱯᱨᱩᱯᱷ ᱵᱟᱝ ᱛᱟᱦᱮᱸ ᱠᱟᱱᱟ ᱡᱮ ᱟᱢ ᱵᱟᱢ ᱠᱩᱢᱵᱽᱲᱩ ᱟᱠᱟᱫᱟ ᱥᱮ ᱵᱟᱢ ᱩᱠᱩ ᱟᱠᱟᱫᱟ, ᱥᱮ ᱟᱢ ᱚᱱᱟ ᱠᱩᱭᱟᱹ ᱡᱟᱦᱟᱸ ᱠᱚ ᱚᱡᱚᱜ ᱟᱢ ᱠᱟᱱᱟ, ᱚᱱᱟ ᱠᱤ ᱟᱢ ᱵᱟᱢ ᱥᱚᱫᱚᱨ ᱟᱠᱟᱫ ᱠᱚᱣᱟ? ᱯᱨᱩᱯᱷ ᱢᱟ ᱢᱮᱱᱟᱜ ᱜᱮ, ᱯᱨᱩᱯᱷ ᱫᱚ ᱱᱤᱛ ᱦᱚᱸ ᱢᱮᱱᱟᱜ ᱜᱮᱭᱟ᱾ ᱯᱨᱩᱯᱷ ᱵᱟᱹᱱᱩᱜᱼᱟ ᱱᱚᱝᱠᱟᱱ ᱠᱟᱛᱷᱟ ᱜᱮ ᱵᱟᱹᱱᱩᱜᱼᱟ᱾ ᱯᱨᱩᱯᱷ ᱫᱚ ᱛᱚ ᱟᱨ ᱵᱟᱹᱧ ᱨᱟᱯᱟᱜ ᱜᱤᱰᱤ ᱠᱟᱜᱼᱟ ᱡᱮ ᱤᱧ ᱛᱤᱱᱟᱹᱜ ᱜᱟᱱ ᱴᱟᱠᱟ ᱯᱚᱭᱥᱟ ᱦᱮᱡ ᱠᱟᱱᱟ, ᱛᱤᱱᱟᱹᱜ ᱜᱟᱱ ᱠᱷᱚᱨᱚᱪ ᱟᱠᱟᱱᱟ, ᱛᱤᱱᱟᱹᱜ ᱜᱟᱱ ᱰᱤᱭᱩ ᱟᱠᱟᱱᱟ, ᱱᱚᱣᱟ ᱨᱮᱱᱟᱜ ᱦᱤᱥᱟᱹᱵ ᱱᱤᱠᱟᱹᱥ ᱢᱟ ᱱᱤᱛ ᱦᱚᱸ ᱢᱮᱱᱟᱜ ᱜᱮᱭᱟ᱾ ᱟᱨ ᱚᱱᱟ ᱢᱟ ᱦᱮᱱᱰ ᱳᱵᱷᱟᱨ ᱴᱮᱠ ᱳᱵᱷᱟᱨ ᱥᱚᱢᱚᱭ ᱨᱤᱥᱤᱵᱷ ᱦᱚᱸ ᱦᱩᱭᱩᱜ ᱜᱮᱭᱟ ᱡᱮ ᱟᱞᱮ ᱱᱚᱣᱟ ᱠᱚᱱᱯᱷᱟᱨᱮᱱᱥ ᱨᱮ ᱱᱤᱱᱟᱹᱜ ᱴᱟᱠᱟ ᱦᱮᱡ ᱮᱱᱟ, ᱱᱤᱱᱟᱹᱜ ᱞᱮ ᱠᱷᱚᱨᱚᱪ ᱠᱮᱫᱟ, ᱟᱨ ᱤᱱᱟᱹᱜ ᱟᱞᱮ ᱞᱟᱵᱷ ᱠᱮᱫᱟ ᱥᱮ ᱞᱮ ᱞᱚᱠᱥᱟᱱ ᱮᱱ ᱛᱟᱞᱮᱭᱟ, ᱱᱚᱣᱟ ᱫᱚ ᱩᱱ ᱨᱮᱜᱮ ᱵᱩᱡᱷᱟᱹᱜᱼᱟ ᱦᱤᱥᱟᱹᱵ ᱨᱮᱫᱚ᱾ ᱟᱫᱚ ᱚᱱᱟ ᱢᱟ ᱮᱢ ᱦᱩᱭ ᱠᱟᱱ ᱜᱮᱭᱟ ᱛᱚ, ᱚᱱᱟ ᱵᱟᱝ ᱮᱢ ᱦᱩᱭ ᱨᱮᱱᱟᱜ ᱠᱳᱱᱳ ᱯᱨᱚᱥᱱᱚ ᱜᱮ ᱵᱟᱹᱱᱩᱜᱼᱟ᱾ ᱪᱮᱫᱟᱜ ᱚᱱᱟ ᱵᱟᱝ ᱮᱢ ᱞᱮᱠᱷᱟᱱ ᱦᱮᱱᱰ ᱳᱵᱷᱟᱨ ᱴᱮᱠ ᱳᱵᱷᱟᱨ ᱵᱟᱝ ᱦᱩᱭᱩᱜᱼᱟ᱾ ᱱᱚᱣᱟ ᱜᱮ ᱥᱤᱥᱴᱮᱢ ᱟᱨ ᱪᱮᱫ᱾ ᱢᱤᱫᱴᱟᱝ ᱦᱚᱲ ᱴᱷᱮᱱ ᱠᱷᱚᱱ ᱟᱨ ᱢᱤᱫᱴᱟᱝ ᱦᱚᱲ ᱴᱷᱮᱱ ᱟᱺᱜᱤᱵᱷᱟᱨ ᱡᱚᱠᱷᱚᱱ ᱪᱟᱞᱟᱜᱼᱟ, ᱛᱚᱠᱷᱚᱱ ᱫᱚ ᱩᱱᱤ ᱫᱚ ᱴᱳᱴᱟᱞ ᱦᱤᱥᱟᱹᱵ ᱱᱤᱠᱟᱹᱥ ᱮᱢ ᱠᱟᱛᱮ ᱮᱢᱟᱭ ᱜᱮ ᱦᱩᱭᱩᱜ ᱠᱟᱱᱟ ᱵᱩᱫᱽᱫᱷᱤ ᱵᱷᱟᱱᱰᱟᱨ ᱠᱷᱚᱱ᱾ ᱮᱸᱰᱮᱠᱷᱟᱱ ᱜᱟᱯᱟ ᱦᱤᱞᱳᱜ ᱵᱟᱭ ᱞᱟᱹᱭ ᱫᱟᱲᱮᱭᱟᱜᱼᱟ ᱡᱮ ᱤᱧ ᱱᱚᱣᱟ ᱯᱤᱨᱤᱭᱳᱰ ᱠᱷᱚᱱ ᱱᱚᱝᱠᱟ ᱱᱚᱝᱠᱟᱧ ᱧᱟᱢ ᱟᱠᱟᱫᱟ᱾ ᱮᱠᱟᱞ᱾ ᱟᱫᱚ ᱦᱚᱸᱜᱼᱚᱭ ᱡᱮ ᱯᱨᱩᱯᱷ ᱠᱚ ᱢᱮᱱᱟᱜᱼᱟ, ᱯᱨᱩᱯᱷ ᱠᱚ ᱥᱟᱱᱟᱢ ᱠᱤᱪᱷᱩ ᱦᱮᱱᱰ ᱳᱵᱷᱟᱨ ᱦᱩᱭ ᱠᱟᱱᱟ, ᱚᱱᱟ ᱛᱟᱭᱚᱢ ᱦᱚᱸ ᱠᱤ ᱥᱟᱹᱜᱟᱹᱭ ᱨᱮᱫᱚ ᱟᱫᱚ ᱥᱚᱲᱚᱢ ᱛᱮᱫ ᱫᱚ ᱵᱟᱝ ᱦᱮᱡ ᱟᱠᱟᱱᱟ? ᱚᱱᱟ ᱢᱟ ᱞᱟᱦᱟ ᱛᱮᱜᱮ ᱛᱚ ᱛᱟᱦᱮᱸ ᱠᱟᱱᱟ, ᱛᱟᱨᱯᱚᱨᱮ ᱛᱚ ᱥᱟᱥᱯᱮᱱᱰ ᱨᱮᱱᱟᱜ ᱠᱟᱛᱷᱟ ᱨᱟᱠᱟᱵ ᱠᱟᱱᱟ᱾ ᱦᱮᱸ, ᱚᱱᱟᱜᱮ᱾ ᱟᱫᱚ ᱚᱱᱟ ᱯᱨᱩᱯᱷ ᱠᱤ ᱡᱟᱦᱟᱸᱭ ᱠᱚᱠᱚ ᱠᱷᱚᱡᱽ ᱠᱟᱱᱟ, ᱡᱟᱦᱟᱸᱭ ᱱᱚᱣᱟ ᱵᱞᱮᱢ ᱠᱚ ᱞᱟᱜᱟᱣ ᱟᱠᱟᱫᱟ, ᱩᱱᱠᱩ ᱴᱷᱮᱱ ᱠᱤ ᱱᱚᱣᱟ ᱯᱨᱩᱯᱷ ᱠᱚ ᱵᱟᱝ ᱥᱟᱢᱟᱝ ᱥᱚᱫᱚᱨ ᱦᱩᱭ ᱟᱠᱟᱱᱟ? ᱱᱚᱣᱟ ᱠᱚ ᱠᱟᱛᱷᱟ ᱵᱟᱝ ᱫᱚᱦᱚ ᱦᱩᱭ ᱟᱠᱟᱱᱟ? ᱚᱱᱟ ᱢᱟ ᱦᱮᱱᱰ ᱳᱵᱷᱟᱨ ᱴᱮᱠ ᱳᱵᱷᱟᱨ ᱥᱚᱢᱚᱭ ᱜᱮ ᱚᱱᱟ ᱢᱟ ᱮᱢ ᱢᱟ ᱦᱩᱭᱩᱜ᱾ ᱦᱮᱸ᱾ ᱢᱤᱫᱴᱮᱱ ᱦᱚᱲ ᱡᱚᱠᱷᱚᱱ ᱚᱱᱟ ᱯᱮᱯᱟᱨᱥ ᱡᱚᱠᱷᱚᱱ ᱦᱮᱱᱰ ᱳᱵᱷᱟᱨ ᱴᱮᱠ ᱳᱵᱷᱟᱨ ᱦᱩᱭᱩᱜᱼᱟ, ᱚᱱᱟ ᱩᱱ ᱚᱠᱛᱚ ᱨᱮᱜᱮ ᱚᱱᱟ ᱨᱮᱱᱟᱜ ᱴᱳᱴᱟᱞ ᱢᱤᱫᱴᱮᱱ ᱯᱤᱠᱪᱟᱨ ᱩᱱᱤ ᱮᱢᱟᱭ ᱦᱩᱭᱩᱜᱼᱟ᱾ ᱡᱮ ᱱᱚᱣᱟ ᱱᱚᱣᱟ, ᱱᱚᱣᱟ ᱱᱚᱣᱟᱧ ᱮᱢᱟᱜ ᱢᱮᱭᱟ, ᱦᱚᱸᱜᱼᱚᱭ ᱤᱧ ᱱᱚᱣᱟ ᱱᱚᱣᱟᱧ ᱧᱟᱢ ᱞᱮᱫᱟ, ᱤᱧ ᱡᱚᱠᱷᱚᱱ ᱟᱺᱜᱤᱵᱷᱟᱨᱤᱧ ᱜᱚᱜᱟ, ᱟᱨ ᱤᱧ ᱡᱚᱠᱷᱚᱱ ᱟᱢᱤᱧ ᱦᱮᱱᱰ ᱳᱵᱷᱟᱨᱟᱢ ᱠᱟᱱᱟ, ᱛᱚᱠᱷᱚᱱ ᱟᱢ ᱤᱧ ᱱᱚᱣᱟ ᱱᱚᱣᱟ ᱡᱤᱱᱤᱥᱤᱧ ᱮᱢᱟᱜ ᱢᱮᱭᱟ᱾ ᱱᱚᱣᱟ ᱢᱟ ᱩᱱ ᱨᱮᱜᱮ ᱛᱚ ᱠᱞᱤᱭᱟᱨᱚᱜᱼᱟ᱾ ᱛᱟᱦᱞᱮ ᱟᱢᱮᱢ ᱢᱮᱱ ᱦᱚᱪᱚᱭᱮᱫᱟ ᱟᱢ ᱥᱮ ᱟᱯᱮ ᱪᱮᱛᱟᱱ ᱨᱮ ᱛᱟᱦᱞᱮ ᱱᱚᱣᱟ ᱫᱚ ᱡᱳᱨ ᱠᱟᱛᱮᱫ ᱠᱚ ᱵᱞᱮᱢ ᱟᱠᱟᱫᱟ, ᱥᱮ ᱤᱞᱤᱜᱮᱞ ᱢᱤᱫᱴᱟᱝ ᱵᱞᱮᱢ ᱠᱟᱛᱮᱫ ᱟᱵᱮᱱᱟᱜ ᱠᱮᱨᱮᱠᱴᱟᱨ ᱠᱩᱭ ᱨᱮᱱᱟᱜ ᱠᱚ ᱠᱩᱨᱩᱢᱩᱴᱩ ᱟᱠᱟᱫᱟ, ᱱᱚᱝᱠᱟᱢ ᱢᱮᱱ ᱦᱚᱪᱚᱭᱮᱫᱟ ᱠᱤ ᱛᱟᱦᱞᱮ? ᱦᱮᱸ, ᱤᱧ ᱢᱟ ᱚᱱᱟᱜᱤᱧ ᱢᱚᱱᱮᱭᱟ᱾ ᱚᱱᱟ ᱫᱚ ᱢᱮᱱ ᱨᱮᱱᱟᱜ ᱫᱚ ᱪᱮᱫ ᱠᱟᱱᱟ? ᱤᱧ ᱡᱟᱦᱟᱸᱨᱮ ᱥᱚᱪᱪᱷᱚ ᱵᱷᱟᱵᱽ ᱢᱩᱨᱛᱤ ᱛᱮ ᱦᱤᱥᱟᱹᱵ ᱱᱤᱠᱟᱹᱥ ᱤᱧ ᱮᱢᱟ ᱠᱚ ᱠᱟᱱᱟ, ᱤᱧ ᱡᱟᱦᱟᱸᱨᱮ ᱴᱳᱴᱟᱞ ᱯᱮᱯᱟᱨᱥ ᱦᱤᱥᱟᱹᱵ ᱱᱤᱠᱟᱹᱥ ᱠᱟᱛᱮᱧ ᱮᱢᱟ ᱠᱚ ᱠᱟᱱᱟ, ᱤᱧ ᱢᱟ ᱪᱮᱫ ᱤᱧ ᱧᱟᱢ ᱞᱮᱫᱟ ᱤᱧ, ᱟᱨ ᱤᱧ ᱪᱮᱫ ᱞᱮᱠᱟᱧ ᱮᱢᱟ ᱠᱚ ᱠᱟᱱᱟ, ᱤᱧ ᱢᱟᱧ ᱢᱚᱱᱮ ᱤᱧ ᱠᱷᱚᱱ ᱡᱟᱦᱟᱸ ᱞᱮᱠᱟᱧ ᱧᱟᱢ ᱞᱮᱫᱟ, ᱚᱱᱟ ᱠᱷᱚᱱ ᱫᱚ ᱟᱹᱰᱤ ᱵᱮᱴᱟᱨ ᱤᱧ ᱨᱤᱴᱟᱨᱱ ᱟᱠᱟᱫ᱾ ᱤᱧ ᱡᱟᱦᱟᱸ ᱞᱮᱠᱟᱧ ᱧᱟᱢ ᱞᱮᱫᱟ, ᱚᱱᱟ ᱠᱷᱚᱱ ᱫᱚ ᱟᱹᱰᱤ ᱵᱮᱴᱟᱨ ᱤᱧ ᱨᱤᱴᱟᱨᱱ ᱟᱠᱟᱫ᱾ ᱴᱷᱤᱠ ᱟᱪᱷᱮ? ᱛᱚ ᱚᱱᱟ ᱨᱮᱱᱟᱜ ᱫᱚ ᱟᱫᱚ ᱢᱮᱱ ᱫᱚ ᱠᱳᱱᱳ ᱯᱨᱚᱥᱱᱚ ᱨᱮᱱᱟᱜ ᱡᱟᱭᱜᱟ ᱫᱚ ᱵᱟᱹᱱᱩᱜᱼᱟ᱾ ᱮᱠᱟᱞ, ᱟᱫᱚ ᱦᱚᱸᱜᱼᱚᱭ ᱡᱮ ᱮᱭᱥᱣᱟ ᱵᱟᱵᱚᱫ ᱛᱮ ᱩᱱᱟᱹᱜ ᱠᱤᱪᱷᱩ ᱠᱟᱛᱷᱟ ᱦᱤᱡᱩᱜᱚᱜ ᱠᱟᱱᱟ, ᱥᱮ ᱮᱭᱥᱣᱟ ᱨᱮ ᱥᱟᱥᱯᱮᱱᱰ ᱨᱮᱱᱟᱜ ᱠᱟᱛᱷᱟ ᱦᱤᱡᱩᱜᱚᱜ ᱠᱟᱱᱟ, ᱡᱟᱦᱟᱸᱭ ᱠᱚᱢᱤᱴᱤ ᱨᱮ ᱢᱮᱱᱟᱭ ᱠᱟᱫᱮᱭᱟ, ᱜᱟᱶᱛᱟ ᱨᱮ ᱢᱮᱱᱟᱭ ᱠᱟᱫᱮᱭᱟ, ᱫᱟᱭᱵᱷᱟᱨ ᱨᱮ ᱢᱮᱱᱟᱭ ᱠᱟᱫᱮᱭᱟ, ᱩᱱᱠᱩ ᱢᱟᱠᱚ ᱥᱟᱥᱯᱮᱱᱰ ᱮᱫ ᱠᱚᱣᱟ, ᱢᱮᱱᱠᱷᱟᱱ ᱡᱟᱦᱟᱸᱭ ᱚᱱᱚᱞᱤᱭᱟᱹ ᱞᱮᱠᱟ ᱛᱮᱦᱚᱸ ᱱᱚᱝᱠᱟᱱᱟᱜ ᱪᱤᱛᱟᱹᱨ ᱦᱤᱡᱩᱜᱚᱜ ᱠᱟᱱᱟ, ᱚᱱᱚᱞᱤᱭᱟᱹ ᱞᱮᱠᱟ ᱛᱮᱦᱚᱸ ᱢᱤᱫᱴᱟᱝ ᱥᱟᱥᱯᱮᱱᱰ ᱨᱮᱱᱟᱜ ᱢᱤᱫᱴᱟᱝ ᱠᱩᱨᱩᱢᱩᱴᱩ ᱥᱟᱢᱟᱝ ᱨᱮ ᱦᱮᱡ ᱟᱠᱟᱱᱟ᱾ ᱟᱫᱚ ᱦᱚᱸᱜᱼᱚᱭ ᱱᱚᱰᱮ ᱜᱮ ᱢᱤᱫᱴᱟᱝ ᱠᱩᱠᱞᱤ, ᱪᱚᱱᱰᱤᱪᱚᱨᱚᱱ ᱜᱚᱢᱠᱮ ᱟᱢ ᱴᱷᱮᱱ, ᱮᱭᱥᱣᱟ ᱨᱮ ᱠᱤ ᱜᱚᱱᱚᱛᱟᱱᱛᱨᱤᱠ ᱵᱷᱟᱵᱽᱛᱮ ᱟᱯᱱᱟᱨᱟᱜ ᱵᱷᱟᱵᱽᱢᱩᱨᱛᱤ ᱥᱮ ᱢᱚᱱᱮ ᱨᱮᱱᱟᱜ ᱟᱹᱭᱠᱟᱹᱣ ᱥᱚᱫᱚᱨ ᱨᱮᱱᱟᱜ ᱡᱟᱭᱜᱟ ᱵᱟᱝ ᱠᱟᱱᱟ, ᱥᱮ ᱚᱱᱟ ᱨᱮᱱᱟᱜ ᱥᱟᱫᱷᱤᱱᱚᱛᱟ ᱠᱤ ᱵᱟᱹᱱᱩᱜ ᱟᱠᱟᱫᱟ? ᱫᱮᱠᱷᱚ, ᱤᱧ ᱢᱤᱫᱴᱮᱡ ᱠᱟᱛᱷᱟᱧ ᱢᱮᱛᱟᱢ ᱠᱟᱱᱟ᱾ ᱤᱧ ᱡᱟᱦᱟᱸ ᱨᱮᱧ ᱵᱟᱹᱜᱤ ᱜᱤᱰᱤ ᱠᱟᱣᱫᱟ, ᱦᱮᱸ ᱥᱮ? ᱟᱫᱚ ᱤᱧ ᱫᱚ ᱛᱤᱦᱤᱧ ᱚᱸᱰᱮ ᱡᱤᱱᱤᱥ ᱵᱚᱞᱚᱜ ᱵᱮᱥᱤ ᱵᱟᱝ ᱥᱟᱱᱟᱧᱟ᱾ ᱟᱨ ᱚᱸᱰᱮ ᱚᱱᱟ ᱜᱷᱟᱱᱴᱟ ᱦᱚᱸ ᱵᱟᱝ ᱥᱟᱱᱟᱧᱟ᱾ ᱡᱟᱦᱟᱸ ᱨᱮ ᱤᱧ ᱵᱟᱹᱜᱤ ᱠᱟᱣᱫᱟᱹᱧ, ᱛᱚ ᱵᱟᱹᱜᱤ ᱢᱟᱱᱮ ᱫᱚ ᱟᱫᱚ ᱚᱱᱟ ᱫᱚ ᱦᱤᱲᱤᱧ ᱠᱟᱫᱟᱹᱧ, ᱯᱟᱥᱴ is past. ᱤᱧᱟᱹᱜ ᱩᱭᱦᱟᱹᱨ ᱫᱚ ᱱᱚᱝᱠᱟ ᱛᱤᱧ, ᱡᱮ ᱚᱱᱟ ᱨᱮᱜᱮ ᱟᱨᱦᱚᱸ ᱧᱩᱨᱦᱟᱹᱧ ᱛᱟᱦᱮᱱᱟ, ᱚᱱᱟ ᱫᱚ ᱤᱧ ᱠᱷᱩᱵ ᱮᱠᱴᱟ ᱢᱚᱱ ᱠᱷᱚᱱ ᱵᱟᱹᱧ ᱟᱯᱱᱟᱨ ᱫᱟᱲᱮᱭᱟᱜᱼᱟ, ᱡᱮ ᱤᱧ ᱢᱟ ᱚᱱᱟ ᱢᱟᱧ ᱵᱟᱹᱜᱤ ᱟᱠᱟᱫ᱾ ᱮᱠᱟᱞ, ᱵᱟᱹᱜᱤ ᱢᱟᱢ ᱵᱟᱹᱜᱤ ᱟᱠᱟᱫ, ᱢᱮᱱᱠᱷᱟᱱ ᱵᱟᱹᱠᱤ ᱠᱚ ᱛᱚ ᱵᱟᱰᱟᱭ ᱥᱟᱱᱟᱭᱮᱫ ᱠᱚᱣᱟ, ᱡᱩᱣᱟᱹᱱ ᱠᱚ ᱵᱟᱰᱟᱭ ᱥᱟᱱᱟᱭᱮᱫ ᱠᱚᱣᱟ᱾ ᱵᱟᱹᱠᱤ ᱠᱚ ᱡᱟᱦᱟᱸᱭ ᱠᱚ ᱵᱟᱲᱟᱭ ᱥᱟᱱᱟ ᱠᱚᱣᱟ, ᱩᱱᱠᱩ ᱫᱚ ᱚᱵᱷᱟᱨ ᱴᱮᱞᱤᱯᱷᱳᱱ ᱛᱮ ᱤᱧ ᱥᱟᱶ ᱠᱚ ᱨᱚᱲᱟ, ᱚᱱᱟ ᱫᱚ ᱚᱥᱩᱵᱤᱫᱷᱟ ᱵᱟᱹᱱᱩᱜᱼᱟ᱾ ᱤᱧ ᱫᱚ ᱞᱟᱭᱤᱵᱷ ᱴᱤᱵᱷᱤ ᱨᱮᱫᱚ ᱱᱚᱣᱟ ᱠᱟᱛᱷᱟ ᱵᱟᱹᱧ ᱞᱟᱹᱭ ᱫᱟᱲᱮᱭᱟᱜᱼᱟ, ᱡᱮᱦᱮᱛᱩ ᱤᱧ ᱚᱸᱰᱮᱧ ᱵᱟᱹᱜᱤ ᱠᱟᱣᱫᱟ, ᱤᱧ ᱡᱮᱦᱮᱛᱩ ᱚᱸᱰᱮ ᱠᱷᱚᱱ ᱥᱟᱥᱯᱮᱱᱰ ᱟᱠᱟᱱᱟ, ᱟᱫᱚ ᱚᱱᱟ ᱵᱟᱨᱮ ᱛᱮᱫᱚ ᱵᱮᱥᱤ ᱵᱟᱝ ᱜᱷᱟᱱᱴᱟ ᱠᱟᱛᱮᱫ, ᱤᱧ ᱡᱟᱦᱟᱸ ᱞᱮᱠᱟ ᱟᱨᱚ ᱡᱤᱭᱚᱱ ᱦᱚᱨᱟ ᱠᱷᱟᱸᱰᱟᱣ ᱞᱟᱹᱜᱤᱫ ᱤᱧ ᱠᱩᱨᱩᱢᱩᱴᱩ ᱟᱠᱟᱫᱟ, ᱤᱧ ᱫᱚ ᱚᱱᱟ ᱦᱚᱨ ᱰᱟᱦᱟᱨᱤᱧ ᱞᱟᱹᱭ ᱫᱟᱲᱮᱭᱟᱜᱼᱟ᱾ ᱢᱮᱱᱠᱷᱟᱱ ᱟᱫᱚ ᱚᱱᱟ ᱵᱟᱨᱮ ᱛᱮᱫᱚ ᱵᱮᱥᱤ ᱠᱤᱪᱷᱩ ᱜᱷᱟᱱᱴᱟ ᱤᱧ ᱵᱟᱝ ᱥᱟᱱᱟᱧᱟ᱾ ᱴᱷᱤᱠᱟᱹᱱ ᱜᱮᱭᱟ, ᱚᱱᱟ ᱫᱷᱟᱨᱮ ᱫᱚ ᱱᱟᱦᱚᱭ ᱵᱟᱫ ᱠᱟᱜ ᱦᱩᱭᱩᱜᱚᱜ ᱠᱟᱱᱟ᱾ ᱢᱮᱱᱠᱷᱟᱱ ᱦᱚᱸᱜᱼᱚᱭ ᱡᱮ ᱥᱟᱥᱯᱮᱱᱰ ᱨᱮᱱᱟᱜ ᱠᱟᱛᱷᱟ ᱦᱮᱡ ᱟᱠᱟᱱᱟ, ᱱᱚᱣᱟ ᱵᱟᱵᱚᱫ ᱛᱮ ᱟᱢ ᱥᱮ ᱟᱯᱮ ᱠᱚ, ᱟᱯᱮ ᱠᱤ ᱱᱚᱣᱟ ᱵᱟᱵᱚᱫ ᱛᱮ ᱡᱟᱦᱟᱱᱟᱜ ᱟᱭᱤᱱᱤ ᱥᱚᱦᱟᱭᱚᱛᱟ ᱯᱮ ᱦᱟᱛᱟᱣ ᱮᱫᱟ? ᱱᱚᱣᱟ ᱫᱚ ᱵᱟᱹᱧ ᱞᱟᱹᱭᱟ ᱛᱤᱦᱤᱧ ᱫᱚ, ᱱᱚᱣᱟ ᱫᱚ ᱯᱚᱨᱮᱨ ᱠᱟᱛᱷᱟ᱾ ᱡᱟᱦᱟᱸ ᱦᱟᱛᱟᱣᱟ ᱚᱱᱟ ᱫᱚ ᱯᱚᱨᱮᱛᱮ ᱞᱟᱹᱭᱚᱜᱼᱟ᱾ ᱱᱚᱣᱟ ᱮᱯᱤᱥᱳᱰ ᱫᱚ ᱛᱟᱦᱮᱸ ᱦᱟᱛᱟᱲ ᱦᱚᱪᱚ, ᱡᱚᱛᱚ ᱠᱟᱛᱷᱟ ᱱᱤᱛᱚᱜ ᱵᱟᱝ ᱞᱟᱹᱭ ᱜᱮ ᱵᱷᱟᱹᱜᱤᱭᱟ᱾ ᱞᱟᱦᱟ ᱠᱷᱚᱡ ᱞᱟᱹᱭ ᱠᱟᱛᱮ ᱛᱚ ᱪᱮᱫ ᱦᱚᱸ ᱞᱟᱵᱷ ᱫᱚ ᱵᱟᱹᱱᱩᱜᱼᱟ᱾ ᱡᱚᱠᱷᱚᱱ ᱠᱟᱹᱢᱤ ᱦᱩᱭᱩᱜᱼᱟ, ᱛᱚᱠᱷᱚᱱ ᱠᱟᱹᱢᱤ ᱠᱟᱛᱮ ᱩᱫᱩᱜ ᱦᱩᱭᱩᱜᱼᱟ, ᱞᱟᱹᱭ ᱦᱩᱭᱩᱜᱼᱟ᱾ ᱮᱠᱟᱞ, ᱚᱱᱟ ᱠᱚᱢᱟ ᱴᱷᱤᱠ ᱜᱮᱭᱟ, ᱮᱵᱚᱝ ᱵᱟᱰᱟᱭ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ ᱛᱮᱦᱮᱧ ᱞᱮᱠᱟᱱ ᱫᱤᱱ ᱨᱮ, ᱡᱮ ᱟᱯᱮ ᱠᱚ ᱟᱭᱤᱱᱤ ᱥᱚᱦᱟᱭᱚᱛᱟ ᱯᱮ ᱦᱟᱛᱟᱣ ᱮᱫᱟ ᱥᱮ ᱵᱟᱝ, ᱱᱚᱣᱟ ᱡᱟᱦᱟᱸ ᱞᱮᱠᱟ ᱢᱤᱫᱴᱟᱝ ᱠᱩᱠᱞᱤ ᱠᱟᱱᱟ, ᱟᱭᱢᱟ ᱦᱚᱲᱟᱜ ᱢᱮᱱ ᱥᱮ ᱢᱚᱱᱮ ᱱᱚᱝᱠᱟ ᱦᱚᱸ ᱟᱸᱡᱚᱢᱚᱜᱚᱜ ᱠᱟᱱᱟ ᱡᱮ ᱮᱥᱣᱟ ᱡᱟᱦᱟᱸᱭ ᱠᱟᱹᱢᱤ ᱠᱟᱫᱟ, ᱚᱠᱚᱭ ᱠᱚᱫᱚ ᱠᱚ ᱢᱮᱢᱮᱱ ᱠᱟᱱᱟ ᱦᱚᱭᱛᱳ ᱵᱷᱟᱜᱮᱭ ᱠᱟᱹᱢᱤ ᱠᱟᱫᱟ, ᱚᱠᱚᱭ ᱠᱚᱫᱚ ᱠᱚ ᱢᱮᱢᱮᱱ ᱠᱟᱱᱟ ᱮᱥᱣᱟ ᱵᱟᱹᱲᱤᱡ ᱮ ᱠᱟᱹᱢᱤ ᱠᱟᱫᱟ᱾ ᱚᱱᱟ ᱞᱮᱠᱟᱨᱮ ᱠᱩᱠᱞᱤ ᱦᱤᱡᱩᱜᱚᱜ ᱠᱟᱱᱟ ᱡᱮ ᱟᱭᱤᱱᱤ ᱥᱚᱦᱟᱭᱚᱛᱟ ᱦᱟᱛᱟᱜ ᱠᱟᱱᱟ ᱥᱮ ᱵᱟᱝᱟ᱾ ᱢᱮᱱᱠᱷᱟᱱ ᱟᱱᱟᱴ ᱮᱴᱠᱮᱴᱚᱬᱮ ᱡᱩᱫᱤ ᱢᱮᱱᱟᱜ ᱟᱠᱟᱫᱟ, ᱱᱚᱣᱟ ᱵᱟᱵᱚᱫ ᱛᱮ ᱡᱩᱫᱤ ᱡᱟᱦᱟᱱᱟᱜ ᱟᱱᱟᱴ ᱢᱮᱱᱟᱜ ᱠᱷᱟᱱ ᱫᱚ ᱵᱟᱝ ᱥᱚᱫᱚᱨ ᱨᱮᱦᱚᱸ ᱴᱷᱤᱠᱟᱹᱱ ᱜᱮᱭᱟ, ᱢᱮᱱᱠᱷᱟᱱ ᱠᱩᱠᱞᱤ ᱫᱚ ᱦᱚᱭᱛᱳ ᱟᱭᱢᱟ ᱠᱤᱪᱷᱩ ᱜᱮ ᱢᱮᱱᱟᱜ ᱟᱠᱟᱫᱟ ᱱᱚᱣᱟ ᱵᱟᱵᱚᱫ ᱛᱮ, ᱮᱥᱣᱟ ᱵᱟᱵᱚᱫ ᱛᱮ ᱵᱟᱲᱟᱭ᱾ ᱮᱥᱣᱟ ᱨᱮ ᱟᱢ 6 ᱥᱮᱨᱢᱟ ᱯᱨᱮᱥᱤᱰᱮᱱᱴ ᱞᱮᱠᱟᱛᱮᱢ ᱛᱟᱦᱮᱸ ᱠᱟᱱᱟ ᱥᱮᱢ ᱠᱟᱹᱢᱤ ᱟᱠᱟᱫᱟ᱾ ᱟᱫᱚ ᱦᱚᱸᱜᱼᱚᱭ ᱡᱮ 6 ᱥᱮᱨᱢᱟ ᱠᱟᱹᱢᱤ, ᱟᱨ 6 ᱥᱮᱨᱢᱟ ᱛᱟᱭᱚᱢ ᱡᱚᱠᱷᱚᱱ ᱦᱮᱱᱰ ᱳᱵᱷᱟᱨ ᱥᱟᱱᱟᱢ ᱠᱤᱪᱷᱩ ᱦᱩᱭᱮᱱᱟ, ᱥᱟᱱᱟᱢ ᱠᱤᱪᱷᱩ ᱦᱩᱭ ᱛᱟᱭᱚᱢ ᱱᱚᱝᱠᱟᱱᱟᱜ ᱢᱤᱫᱴᱟᱝ ᱵᱞᱮᱢ ᱦᱮᱡ ᱮᱱᱟ᱾ ᱱᱚᱣᱟ ᱵᱞᱮᱢ ᱨᱮᱱᱟᱜ ᱮᱛᱚᱦᱚᱵ ᱫᱚ ᱚᱠᱟᱨᱮ ᱛᱟᱦᱮᱸ ᱠᱟᱱᱟ? ᱱᱚᱣᱟ ᱟᱫᱚ ᱪᱮᱫ ᱞᱮᱠᱟᱧ ᱞᱟᱹᱭ ᱟᱢᱟ? ᱱᱚᱣᱟ ᱢᱮᱛᱟᱢ ᱠᱟᱹᱱᱟᱹᱧ, ᱤᱧ ᱢᱟ ᱟᱭᱥᱳᱣᱟ ᱵᱟᱠᱷᱨᱟ ᱛᱮᱫᱚ ᱵᱮᱥᱤ ᱠᱤᱪᱷᱩ ᱟᱞᱚᱢ ᱠᱩᱞᱤᱧᱟ᱾ ᱟᱨ ᱟᱭᱥᱳᱣᱟ ᱵᱟᱠᱷᱨᱟ ᱛᱮ ᱤᱧ ᱦᱚᱸ ᱵᱮᱥᱤ ᱠᱤᱪᱷᱩ ᱜᱷᱟᱱᱴᱟ ᱵᱟᱝ ᱥᱟᱱᱟᱧ ᱠᱟᱱᱟ᱾ ᱟᱭᱥᱳᱣᱟ ᱵᱟᱫ ᱫᱤᱭᱮ ᱮᱴᱟᱜ ᱡᱟᱦᱟᱱᱟᱜ ᱡᱩᱫᱤ ᱠᱩᱠᱞᱤ ᱛᱮᱱᱟᱜ ᱛᱟᱦᱮᱱ ᱠᱷᱟᱱ ᱟᱹᱰᱤ ᱵᱷᱟᱹᱜᱤᱜᱼᱟ᱾ ᱛᱚᱵᱮ ᱟᱭᱥᱳᱣᱟ ᱠᱷᱚᱱ ᱡᱮᱦᱮᱛᱩ ᱤᱧ ᱫᱚ ᱥᱟᱥᱯᱮᱱᱰᱮᱰ ᱠᱟᱹᱱᱟᱹᱧ, ᱤᱧᱟᱹᱜ ᱚᱸᱰᱮ ᱢᱮᱱ ᱨᱮᱱᱟᱜ ᱨᱟᱭᱤᱴᱥ ᱦᱚᱸ ᱵᱟᱹᱱᱩᱜ ᱛᱤᱧᱟᱹ᱾ ᱤᱧᱟᱹᱜ ᱩᱱᱠᱩ ᱪᱮᱛᱟᱱ ᱚᱱᱟ ᱚᱱᱚᱫᱷᱤᱠᱟᱨ ᱪᱚᱨᱪᱟ ᱨᱮ ᱤᱧᱟᱹᱜ ᱚᱫᱷᱤᱠᱟᱨ ᱵᱟᱹᱱᱩᱜ ᱛᱤᱧᱟᱹ᱾ ᱤᱧ ᱫᱚᱠᱚ ᱱᱤᱛᱚᱜ ᱢᱤᱛᱟᱹᱧ, ᱢᱮᱱ ᱫᱟᱲᱮᱭᱟᱹᱧᱟᱹ ᱠᱚ ᱡᱮ ᱟᱢ ᱟᱭᱥᱳᱣᱟ ᱨᱮᱱ ᱫᱚ ᱚᱠᱚᱭ ᱠᱟᱱᱟᱭᱮᱢ? ᱟᱭᱥᱳᱣᱟ ᱪᱮᱛᱟᱱ ᱱᱩᱱᱟᱹᱜ ᱠᱤᱪᱷᱩ ᱠᱟᱛᱷᱟ ᱪᱮᱫᱟᱜ ᱮᱢ ᱞᱟᱹᱭᱫᱟ? ᱱᱚᱣᱟ ᱢᱮᱱ ᱦᱚᱸᱠᱚ ᱢᱮᱱ ᱫᱟᱲᱮᱭᱟᱹᱧᱟ᱾ ᱚᱛᱚᱭᱮᱵ ᱤᱧ ᱫᱚ ᱚᱱᱟᱛᱮ ᱟᱭᱥᱳᱣᱟ ᱪᱮᱛᱟᱱ ᱠᱷᱚᱱ ᱮᱴᱟᱜ ᱴᱚᱯᱤᱠ ᱤᱫᱤ ᱢᱮ, ᱴᱷᱤᱠ ᱜᱮᱭᱟ, ᱢᱮᱱᱠᱷᱟᱱ ᱟᱭᱥᱳᱣᱟ ᱪᱮᱛᱟᱱ ᱨᱮᱫᱚ ᱵᱮᱥᱤ ᱠᱤᱪᱷᱩ ᱤᱧ ᱵᱟᱹᱧ ᱞᱟᱹᱭᱟ᱾ ᱵᱟᱲᱟᱭ ᱠᱟᱛᱮ ᱨᱮᱦᱚᱸ ᱟᱨ ᱵᱟᱝ ᱵᱟᱲᱟᱭ ᱠᱟᱛᱮ ᱨᱮᱦᱚᱸ ᱵᱮᱥᱤ ᱞᱟᱹᱭ ᱥᱚᱵᱷᱟ ᱵᱟᱭ ᱧᱟᱢᱟ᱾ ᱱᱤᱭᱟᱹ ᱠᱟᱨᱚᱱ ᱛᱮ ᱡᱮᱦᱮᱛᱩ ᱤᱧ ᱫᱚ ᱥᱟᱥᱯᱮᱱᱰᱮᱰ ᱢᱮᱢᱵᱟᱨ ᱚᱨ ᱥᱟᱥᱯᱮᱱᱰᱮᱰ ᱡᱟᱦᱟᱸ ᱜᱮ ᱢᱮᱱ ᱨᱟᱭᱴᱟᱨ, ᱡᱟᱦᱟᱱᱟᱜ ᱠᱟᱱ ᱜᱮ, ᱤᱧ ᱫᱚ ᱵᱮᱥᱤ ᱠᱤᱪᱷᱩ ᱵᱟᱹᱧ ᱞᱟᱹᱭᱟ᱾ ᱵᱟᱹᱧ ᱞᱟᱹᱭᱟ, ᱵᱟᱲᱟᱭ ᱠᱟᱛᱮ ᱨᱮᱦᱚᱸ᱾ ᱮᱠᱟᱞ, ᱢᱮᱱᱠᱷᱟᱱ ᱡᱟᱭᱦᱳᱠ, ᱟᱢ ᱦᱚᱭᱛᱳ ᱮᱥᱣᱟ ᱵᱟᱵᱚᱫ ᱛᱮ ᱵᱟᱢ ᱞᱟᱹᱭ ᱞᱟᱹᱜᱤᱫᱚᱜ ᱠᱟᱱᱟ, ᱢᱮᱱᱠᱷᱟᱱ ᱟᱸᱡᱚᱢᱤᱭᱟᱹ ᱠᱚᱣᱟᱜ ᱢᱚᱱᱮ ᱨᱮ ᱟᱭᱢᱟ ᱠᱤᱪᱷᱩ ᱟᱸᱡᱚᱢ ᱨᱮᱱᱟᱜ ᱢᱮᱱᱟᱜ ᱟᱠᱟᱫ ᱜᱮᱭᱟ᱾ ᱴᱷᱤᱠ ᱚᱱᱠᱟ ᱜᱮ ᱡᱟᱦᱟᱸ ᱞᱮᱠᱟᱱ ᱠᱟᱛᱷᱟ ᱠᱚ ᱟᱭᱢᱟ ᱠᱤᱪᱷᱩ ᱥᱟᱢᱟᱝ ᱨᱮ ᱦᱮᱡ ᱟᱠᱟᱱᱟ, ᱴᱷᱤᱠ ᱚᱱᱠᱟ ᱜᱮ ᱟᱨᱦᱚᱸ ᱢᱤᱫᱴᱟᱝ ᱠᱟᱛᱷᱟ ᱱᱚᱰᱮ ᱵᱟᱰᱟᱭ ᱧᱟᱢ ᱟᱠᱟᱱᱟ ᱡᱮ ᱵᱟᱝᱢᱟ ᱟᱸᱡᱚᱢᱚᱜᱼᱟ ᱱᱚᱵᱳᱫᱚᱭ ᱡᱳᱡᱚᱱᱟ ᱥᱠᱤᱢ ᱡᱟᱦᱟᱸ ᱢᱮᱱᱟᱜ ᱟᱠᱟᱫᱟ, ᱱᱚᱣᱟ ᱫᱚ ᱵᱟᱝᱢᱟ ᱜᱟᱶᱛᱟ ᱨᱮᱱ ᱦᱚᱲ ᱨᱮᱱ ᱯᱮᱲᱟ ᱠᱚᱜᱮ ᱠᱚ ᱧᱟᱢ ᱮᱫᱟ᱾ ᱟᱢ ᱛᱟᱦᱮᱱ ᱚᱠᱛᱮ ᱱᱚᱝᱠᱟ ᱠᱤ ᱦᱩᱭ ᱟᱠᱟᱱᱟ? ᱫᱮᱠᱷᱚ, ᱱᱚᱣᱟ ᱫᱚ ᱜᱟᱶᱛᱟ ᱠᱷᱚᱱ ᱛᱚ ᱵᱟᱭ ᱮᱢᱟ ᱠᱚᱣᱟ, ᱱᱚᱣᱟ ᱫᱚ ᱵᱚᱰᱤ ᱢᱮᱱᱟᱜᱼᱟ, ᱱᱩᱠᱩ ᱠᱚ ᱪᱤᱱᱛᱟᱹ ᱵᱷᱟᱵᱽᱱᱟᱭᱟ, ᱵᱤᱥᱮᱥ ᱠᱚᱨᱮ ᱮᱠᱟᱰᱮᱢᱤ ᱮᱯᱨᱩᱵᱷᱮᱞ ᱡᱟᱦᱟᱸᱭ ᱠᱚ ᱢᱮᱱᱟᱜ ᱠᱚᱣᱟ, ᱦᱮᱸᱥᱮ? ᱩᱱᱠᱩ ᱨᱮᱱ ᱠᱚᱱᱵᱷᱮᱱᱟᱨ ᱢᱮᱱᱟᱜ ᱠᱚᱣᱟ, ᱩᱱᱠᱩ ᱨᱮᱱ ᱟᱵᱟᱨ ᱥᱟᱯᱳᱨᱴᱤᱝ ᱦᱮᱰ ᱢᱮᱱᱟᱜ ᱠᱚᱣᱟ, ᱱᱩᱠᱩ ᱠᱚ ᱪᱤᱱᱛᱟᱹ ᱵᱷᱟᱵᱽᱱᱟᱭᱟ ᱚᱠᱚᱭ ᱵᱚᱱ ᱠᱚᱨᱟᱣ ᱛᱟᱭᱟ, ᱚᱠᱚᱭ ᱵᱟᱵᱚᱱ ᱠᱚᱨᱟᱣᱟ᱾ ᱟᱫᱚ ᱚᱠᱚᱭ ᱨᱮᱱ ᱚᱠᱚᱭ ᱯᱮᱲᱟ ᱠᱟᱱᱟᱭ ᱟᱨ ᱚᱠᱚᱭ ᱨᱮᱱ ᱚᱠᱚᱭ ᱪᱮᱞᱮ ᱠᱟᱱᱟᱭ, ᱤᱧ ᱫᱚ ᱚᱱᱟᱛᱮ ᱚᱱᱟ ᱠᱚᱫᱚ ᱵᱮᱥᱤ ᱠᱤᱪᱷᱩ ᱫᱚ ᱵᱟᱹᱧ ᱜᱷᱟᱱᱴᱟᱣ ᱠᱟᱫᱟ ᱟᱨ ᱤᱧ ᱫᱚ ᱚᱠᱚᱭ ᱦᱚᱸ ᱥᱩᱯᱟᱨᱤᱥ ᱦᱚᱸ ᱵᱟᱹᱧ ᱥᱩᱯᱟᱨᱤᱥ ᱟᱠᱟᱫ ᱠᱚᱣᱟ᱾ ᱤᱧᱟᱹᱜ ᱠᱚᱞᱚᱢ ᱚᱠᱟ ᱨᱮᱦᱚᱸ ᱥᱳᱭ ᱵᱟᱹᱱᱩᱜᱼᱟ ᱡᱮ ᱱᱩᱭ ᱥᱩᱯᱟᱨᱤᱥ ᱠᱮᱫᱮᱭᱟ, ᱦᱮᱸ, ᱱᱩᱭᱟᱜ ᱵᱚᱱ ᱠᱚᱨᱟᱣ ᱥᱮ ᱱᱩᱭ ᱵᱚᱱ ᱮᱢᱟᱭᱟ, ᱱᱚᱝᱠᱟᱱ ᱠᱳᱱᱳ ᱤᱧᱟᱹᱜ ᱯᱨᱩᱯᱷ ᱵᱟᱹᱱᱩᱜᱼᱟ ᱤᱧ ᱴᱷᱮᱱ᱾ ᱵᱟᱠᱚ ᱩᱫᱩᱜ ᱫᱟᱲᱮᱭᱟᱹᱧᱟ ᱡᱮ ᱦᱮᱸ, ᱟᱢᱮᱢ ᱥᱳᱭ ᱠᱟᱜᱼᱟ, ᱱᱩᱭᱮ ᱥᱩᱯᱟᱨᱤᱥ ᱟᱠᱟᱱᱟ, ᱱᱚᱝᱠᱟᱱ ᱤᱭᱟᱹ ᱵᱟᱠᱚ ᱩᱫᱩᱜ ᱫᱟᱲᱮᱭᱟᱹᱧᱟ, ᱜᱨᱟᱣᱩᱱᱰ ᱵᱟᱠᱚ ᱩᱫᱩᱜ ᱫᱟᱲᱮᱭᱟᱹᱧᱟ᱾ ᱪᱮᱫᱟᱜ ᱚᱱᱟ ᱤᱧ ᱚᱱᱟ ᱦᱚᱨ ᱰᱟᱦᱟᱨ ᱵᱟᱹᱧ ᱛᱟᱲᱟᱢ ᱟᱠᱟᱫᱟ, ᱤᱧ ᱚᱱᱟ ᱵᱟᱹᱧ ᱠᱟᱹᱢᱤ ᱟᱠᱟᱫᱟ, ᱦᱮᱸ ᱥᱮ? ᱛᱟᱦᱞᱮ ᱟᱢᱮᱢ ᱢᱮᱱᱫᱟ ᱟᱢ ᱥᱚᱢᱚᱭ ᱵᱟᱝ ᱦᱩᱭ ᱟᱠᱟᱱ ᱨᱮᱦᱚᱸ ᱮᱴᱟᱜ ᱦᱚᱲ ᱠᱚ ᱥᱚᱢᱚᱭ ᱫᱚ ᱯᱟᱞᱮᱱ ᱦᱩᱭ ᱟᱠᱟᱱ ᱜᱮᱭᱟ, ᱱᱚᱣᱟ ᱦᱚᱸᱢ ᱵᱟᱛᱟᱣ ᱦᱟᱛᱟᱣ ᱮᱫᱟ ᱛᱟᱦᱞᱮ? ᱦᱩᱭ ᱫᱟᱲᱮᱭᱟᱜᱼᱟ, ᱤᱧ ᱫᱚ ᱵᱟᱹᱧ ᱢᱮᱱᱫᱟ ᱦᱩᱭ ᱟᱠᱟᱱᱟ ᱥᱮ ᱵᱟᱝ ᱦᱩᱭ ᱟᱠᱟᱱᱟ᱾ ᱤᱧᱟᱹᱜ ᱯᱤᱨᱤᱭᱳᱰ ᱨᱮ ᱤᱧ ᱵᱟᱹᱧ ᱠᱚᱨᱟᱣ ᱠᱟᱫᱟ, ᱱᱚᱣᱟ ᱫᱚ ᱤᱧ ᱞᱟᱹᱭ ᱫᱟᱲᱮᱭᱟᱜᱼᱟ᱾ ᱚᱠᱚᱭ ᱯᱤᱨᱤᱭᱳᱰ ᱨᱮ ᱪᱮᱫ ᱦᱩᱭ ᱠᱟᱱᱟ ᱵᱟᱝ ᱦᱩᱭ ᱠᱟᱱᱟ, ᱵᱷᱤᱛᱨᱤ ᱨᱮᱱᱟᱜ ᱠᱟᱛᱷᱟ ᱛᱚ ᱡᱚᱛᱚ ᱦᱚᱲ ᱫᱚ ᱵᱟᱠᱚ ᱞᱟᱹᱭᱟ ᱠᱷᱩᱞᱟᱹ ᱠᱷᱩᱞᱤ ᱫᱚ᱾ ᱛᱚᱵᱮ ᱤᱧ ᱫᱚ ᱠᱷᱩᱞᱟᱹ ᱠᱷᱩᱞᱤ ᱜᱤᱧ ᱞᱟᱹᱭᱫᱟ ᱡᱮ ᱤᱧᱟᱹᱜ ᱯᱤᱨᱤᱭᱳᱰ ᱨᱮᱫᱚ ᱵᱟᱝ ᱦᱩᱭ ᱠᱟᱱᱟ, ᱤᱧ ᱫᱚ ᱵᱟᱹᱧ ᱠᱚᱨᱟᱣ ᱠᱟᱜᱼᱟ᱾ ᱮᱱᱛᱮᱠᱷᱟᱱ ᱱᱚᱣᱟ ᱠᱚ ᱵᱟᱵᱚᱫ ᱛᱮ ᱟᱭᱢᱟ ᱠᱩᱠᱞᱤ ᱢᱮᱱᱟᱜ ᱟᱠᱟᱫ ᱜᱮᱭᱟ, ᱟᱨᱦᱚᱸ ᱵᱟᱲᱟᱭ ᱥᱟᱱᱟ ᱠᱟᱱ ᱜᱮᱭᱟ, ᱟᱨ ᱚᱱᱟ ᱠᱩᱠᱞᱤ ᱠᱚᱛᱮ ᱜᱤᱧ ᱦᱤᱡᱩᱜ ᱠᱟᱱᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱮᱭᱥᱣᱟ ᱵᱟᱵᱚᱫ ᱛᱮ, ᱥᱟᱶ ᱥᱟᱶᱛᱮ ᱡᱟᱦᱟᱸ ᱜᱷᱚᱴᱚᱱ ᱜᱷᱚᱴᱟᱣ ᱟᱠᱟᱱ ᱚᱱᱟ ᱵᱟᱵᱚᱫ ᱛᱮ, ᱟᱨ ᱡᱟᱦᱟᱸᱭ ᱥᱟᱞᱟᱜ ᱜᱷᱚᱴᱟᱣ ᱟᱠᱟᱱ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱥᱟᱶ ᱨᱮ ᱢᱮᱱᱟᱭᱟ, ᱩᱱᱤ ᱥᱟᱞᱟᱜ ᱵᱚᱱ ᱨᱚᱯᱚᱲ ᱠᱟᱱ ᱛᱟᱦᱮᱸᱫ᱾ ᱪᱚᱱᱰᱤᱪᱚᱨᱚᱱ ᱜᱚᱢᱠᱮ, ᱟᱢ ᱥᱟᱞᱟᱜ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱫ ᱡᱤᱨᱟᱹᱣ ᱥᱮᱱᱚᱜ ᱢᱟᱲᱟᱝ ᱨᱮᱜᱮ, ᱴᱷᱤᱠ ᱚᱱᱟ ᱡᱟᱭᱜᱟ ᱠᱷᱚᱱᱟᱜ ᱜᱮ ᱟᱨᱦᱚᱸ ᱢᱤᱫᱴᱟᱝ ᱠᱩᱠᱞᱤ ᱟᱛᱮᱫ ᱟᱢ ᱴᱷᱮᱱᱤᱧ ᱦᱤᱡᱩᱜᱚᱜ ᱠᱟᱱᱟ᱾ ᱟᱫᱚ ᱦᱚᱸᱜᱼᱚᱭ ᱡᱮ ᱮᱣᱟᱨᱰ ᱠᱚᱠᱚ ᱮᱢᱟᱣᱟᱠᱚ ᱠᱟᱱᱟ, ᱥᱤᱨᱯᱟᱹ ᱠᱚ ᱮᱢᱟᱣᱟᱠᱚ ᱠᱟᱱᱟ, ᱱᱚᱣᱟ ᱮᱣᱟᱨᱰ ᱵᱟᱪᱷᱱᱟᱣ ᱨᱮ ᱡᱟᱦᱟᱸ ᱡᱩᱨᱤ ᱵᱳᱨᱰ ᱛᱟᱦᱮᱱᱟ, ᱚᱱᱟ ᱡᱩᱨᱤ ᱵᱳᱨᱰ ᱛᱤᱱᱟᱹᱜ ᱱᱤᱨᱚᱯᱮᱠᱠᱷᱚ ᱵᱷᱟᱵᱽᱛᱮᱭ ᱵᱟᱪ ᱵᱤᱪᱟᱹᱨᱟ? ᱟᱢᱟᱜ ᱢᱚᱛᱟᱢᱚᱛ ᱪᱮᱫ ᱱᱚᱣᱟ ᱵᱟᱵᱚᱛ? ᱫᱮᱠᱷᱚ, ᱡᱩᱨᱤ ᱵᱳᱨᱰ ᱡᱟᱦᱟᱸ ᱠᱚ ᱵᱟᱪ ᱵᱤᱪᱟᱹᱨ ᱮᱫᱟ, ᱦᱳᱭᱛᱳ ᱴᱷᱤᱠ ᱜᱮᱠᱚ ᱵᱤᱪᱟᱹᱨ ᱮᱫᱟ᱾ ᱪᱮᱫᱟᱜ ᱱᱚ ᱡᱩᱨᱤ ᱫᱚ ᱨᱮᱥᱯᱮᱠᱴᱮᱵᱚᱞ ᱯᱟᱨᱥᱚᱱ ᱠᱚᱜᱮ ᱡᱩᱨᱤ ᱠᱚ ᱛᱟᱦᱮᱱᱟ᱾ ᱟᱨ ᱚᱱᱠᱟᱱ ᱦᱚᱲ ᱜᱮᱠᱚ ᱡᱩᱨᱤᱜᱼᱟ ᱡᱟᱦᱟᱸᱭ ᱠᱚᱣᱟᱜ ᱳᱡᱚᱱᱫᱟᱨ ᱞᱮᱠᱷᱚᱠ ᱠᱟᱱᱟ ᱠᱚ, ᱢᱟᱱᱮ ᱦᱳᱭᱛᱳ ᱟᱭᱢᱟ ᱫᱤᱱ ᱫᱷᱚᱨᱮ ᱱᱚᱣᱟ ᱞᱟᱭᱤᱱ ᱨᱮ ᱪᱟᱨᱪᱟ ᱢᱮᱱᱟᱭ, ᱡᱚᱛᱚ ᱦᱚᱲ ᱥᱟᱶ ᱢᱤᱫᱴᱮᱱ ᱥᱩᱞᱩᱠ ᱥᱟᱹᱜᱟᱹᱭ ᱢᱮᱱᱟᱜ ᱛᱟᱭᱟ, ᱱᱤᱨᱚᱯᱮᱠᱠᱷᱚᱭ ᱵᱤᱪᱟᱹᱨᱟ, ᱦᱮᱸᱥᱮ? ᱱᱚᱝᱠᱟᱱᱟᱜ ᱟᱭ ᱩᱢᱟᱹᱱ ᱥᱮ ᱩᱭᱦᱟᱹᱨ ᱟᱛᱮ ᱜᱮ ᱡᱟᱹᱱᱤᱡ ᱡᱩᱨᱤ ᱫᱚᱠᱚ ᱛᱟᱦᱮᱱᱟ᱾ ᱟᱫᱚ ᱤᱧ ᱫᱚ ᱱᱚᱣᱟᱧ ᱢᱚᱱᱮᱭᱟ ᱡᱮ ᱡᱩᱨᱤ ᱠᱚ ᱯᱟᱨᱥᱤᱭᱟᱞᱤᱴᱤ ᱫᱟ, ᱱᱚᱝᱠᱟ ᱫᱚ ᱵᱟᱝ ᱦᱚᱸ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ ᱱᱤᱭᱟᱹ ᱠᱟᱨᱚᱱ ᱛᱮ, ᱪᱮᱫᱟᱜ ᱱᱚᱣᱟ ᱡᱩᱨᱤ ᱠᱚᱫᱚ ᱡᱚᱛᱚ ᱦᱚᱲ ᱜᱮᱠᱚ ᱵᱟᱲᱟᱭ ᱠᱚᱣᱟ ᱡᱮ ᱱᱩᱠᱩ ᱱᱩᱠᱩ ᱱᱤᱱ ᱫᱤᱱ ᱫᱷᱚᱨᱮ ᱱᱚᱣᱟ ᱚᱞ ᱵᱤᱞ ᱨᱮ ᱢᱮᱱᱟᱜ ᱠᱚᱣᱟ, ᱱᱚᱝᱠᱟ ᱱᱚᱝᱠᱟ ᱫᱷᱚᱨᱮᱭ ᱠᱟᱹᱢᱤᱭᱮᱫᱟ ᱱᱩᱱᱟᱹᱜ ᱥᱮᱨᱢᱟ ᱫᱷᱚᱨᱮ, ᱛᱟᱦᱞᱮ ᱩᱱᱤ ᱚᱱᱟ ᱮᱢᱟᱭ ᱞᱟᱹᱠᱛᱤ ᱠᱟᱱᱟ᱾ ᱡᱟᱹᱱᱤᱡ ᱱᱚᱣᱟ ᱫᱚ ᱱᱤᱨᱚᱯᱮᱠᱠᱷᱚ ᱜᱮᱠᱚ ᱵᱤᱪᱟᱹᱨᱟ᱾ ᱪᱮᱫᱟᱜ ᱤᱧ ᱫᱚ ᱵᱟᱹᱧ ᱡᱩᱨᱤ ᱵᱟᱲᱟᱣ ᱠᱟᱱᱟ᱾ ᱤᱧ ᱫᱚ ᱟᱫᱚ ᱚᱱᱟ ᱠᱟᱛᱷᱟ ᱫᱚ ᱵᱷᱤᱛᱨᱤ ᱨᱮᱱᱟᱜ ᱠᱟᱛᱷᱟ ᱫᱚ ᱪᱤᱠᱟᱛᱮᱢ ᱞᱟᱹᱭ ᱠᱮᱭᱟ? ᱢᱟᱱᱮ ᱡᱟᱦᱟᱸᱭ ᱠᱚ ᱵᱷᱤᱛᱨᱤ ᱨᱮᱠᱚ ᱛᱟᱦᱮᱸ ᱠᱟᱱᱟ, ᱩᱱᱠᱩ ᱜᱮ ᱵᱷᱤᱛᱨᱤ ᱨᱮᱱᱟᱜ ᱠᱟᱛᱷᱟ ᱫᱚᱠᱚ ᱞᱟᱹᱭ ᱠᱮᱭᱟ᱾ ᱛᱚᱵᱮ ᱤᱧᱟᱹᱜ ᱢᱚᱱᱮ ᱱᱚᱣᱟ ᱫᱚ ᱡᱮ ᱱᱚᱣᱟ ᱫᱚ ᱱᱤᱥᱪᱳᱭ ᱮᱠᱛᱚᱨᱯᱷᱟ ᱵᱤᱪᱟᱹᱨ ᱫᱚ ᱡᱟᱹᱱᱤᱡ ᱵᱟᱠᱚ ᱵᱤᱪᱟᱹᱨᱟ, ᱥᱮ ᱵᱤᱪᱟᱹᱨ ᱦᱩᱭᱩᱜ ᱩᱪᱤᱛ ᱵᱟᱝ ᱠᱟᱱᱟ᱾ ᱪᱮᱫᱟᱜ ᱱᱚ ᱡᱩᱨᱤ ᱪᱮᱛᱟᱱ ᱡᱩᱫᱤ ᱵᱷᱚᱨᱥᱟ ᱪᱟᱵᱟᱜᱼᱟ ᱢᱟᱹᱱᱢᱤᱭᱟᱜ ᱥᱮ ᱚᱱᱚᱞᱤᱭᱟᱹ ᱠᱚᱣᱟᱜ, ᱛᱟᱦᱞᱮ ᱩᱱᱠᱩ ᱡᱩᱨᱤ ᱫᱚ ᱜᱟᱯᱟ ᱦᱤᱞᱳᱜ ᱫᱚ ᱟᱫᱚ ᱡᱩᱨᱤ ᱨᱮᱱᱟᱜ ᱚᱱᱟ ᱢᱟᱹᱱ ᱡᱟᱦᱟᱸ, ᱚᱱᱟ ᱢᱟᱹᱱ ᱵᱟᱠᱚ ᱧᱟᱢᱟ᱾ ᱮᱠᱟᱞ᱾ ᱟᱨ ᱱᱚᱣᱟ ᱫᱚ ᱱᱤᱨᱚᱯᱮᱠᱠᱷᱚ ᱵᱷᱟᱵᱽᱛᱮ ᱵᱤᱪᱟᱹᱨ ᱦᱚᱸ ᱞᱟᱹᱠᱛᱤ ᱠᱟᱱᱟ, ᱥᱮ ᱡᱩᱨᱤᱭᱟᱜ ᱡᱟᱦᱟᱸ ᱢᱟᱹᱱ ᱠᱟᱱᱟ, ᱚᱱᱟ ᱢᱟᱹᱱ ᱥᱟᱞᱟᱜ ᱵᱤᱪᱟᱹᱨ ᱞᱟᱹᱠᱛᱤ ᱠᱟᱱᱟ᱾ ᱟᱹᱰᱤ ᱱᱟᱯᱟᱭ ᱠᱟᱛᱷᱟᱢ ᱢᱮᱱ ᱠᱟᱫᱟ ᱡᱮ ᱵᱷᱤᱛᱤᱨ ᱨᱮ ᱦᱚᱭᱛᱳ ᱵᱟᱢ ᱵᱚᱞᱚᱱᱟ ᱥᱮ ᱵᱟᱢ ᱞᱟᱹᱭ ᱫᱟᱲᱮᱭᱟᱜᱼᱟ, ᱡᱟᱦᱟᱸᱭ ᱡᱩᱨᱤ ᱢᱮᱢᱵᱟᱨ ᱠᱟᱱᱟ ᱠᱚ ᱩᱱᱠᱩ ᱜᱮᱠᱚ ᱞᱟᱹᱭᱟ᱾ ᱥᱟᱹᱨᱤᱜᱮ, ᱦᱚᱭᱛᱳ ᱱᱤᱨᱚᱯᱮᱠᱠᱷᱚ ᱵᱷᱟᱵᱽ ᱛᱮᱜᱮ ᱵᱤᱪᱟᱹᱨᱚᱜᱼᱟ, ᱱᱚᱣᱟ ᱡᱚᱛᱚ ᱦᱚᱲ ᱠᱚ ᱵᱟᱰᱟᱭ ᱛᱟᱦᱮᱸᱫ ᱥᱮ ᱱᱤᱛ ᱦᱚᱸᱠᱚ ᱵᱟᱰᱟᱭᱟ᱾ ᱢᱮᱱᱠᱷᱟᱱ ᱱᱟᱦᱟᱜ ᱡᱩᱣᱟᱹᱱ ᱚᱱᱚᱞᱤᱭᱟᱹ ᱠᱚᱣᱟᱜ ᱢᱚᱱᱮᱨᱮ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵ ᱟᱠᱟᱱᱟ᱾ ᱱᱟᱦᱟᱜ ᱡᱩᱣᱟᱹᱱ ᱯᱟᱹᱴᱷᱩᱣᱟᱹ ᱠᱚᱣᱟᱜ ᱢᱚᱱᱮᱨᱮ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵ ᱟᱠᱟᱱᱟ, ᱥᱟᱹᱨᱤ ᱜᱮ ᱠᱤ ᱡᱟᱦᱟᱸᱭ ᱥᱤᱨᱯᱟᱹ ᱠᱚᱠᱚ ᱧᱟᱢ ᱮᱫᱟ, ᱢᱤᱫ ᱚᱲᱟᱜ ᱨᱮᱱ ᱜᱮ ᱡᱚᱛᱚ ᱠᱚ ᱧᱟᱢ ᱮᱫᱟ? ᱢᱤᱫ ᱚᱲᱟᱜ ᱨᱮᱱ ᱜᱮ ᱵᱟᱹᱦᱩ ᱡᱟᱶᱟᱭ ᱡᱚᱛᱚ ᱠᱚ ᱧᱟᱢ ᱮᱫᱟ? ᱢᱤᱫ ᱚᱲᱟᱜ ᱨᱮᱱ ᱜᱮ ᱡᱚᱛᱚ ᱠᱚ ᱧᱟᱢ ᱮᱫᱟ? ᱩᱱᱟᱹᱜ ᱜᱮ ᱠᱤ ᱛᱤᱠᱷᱚᱲ ᱚᱞ ᱠᱟᱱ ᱛᱟᱠᱚᱣᱟ? ᱩᱱᱟᱹᱜ ᱜᱮ ᱠᱤ ᱱᱟᱯᱟᱭ ᱚᱞ ᱠᱟᱱ ᱛᱟᱠᱚᱣᱟ? ᱫᱩᱱᱤᱭᱟᱹ ᱨᱮ ᱠᱤ ᱟᱫᱚ ᱚᱱᱚᱞᱤᱭᱟᱹ ᱵᱟᱹᱱᱩᱜ ᱟᱠᱟᱫ ᱠᱚᱣᱟ? ᱚᱠᱚᱭ ᱫᱚ ᱥᱮᱨᱢᱟ ᱠᱮ ᱛᱟᱭᱚᱢ ᱥᱮᱨᱢᱟ ᱧᱟᱢᱮᱫ ᱜᱮᱭᱟᱭ ᱛᱚᱭ ᱧᱟᱢᱮᱫ ᱜᱮᱭᱟ, ᱱᱚᱝᱠᱟ ᱦᱚᱸ ᱠᱩᱠᱞᱤ ᱨᱟᱠᱟᱵ ᱠᱟᱱᱟ᱾ ᱱᱚᱣᱟ ᱡᱩᱣᱟᱹᱱ ᱠᱚᱣᱟᱜ ᱢᱚᱱᱮ ᱨᱮᱱᱟᱜ ᱠᱩᱠᱞᱤ ᱠᱟᱱᱟ᱾ ᱪᱚᱱᱰᱤ ᱜᱚᱢᱠᱮ, ᱱᱚᱣᱟ ᱵᱟᱵᱚᱫ ᱛᱮ ᱟᱢᱟᱜ ᱪᱮᱫ ᱢᱚᱛᱟᱢᱚᱛ? ᱢᱤᱫᱴᱮᱡ ᱠᱟᱛᱷᱟᱧ ᱞᱟᱹᱭᱟ, ᱡᱩᱣᱟᱹᱱ ᱠᱚ ᱛᱤᱦᱤᱧ ᱡᱟᱦᱟᱸᱭ ᱠᱚᱠᱚ ᱚᱞ ᱠᱟᱱᱟ, ᱱᱩᱠᱩ ᱟᱹᱰᱤ ᱪᱮᱛᱟᱱ ᱞᱮᱵᱮᱞ ᱨᱮᱠᱚ ᱚᱞ ᱫᱟᱧ ᱧᱮᱞᱮᱫ ᱛᱟᱠᱚᱣᱟ᱾ ᱢᱟᱱᱮ ᱱᱩᱠᱩᱣᱟᱜ ᱡᱟᱦᱟᱸ ᱪᱤᱱᱛᱟᱹ ᱵᱷᱟᱵᱽᱱᱟ ᱥᱮ ᱩᱭᱦᱟᱹᱨ ᱵᱷᱟᱵᱽᱱᱟ ᱥᱮ ᱚᱞ ᱵᱤᱞ, ᱱᱚᱣᱟ ᱥᱟᱹᱨᱤᱜᱮ ᱢᱤᱫᱴᱟᱝ, ᱤᱧ ᱢᱟᱡᱷᱮ ᱢᱟᱡᱷᱮᱧ ᱢᱮᱱ ᱜᱮᱭᱟ ᱡᱮ ᱟᱹᱰᱤ ᱪᱮᱛᱟᱱ ᱞᱮᱵᱮᱞ ᱨᱮᱠᱚ ᱪᱤᱱᱛᱟᱹ ᱵᱷᱟᱵᱽᱱᱟᱭᱮᱫᱟ ᱥᱮ ᱟᱹᱰᱤ ᱪᱮᱛᱟᱱ ᱞᱮᱵᱮᱞ ᱨᱮᱱᱟᱜ ᱠᱚ ᱚᱞ ᱵᱤᱞ ᱮᱫᱟ᱾ ᱟᱨ ᱡᱟᱦᱟᱸ ᱩᱱᱠᱩᱣᱟᱜ ᱢᱚᱱᱮᱨᱮ ᱠᱩᱠᱞᱤ ᱨᱟᱠᱟᱵ ᱠᱟᱱᱟ, ᱫᱮᱠᱷᱚ, ᱠᱩᱠᱞᱤ ᱛᱚᱠᱷᱚᱱ ᱜᱮ ᱨᱟᱠᱟᱵᱼᱟ ᱡᱚᱠᱷᱚᱱ ᱜᱮ ᱱᱚᱣᱟ ᱪᱮᱛᱟᱱ, ᱡᱟᱦᱟᱱ ᱪᱮᱛᱟᱱᱟᱜ ᱢᱤᱫᱴᱮᱱ ᱦᱤᱫᱤᱡ ᱦᱤᱡᱩᱜᱼᱟ᱾ ᱟᱵᱚ ᱡᱚᱛᱚ ᱯᱨᱚᱛᱮᱠ ᱢᱟᱹᱱᱢᱤ ᱜᱮ ᱡᱟᱦᱟᱱ ᱜᱷᱚᱴᱚᱱᱟ ᱜᱷᱚᱴᱟᱣ ᱞᱮᱱᱠᱷᱟᱱ ᱥᱮ ᱜᱷᱚᱴᱟᱜ ᱞᱮᱠᱟ ᱚᱱᱩᱢᱟᱱ ᱞᱮᱱᱠᱷᱟᱱ, ᱱᱤᱥᱪᱳᱭ ᱩᱱᱠᱩ ᱡᱩᱣᱟᱹᱱ ᱠᱚ ᱚᱱᱟ ᱠᱚ ᱪᱤᱱᱛᱟᱹᱭᱮᱫᱟ ᱡᱮ ᱡᱟᱹᱱᱤᱡ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱟᱠᱚ ᱦᱚᱸᱠᱚ ᱵᱤᱪᱟᱹᱨ ᱟᱪᱟᱨᱮᱫ ᱜᱮᱭᱟ ᱛᱚ᱾ ᱢᱤᱫᱴᱟᱝ, ᱯᱨᱚᱛᱷᱚᱢ ᱨᱮᱜᱮᱧ ᱞᱟᱹᱭ ᱠᱮᱫᱟ, ᱚᱱᱚᱞᱤᱭᱟᱹ ᱠᱚᱫᱚ ᱠᱚ ᱦᱩᱭᱩᱜ ᱠᱟᱱᱟ ᱟᱹᱰᱤ ᱤᱱᱴᱮᱞᱮᱠᱪᱩᱭᱟᱞ ᱯᱟᱨᱥᱮᱱ᱾ ᱩᱱᱠᱩᱣᱟᱜ ᱯᱞᱟᱴᱯᱷᱚᱨᱢ, ᱩᱱᱠᱩᱣᱟᱜ ᱪᱤᱱᱛᱟᱹ ᱵᱷᱟᱵᱽᱱᱟ, ᱠᱟᱹᱢᱤ, ᱩᱱᱠᱩᱣᱟᱜ ᱵᱟᱪ ᱵᱤᱪᱟᱹᱨ ᱟᱹᱰᱤ ᱪᱮᱛᱟᱱ ᱞᱮᱵᱮᱞ ᱨᱮ ᱦᱩᱭᱩᱜ ᱫᱚᱨᱠᱟᱨ ᱠᱟᱱᱟ᱾ ᱟᱫᱚ ᱩᱱᱠᱩ ᱱᱤᱥᱪᱳᱭ ᱚᱱᱠᱟᱱᱟᱜ ᱡᱟᱦᱟᱱ ᱤᱭᱟᱹ ᱠᱚ ᱧᱮᱞ ᱧᱟᱢ ᱟᱠᱟᱫᱟ, ᱧᱮᱞ ᱧᱟᱢ ᱟᱠᱟᱫ ᱨᱮᱜᱮ ᱛᱚ ᱢᱚᱱᱮᱨᱮ ᱯᱨᱚᱥᱱᱚ ᱨᱟᱠᱟᱵᱚᱜ ᱠᱟᱱᱟ᱾ ᱮᱠᱟᱞ᱾ ᱟᱫᱚ ᱡᱩᱫᱤ ᱵᱟᱠᱚ ᱧᱮᱞ ᱧᱟᱢ ᱞᱮᱠᱷᱟᱱ ᱟᱹᱱᱠᱷᱟᱹᱭ ᱛᱚ ᱟᱨ ᱵᱟᱠᱚ ᱟᱭ ᱩᱢᱟᱹᱱᱟ ᱡᱮ ᱱᱚᱝᱠᱟ ᱦᱩᱭᱩᱜ ᱠᱟᱱᱟ, ᱦᱟᱱᱠᱟ ᱦᱩᱭᱩᱜ ᱠᱟᱱᱟ, ᱱᱚᱣᱟ ᱫᱚ ᱪᱮᱠᱟᱛᱮ ᱟᱹᱱᱠᱷᱟᱹᱭ ᱫᱚᱢ ᱟᱭ ᱩᱢᱟᱹᱱᱟ? ᱱᱤᱥᱪᱳᱭ ᱟᱠᱚ ᱚᱱᱠᱟᱱᱟᱜ ᱠᱤᱪᱷᱩ ᱠᱚ ᱵᱩᱡᱽ ᱟᱠᱟᱫᱟ, ᱟᱸᱪ ᱠᱚ ᱧᱟᱢ ᱟᱠᱟᱫᱟ, ᱟᱨ ᱚᱸᱰᱮ ᱠᱷᱚᱱ ᱜᱮ ᱛᱟᱦᱚᱞᱮ ᱟᱠᱚ ᱚᱱᱟ ᱡᱟᱹᱱᱤᱡ ᱠᱚ ᱩᱭᱦᱟᱹᱨ ᱮᱫᱟ ᱥᱮᱠᱚ ᱵᱤᱪᱟᱹᱨ ᱮᱫᱟ᱾ ᱟᱫᱚ ᱚᱱᱟ ᱩᱭᱦᱟᱹᱨ ᱟᱨ ᱵᱤᱪᱟᱹᱨ ᱨᱮ ᱛᱤᱱᱟᱹᱜ ᱜᱟᱱ ᱴᱷᱤᱠᱟ ᱥᱮ ᱵᱟᱝ ᱴᱷᱤᱠᱟ, ᱱᱚᱣᱟ ᱞᱟᱹᱭ ᱫᱚ ᱠᱷᱩᱵ ᱢᱩᱥᱠᱤᱞ ᱜᱮᱭᱟ᱾ ᱡᱮᱢᱚᱱ ᱡᱟᱦᱟᱸ ᱠᱚ ᱧᱮᱞ ᱧᱟᱢᱚᱜ ᱠᱟᱱᱟ, ᱟᱢᱟᱜ ᱠᱟᱛᱷᱟ ᱨᱮᱜᱮ ᱟᱢᱮᱢ ᱞᱟᱹᱭᱫᱟ, ᱢᱤᱫᱴᱟᱝ ᱚᱲᱟᱜ ᱨᱮᱜᱮ ᱵᱚᱪᱷᱚᱨ ᱠᱮ ᱵᱚᱪᱷᱚᱨ ᱠᱚ ᱧᱟᱢ ᱮᱫᱟ, ᱡᱚᱛᱚ ᱦᱚᱲ ᱠᱚ ᱧᱟᱢ ᱮᱫᱟ᱾ ᱟᱫᱚ ᱫᱮᱠᱷᱚ, ᱱᱚᱣᱟ ᱠᱚ ᱡᱟᱦᱟᱸ ᱠᱚ ᱜᱷᱚᱴᱚᱱᱟ ᱜᱷᱚᱴᱟᱜ ᱠᱟᱱᱟ, ᱱᱚᱣᱟ ᱫᱚ ᱢᱟᱹᱱᱢᱤ ᱫᱚᱠᱚ ᱧᱮᱞ ᱧᱟᱢᱟ᱾ ᱟᱨ ᱡᱟᱦᱟᱸ ᱠᱚ ᱜᱷᱚᱴᱚᱱᱟ ᱜᱷᱚᱴᱟᱜ ᱠᱟᱱᱟ, ᱚᱱᱟ ᱫᱚᱠᱚ ᱵᱤᱪᱟᱹᱨ ᱟᱪᱟᱨᱟ ᱡᱮ ᱱᱚᱣᱟ ᱛᱤᱱᱟᱹᱜ ᱴᱷᱤᱠ, ᱛᱤᱱᱟᱹᱜ ᱵᱮᱴᱷᱤᱠ, ᱱᱚᱣᱟ ᱥᱟᱹᱨᱤ ᱥᱮ ᱱᱟᱥᱮ᱾ ᱟᱫᱚ ᱚᱱᱠᱟᱱ ᱡᱩᱫᱤ ᱜᱷᱚᱴᱚᱱᱟ ᱜᱷᱚᱴᱟᱜᱼᱟ, ᱛᱟᱦᱚᱞᱮ ᱡᱩᱣᱟᱹᱱ ᱠᱚ ᱢᱟᱠᱚ ᱞᱟᱦᱟ ᱦᱤᱡᱩᱜ ᱜᱮ᱾ ᱟᱨ ᱛᱤᱦᱤᱧ ᱜᱟᱯᱟ ᱡᱟᱦᱟᱸᱭ ᱠᱚ ᱚᱞ ᱠᱟᱱᱟ, ᱢᱟᱱᱮ ᱟᱵᱚ ᱥᱟᱱᱛᱟᱲ ᱚᱱᱚᱞᱤᱭᱟᱹ ᱠᱚ, ᱛᱟᱨ ᱢᱚᱫᱽᱫᱷᱮ ᱡᱩᱣᱟᱹᱱ ᱠᱚᱣᱟᱜ ᱥᱴᱨᱮᱝᱛᱷ ᱥᱮ ᱯᱷᱳᱨᱥ ᱫᱚ ᱟᱹᱰᱤ ᱵᱟᱹᱲᱛᱤ ᱜᱮᱛᱟ ᱠᱚᱣᱟ᱾ ᱪᱮᱫᱟᱜ ᱱᱟ ᱩᱱᱠᱩ ᱫᱚ ᱱᱤᱛᱚᱜ ᱦᱚᱲᱢᱚ ᱨᱮ ᱫᱟᱲᱮ ᱢᱮᱱᱟᱜ ᱛᱟᱠᱚᱣᱟ, ᱦᱚᱲᱢᱚ ᱢᱟᱭᱟᱝ ᱞᱚᱞᱚ ᱜᱮᱛᱟ ᱠᱚᱣᱟ, ᱟᱭᱢᱟ ᱨᱚᱠᱚᱢ ᱠᱟᱹᱢᱤ ᱨᱮᱱᱟᱜ ᱩᱫᱽᱜᱟᱹᱣ ᱛᱟᱦᱮᱱᱟ᱾ ᱟᱯᱱᱟᱨ ᱦᱚᱸ ᱡᱚᱠᱷᱚᱱ ᱢᱤᱫᱠᱟᱞᱤᱱ ᱚᱱᱠᱟᱱ ᱩᱢᱮᱨ ᱛᱟᱦᱮᱸ ᱠᱟᱱᱟ, ᱩᱱ ᱥᱚᱢᱚᱭ ᱦᱚᱭᱛᱳ ᱦᱟᱸᱰᱮ ᱱᱟᱰᱮ ᱫᱟᱬᱟ, ᱦᱟᱱᱟ ᱱᱟᱣᱟ ᱠᱟᱹᱢᱤ, ᱩᱭᱦᱟᱹᱨ ᱵᱤᱪᱟᱹᱨ, ᱟᱭ ᱩᱢᱟᱹᱱ ᱟᱹᱰᱤ ᱠᱤᱪᱷᱩ ᱵᱷᱟᱹᱜᱤ ᱞᱟᱯᱷᱟᱝ ᱨᱮ ᱛᱟᱦᱮᱸ ᱠᱟᱱᱟ᱾ ᱢᱮᱱᱠᱷᱟᱱ ᱱᱚᱣᱟ, ᱱᱩᱠᱩ ᱡᱟᱦᱟᱸᱭ ᱠᱚ ᱛᱮᱦᱮᱧ ᱠᱚ ᱦᱤᱡᱩᱜ ᱠᱟᱱᱟ, ᱱᱩᱠᱩ ᱢᱟ ᱟᱨᱚ ᱟᱯᱰᱮᱴ ᱨᱟᱭᱴᱟᱨ ᱠᱟᱱᱟ ᱠᱚ᱾ ᱥᱟᱱᱛᱟᱲ ᱥᱳᱥᱟᱭᱴᱤ ᱨᱮᱱ ᱟᱹᱰᱤ ᱟᱯᱰᱮᱴ ᱨᱟᱭᱴᱟᱨ᱾ ᱤᱧ ᱠᱤᱪᱷᱩ ᱯᱨᱳᱜᱨᱟᱢ ᱠᱚᱧ ᱧᱮᱞ ᱛᱟᱠᱚ ᱜᱮᱭᱟ, ᱟᱸᱡᱚᱢ ᱛᱟᱠᱚ ᱜᱮᱭᱟ, ᱨᱚᱲ ᱠᱚᱧ ᱵᱩᱡᱷᱟᱹᱣ ᱛᱟᱠᱚ ᱜᱮᱭᱟ᱾ ᱢᱮᱱᱠᱷᱟᱱ ᱱᱩᱠᱩ ᱡᱟᱦᱟᱸ ᱟᱯᱰᱮᱴ ᱟᱵᱚ ᱥᱳᱥᱟᱭᱴᱤ ᱨᱮ, ᱱᱩᱠᱩ ᱞᱚᱝ ᱴᱟᱭᱤᱢ ᱠᱚ ᱴᱤᱠᱟᱹᱣ ᱛᱟᱦᱮᱱ ᱢᱟ, ᱛᱟᱦᱞᱮ ᱥᱟᱱᱛᱟᱲ ᱥᱳᱥᱟᱭᱴᱤ ᱨᱮᱱᱟᱜ ᱞᱤᱴᱟᱨᱮᱪᱟᱨ ᱡᱟᱦᱟᱸ, ᱱᱚᱣᱟ ᱯᱷᱤᱭᱩᱪᱟᱨ ᱨᱮ ᱟᱹᱰᱤ ᱪᱮᱛᱟᱱ ᱞᱮᱵᱮᱞ ᱦᱟᱹᱵᱤᱡ ᱮ ᱵᱤᱞᱚᱝᱥ ᱫᱟᱲᱮᱭᱟᱜᱼᱟ᱾ ᱟᱫᱚ ᱚᱱᱟ ᱛᱮᱜᱮ ᱮᱠᱟᱞ ᱮᱲᱮ ᱠᱚ ᱟᱭ ᱩᱢᱟᱹᱱ ᱮᱫᱟ, ᱱᱚᱣᱟ ᱫᱚ ᱦᱳᱭᱛᱳ ᱵᱟᱝ ᱦᱩᱭᱩᱜᱼᱟ᱾ ᱪᱮᱫᱟᱜ ᱩᱱᱠᱩ ᱫᱚ ᱢᱮᱫ ᱛᱮᱠᱚ ᱧᱮᱞ ᱧᱟᱢ ᱮᱫᱟ᱾ ᱤᱧ ᱡᱟᱦᱟᱸ ᱛᱤᱱᱟᱹᱜ ᱜᱮ ᱮᱲᱮ ᱠᱟᱛᱷᱟᱧ ᱞᱟᱹᱭ ᱢᱟᱥᱮ, ᱤᱧᱟᱹᱜ ᱮᱲᱮ ᱠᱟᱛᱷᱟ ᱞᱟᱹᱭ ᱛᱮᱫᱚ ᱩᱱᱠᱩ ᱫᱚ ᱚᱱᱟ ᱫᱚ ᱵᱟᱠᱚ ᱯᱟᱹᱛᱭᱟᱹᱣᱟᱜᱼᱟ᱾ ᱤᱧ ᱢᱟ ᱮᱲᱮ ᱠᱟᱛᱷᱟᱧ ᱞᱟᱹᱭ ᱞᱮᱠᱷᱟᱱ ᱱᱚᱣᱟ ᱢᱟᱠᱚ ᱵᱩᱡᱽ ᱧᱟᱢ ᱮᱫᱟ, ᱠᱤᱱᱛᱩ ᱤᱧ ᱡᱩᱫᱤ ᱥᱟᱹᱨᱤ ᱠᱟᱛᱷᱟᱧ ᱞᱟᱹᱭᱟ, ᱛᱟᱦᱞᱮ ᱟᱫᱚ ᱚᱱᱟ ᱪᱮᱛᱟᱱ ᱦᱤᱫᱤᱡ ᱵᱟᱝ ᱛᱟᱦᱮᱱ ᱛᱟᱠᱚᱣᱟ᱾ ᱮᱠᱟᱞ᱾ ᱟᱫᱚ ᱡᱟᱦᱟᱸ ᱠᱚᱠᱚ ᱧᱮᱞ ᱧᱟᱢ ᱟᱠᱟᱫᱟ, ᱚᱱᱟ ᱛᱮᱜᱮ ᱡᱟᱹᱱᱤᱡ ᱩᱱᱠᱩ ᱠᱚ ᱟᱭ ᱩᱢᱟᱹᱱ ᱮᱫᱟ ᱥᱮᱠᱚ ᱵᱤᱪᱟᱹᱨ ᱟᱪᱟᱨ ᱮᱫᱟ᱾ ᱮᱠᱟᱞ᱾ ᱟᱨ ᱱᱚᱣᱟ ᱵᱟᱵᱚᱫ ᱛᱮᱜᱮ ᱟᱨᱦᱚᱸ ᱢᱤᱫᱴᱟᱝ ᱠᱩᱠᱞᱤ ᱱᱚᱣᱟ ᱥᱟᱞᱟᱜ ᱜᱤᱧ ᱛᱚᱸᱜᱮ ᱛᱚᱨᱟᱣᱟᱜᱼᱟ, ᱱᱚᱣᱟ ᱨᱤᱞᱮᱴᱮᱰ ᱜᱮ ᱠᱟᱱᱟ, ᱡᱮ ᱵᱟᱝᱢᱟ ᱡᱩᱣᱟᱹᱱ ᱡᱟᱦᱟᱸᱭ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱡᱩᱣᱟᱹᱱ ᱚᱱᱚᱞᱤᱭᱟᱹ ᱠᱚᱣᱟᱜ ᱠᱟᱹᱢᱤ ᱦᱚᱨᱟ ᱦᱚᱸ ᱪᱟᱞᱟᱜ ᱠᱟᱱᱟ, ᱡᱩᱣᱟᱹᱱ ᱚᱱᱚᱞᱤᱭᱟᱹ ᱜᱟᱶᱛᱟ ᱦᱚᱸ ᱢᱮᱱᱟᱜ ᱟᱠᱟᱫᱟ, ᱩᱱᱠᱩ ᱥᱟᱞᱟᱜ ᱨᱚᱯᱚᱲ ᱨᱮ ᱟᱭᱢᱟ ᱠᱤᱪᱷᱩ ᱠᱟᱛᱷᱟ ᱵᱟᱰᱟᱭ ᱧᱟᱢ ᱟᱠᱟᱱᱟ᱾ ᱱᱚᱰᱮ ᱩᱱ ᱚᱠᱛᱚ ᱨᱮ ᱡᱩᱣᱟᱹᱱ ᱚᱱᱚᱞᱤᱭᱟᱹ ᱠᱚᱣᱟᱜ ᱢᱤᱫᱴᱟᱝ ᱠᱟᱛᱷᱟ ᱥᱟᱢᱟᱝ ᱨᱮ ᱦᱮᱡ ᱞᱮᱱᱟ, ᱡᱮ ᱠᱩᱠᱞᱤ ᱛᱟᱦᱮᱸ ᱠᱟᱱᱟ ᱡᱮ ᱚᱱᱚᱞᱤᱭᱟᱹ ᱜᱟᱶᱛᱟ ᱛᱟᱦᱮᱱ ᱛᱩᱞᱩᱡ ᱪᱮᱫᱟᱜ ᱡᱩᱣᱟᱹᱱ ᱚᱱᱚᱞᱤᱭᱟᱹ ᱜᱟᱶᱛᱟ? ᱩᱱ ᱥᱚᱢᱚᱭ ᱢᱤᱫᱴᱟᱝ ᱛᱮᱞᱟ ᱠᱚ ᱮᱢ ᱞᱮᱫᱟ ᱡᱮ ᱵᱟᱝᱢᱟ ᱚᱱᱚᱞᱤᱭᱟᱹ ᱜᱟᱶᱛᱟ ᱨᱮ ᱡᱩᱣᱟᱹᱱ ᱠᱚᱣᱟᱜ ᱚᱱᱮ ᱚᱱᱟ ᱡᱟᱦᱟᱸ ᱛᱤᱱᱟᱹᱜ ᱡᱩᱣᱟᱹᱱ ᱠᱚᱣᱟᱜ ᱫᱟᱢ ᱧᱟᱢ ᱨᱮᱱᱟᱜ ᱞᱟᱹᱠᱛᱤ ᱠᱟᱱᱟ, ᱩᱱᱟᱹᱜ ᱜᱟᱱ ᱵᱟᱹᱱᱩᱜ ᱟᱠᱟᱫᱟ᱾ ᱱᱚᱣᱟ ᱵᱟᱵᱚᱫ ᱛᱮ ᱪᱚᱱᱰᱤᱪᱚᱨᱚᱱ ᱜᱚᱢᱠᱮ, ᱟᱢᱟᱜ ᱪᱮᱫ ᱢᱚᱛᱟᱢᱚᱛ? ᱱᱚᱣᱟ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ, ᱥᱮ ᱩᱱᱠᱩ ᱦᱚᱸ ᱟᱹᱰᱤ ᱥᱟᱹᱨᱤ ᱠᱟᱛᱷᱟ ᱯᱨᱚᱥᱱᱚ ᱠᱚ ᱫᱚᱦᱚ ᱠᱟᱜᱼᱟ᱾ ᱟᱨ ᱱᱚᱣᱟ ᱡᱚᱠᱷᱚᱱ ᱤᱧ ᱴᱷᱮᱱ ᱤᱧᱟᱹᱜ ᱞᱩᱛᱩᱨ ᱨᱮ ᱛᱟᱨᱠᱳᱭᱮᱱᱟ, ᱟᱫᱚ ᱤᱧ ᱫᱚᱧ ᱠᱩᱨᱩᱢᱩᱴᱩ ᱠᱟᱫᱟ᱾ ᱦᱚᱭᱛᱳ 100% ᱵᱟᱹᱧ ᱮᱪᱤᱵᱷ ᱫᱟᱲᱮ ᱠᱟᱣᱫᱟ, ᱛᱚᱵᱮ ᱤᱧᱟᱹᱜ ᱠᱩᱨᱩᱢᱩᱴᱩ ᱛᱟᱦᱮᱸ ᱠᱟᱱᱟ᱾ ᱟᱨ ᱠᱩᱨᱩᱢᱩᱴᱩ ᱢᱟᱱᱮ ᱠᱟᱹᱢᱤ ᱛᱟᱞᱟᱛᱤᱧ ᱠᱚᱨᱟᱣ ᱠᱟᱜᱼᱟ ᱡᱮ ᱡᱩᱣᱟᱹᱱ ᱠᱚᱦᱚᱸ ᱯᱞᱟᱴᱯᱷᱚᱨᱢ ᱮᱢᱟ ᱠᱚ ᱫᱚᱨᱠᱟᱨ ᱠᱟᱱᱟ᱾ ᱡᱩᱣᱟᱹᱱ ᱠᱚ ᱡᱩᱫᱤ ᱵᱟᱭ ᱨᱚᱲ ᱛᱟᱢᱟ, ᱛᱟᱦᱞᱮ ᱟᱯᱱᱟᱨ ᱢᱟᱱᱮ ᱦᱟᱲᱟᱢ ᱯᱩᱨᱟᱹ, ᱢᱟᱱᱮ ᱫᱷᱚᱯᱚᱫᱷᱚᱡ ᱦᱚᱲ ᱜᱮ ᱟᱞᱮ ᱜᱮ ᱡᱩᱫᱤ ᱥᱟᱨᱟ ᱡᱤᱵᱚᱱ ᱞᱮ ᱨᱚᱲ ᱤᱫᱤᱭᱟ, ᱛᱟᱦᱞᱮ ᱡᱩᱣᱟᱹᱱ ᱠᱚᱫᱚ ᱟᱠᱷᱲᱟ ᱫᱚ ᱛᱤᱥ ᱠᱚ ᱧᱟᱢᱟ? ᱟᱨ ᱡᱩᱣᱟᱹᱱ ᱠᱚ ᱛᱤᱦᱤᱧ ᱡᱟᱦᱟᱸᱭ ᱢᱮᱱᱟᱭᱟ, ᱱᱩᱠᱩ ᱜᱮ ᱤᱱ ᱯᱷᱤᱭᱩᱪᱟᱨ ᱨᱮᱱ ᱠᱟᱱᱰᱟᱨᱤ ᱠᱚ ᱦᱩᱭᱩᱜᱼᱟ᱾ ᱱᱚᱣᱟ ᱩᱭᱦᱟᱹᱨ ᱵᱷᱟᱵᱽᱱᱟ ᱫᱚ ᱤᱧᱟᱹᱜ ᱛᱟᱦᱮᱸ ᱠᱟᱱᱟ᱾ ᱟᱭᱢᱟ ᱢᱤᱴᱤᱝ ᱨᱮᱦᱚᱸᱧ ᱞᱟᱹᱭ ᱟᱠᱟᱫ ᱛᱟᱞᱮᱭᱟ, ᱟᱞᱮᱭᱟᱜ ᱡᱟᱦᱟᱸ ᱥᱮᱱᱴᱨᱟᱞ ᱠᱚᱢᱤᱴᱤ ᱢᱤᱴᱤᱝ ᱨᱮ, ᱟᱞᱮᱭᱟᱜ ᱢᱤᱱᱤᱴᱥ ᱵᱩᱠ ᱨᱮᱦᱚᱸ ᱚᱞ ᱛᱟᱦᱮᱸ ᱠᱟᱱᱟ ᱡᱮ ᱟᱵᱚ ᱫᱚ ᱡᱩᱣᱟᱹᱱ ᱠᱚ ᱯᱨᱟᱭᱳᱨᱤᱴᱤ ᱮᱢᱟ ᱠᱚ ᱦᱩᱭᱩᱜᱼᱟ, ᱪᱟᱦᱮ ᱠᱚᱲᱟ ᱜᱤᱫᱽᱨᱟᱹ ᱦᱩᱭᱩᱜ, ᱪᱟᱦᱮ ᱠᱩᱲᱤ ᱜᱤᱫᱽᱨᱟᱹ ᱦᱩᱭᱩᱜ᱾ ᱟᱫᱚ ᱦᱚᱭᱛᱳ 100% ᱵᱟᱹᱧ ᱮᱪᱤᱵᱷ ᱫᱟᱲᱮ ᱠᱟᱫᱟ, ᱛᱚᱵᱮ ᱠᱩᱨᱩᱢᱩᱴᱩ ᱨᱮᱱᱟᱜ ᱠᱳᱱᱳ ᱠᱷᱟᱢᱛᱤ ᱵᱟᱝ ᱛᱟᱦᱮᱸ ᱠᱟᱱᱟ᱾ ᱮᱠᱟᱞ᱾ ᱢᱮᱱᱠᱷᱟᱱ ᱱᱚᱜᱼᱚᱭ ᱱᱚᱰᱮ ᱜᱮ, ᱪᱚᱱᱰᱤ ᱜᱚᱢᱠᱮ, ᱟᱢ ᱡᱟᱦᱟᱸ ᱠᱟᱛᱷᱟᱢ ᱢᱮᱱᱮᱫ ᱛᱟᱦᱮᱸᱫ, ᱱᱚᱜᱼᱚᱭ ᱱᱚᱰᱮ ᱜᱮ, ᱱᱚᱜᱼᱚᱭ ᱡᱮ ᱡᱩᱣᱟᱹᱱ ᱠᱚ ᱵᱟᱝ ᱠᱚ ᱧᱟᱢ ᱮᱫᱟ, ᱚᱱᱟ ᱢᱟᱹᱱ ᱵᱟᱠᱚ ᱧᱟᱢ ᱮᱫᱟ, ᱟᱢ ᱡᱟᱦᱟᱸ ᱠᱟᱛᱷᱟᱢ ᱢᱮᱱᱫᱟ, ᱥᱟᱹᱨᱤᱜᱮ ᱴᱷᱤᱠ᱾ ᱢᱮᱱᱠᱷᱟᱱ ᱦᱚᱸᱜᱼᱚᱭ ᱡᱮ ᱵᱷᱮᱜᱟᱨ ᱵᱷᱮᱯᱮᱜᱟᱨ ᱛᱮ ᱛᱮᱭᱟᱨ ᱟᱠᱟᱱᱟ, ᱱᱚᱣᱟ ᱨᱮᱱᱟᱜ ᱢᱟᱨᱟᱝ ᱚᱡᱮ ᱫᱚ ᱪᱮᱫ ᱠᱟᱱᱟ? ᱱᱚᱣᱟ ᱨᱮᱱᱟᱜ ᱢᱟᱨᱟᱝ ᱚᱡᱮ ᱦᱩᱭ ᱫᱟᱲᱮᱭᱟᱜᱼᱟ ᱦᱳᱭᱛᱳ ᱠᱤᱪᱷᱩ ᱦᱚᱲᱟᱜ ᱯᱟᱨᱥᱚᱱᱟᱞ, ᱟᱠᱚ ᱦᱳᱭᱛᱳ ᱢᱟᱱᱮ ᱯᱟᱨᱥᱚᱱᱟᱞ ᱯᱟᱣᱟᱨ ᱠᱚ ᱤᱭᱩᱡᱽ ᱮᱫᱟ ᱦᱳᱭᱛᱳ, ᱦᱩᱭ ᱫᱟᱲᱮᱭᱟᱜᱼᱟ ᱡᱮ ᱟᱞᱮ ᱞᱮ ᱮᱢᱟ ᱯᱮ, ᱵᱟᱞᱮ ᱮᱢᱟ ᱯᱮ, ᱟᱞᱮ ᱥᱟᱶ ᱜᱟᱛᱮ ᱛᱟᱦᱮᱱ ᱯᱮ, ᱱᱚᱝᱠᱟ ᱦᱳᱭᱛᱳ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱱᱚᱣᱟ ᱫᱚ ᱠᱤᱱᱛᱩ ᱤᱧ ᱜᱮᱨᱮᱱᱴᱤ ᱠᱟᱛᱮ ᱵᱟᱹᱧ ᱞᱟᱹᱭ ᱮᱫᱟ᱾ ᱛᱚᱵᱮ ᱡᱮᱦᱮᱛᱩ ᱤᱧᱟᱹᱜ ᱯᱤᱨᱤᱭᱳᱰ ᱨᱮᱱᱟᱜ ᱠᱟᱛᱷᱟ ᱤᱧ ᱞᱟᱹᱭ ᱫᱟᱹᱧ, ᱡᱮ ᱤᱧ ᱫᱚ ᱱᱚᱣᱟ ᱠᱚᱫᱚ ᱵᱟᱹᱧ ᱪᱤᱱᱛᱟᱹ ᱟᱠᱟᱫ ᱛᱟᱦᱮᱱᱟ᱾ ᱤᱧ ᱫᱚ ᱢᱟᱱᱮ ᱴᱚᱯ ᱴᱩ ᱵᱚᱴᱚᱢ ᱤᱠᱩᱭᱮᱞ ᱢᱮᱫᱦᱟ ᱛᱤᱧ ᱧᱮᱞ ᱟᱠᱟᱫ ᱠᱚᱣᱟ, ᱡᱟᱛᱮ ᱩᱢᱮᱨᱟᱱ ᱦᱚᱲᱮ ᱦᱩᱭᱮᱱ, ᱢᱟᱡᱷ ᱵᱚᱭᱮᱥᱤ ᱦᱩᱭᱮᱱ, ᱟᱨ ᱡᱩᱣᱟᱹᱱ ᱚᱱᱚᱞᱤᱭᱟᱹ ᱦᱩᱭᱮᱱ, ᱠᱚᱢ ᱥᱮ ᱠᱚᱢ ᱢᱤᱱᱤᱢᱟᱢ ᱥᱟᱹᱜᱟᱹᱭ ᱦᱳᱭᱛᱳ ᱪᱟᱸᱫᱳ ᱨᱮ, 2 ᱪᱟᱸᱫᱳ ᱨᱮ, 3 ᱪᱟᱸᱫᱳ ᱨᱮ ᱢᱤᱫ ᱫᱷᱟᱣ ᱠᱟᱛᱮ ᱦᱚᱞᱮ ᱯᱷᱳᱱ ᱛᱮ ᱜᱟᱞᱢᱟᱨᱟᱣ ᱦᱚᱸᱧ ᱜᱟᱞᱢᱟᱨᱟᱣ ᱜᱮᱭᱟ᱾ ᱟᱨ ᱩᱱᱠᱩᱣᱟᱜ ᱵᱮᱥ ᱵᱟᱹᱲᱤᱡ ᱠᱩᱞᱤ ᱠᱩᱯᱞᱤ ᱥᱟᱶᱛᱮ ᱚᱞ ᱵᱤᱞ ᱨᱮᱱᱟᱜ ᱠᱩᱞᱤ ᱠᱩᱯᱞᱤ, ᱱᱚᱣᱟ ᱥᱟᱹᱜᱟᱹᱭ ᱫᱚ ᱥᱴᱤᱞ ᱱᱟᱣ ᱤᱧᱟᱹᱜ ᱫᱚ ᱢᱮᱱᱟᱜᱼᱟ ᱟᱨ ᱛᱟᱦᱮᱱᱟ᱾ ᱪᱮᱫᱟᱜ ᱤᱧ ᱱᱚᱣᱟᱧ ᱯᱟᱹᱛᱭᱟᱹᱜᱼᱟ ᱡᱮ ᱟᱞᱮ ᱡᱟᱦᱟᱸᱭ ᱠᱚ ᱛᱤᱦᱤᱧ ᱢᱤᱫᱴᱟᱝ ᱥᱴᱮᱡᱽ ᱨᱮᱞᱮ ᱦᱮᱡ ᱠᱟᱱᱟ, ᱡᱟᱦᱟᱸᱭ ᱠᱚ ᱡᱩᱣᱟᱹᱱ ᱢᱮᱱᱟᱜ ᱠᱚ, ᱱᱩᱠᱩ ᱡᱩᱣᱟᱹᱱ ᱠᱚ ᱪᱮᱛᱟᱱ ᱨᱮ, ᱢᱟᱱᱮ ᱡᱩᱣᱟᱹᱱ ᱠᱚᱣᱟᱜ ᱛᱟᱨᱮᱱ ᱨᱮ ᱞᱟᱫᱮ ᱠᱟᱛᱮ ᱜᱮ ᱚᱱᱚᱞᱤᱭᱟᱹ ᱤᱭᱟᱹ ᱫᱚ, ᱢᱟᱱᱮ ᱥᱟᱱᱛᱟᱲᱤ ᱥᱟᱶᱦᱮᱫ ᱫᱚ ᱦᱟᱨᱟ ᱵᱩᱨᱩᱜᱼᱟ, ᱱᱚᱣᱟ ᱤᱧᱟᱹᱜ ᱟᱥ ᱟᱨ ᱯᱟᱹᱛᱭᱟᱹᱣ᱾ ᱮᱠᱟᱞ᱾ ᱟᱫᱚ ᱟᱢ ᱡᱟᱦᱟᱸᱢ ᱠᱩᱠᱞᱤ ᱠᱟᱜᱼᱟ ᱡᱮ ᱚᱱᱚᱞᱤᱭᱟᱹ ᱠᱚ, ᱢᱟᱱᱮ ᱡᱩᱣᱟᱹᱱ ᱠᱚ ᱵᱟᱝ ᱮᱢᱚᱜ ᱨᱮᱱᱟᱜ ᱡᱮ ᱤᱱᱴᱟᱨᱮᱥᱴ ᱫᱚ ᱪᱮᱫ, ᱤᱧ ᱫᱚ ᱱᱚᱣᱟ ᱫᱚ ᱚᱦᱚᱧ ᱞᱟᱹᱭ ᱠᱮᱭᱟ᱾ ᱤᱧᱟᱹᱜ ᱯᱚᱠᱠᱷᱮ ᱞᱟᱹᱭ ᱥᱚᱢᱵᱷᱚᱵ ᱵᱟᱝ ᱠᱟᱱᱟ᱾ ᱪᱮᱫᱟᱜ ᱱᱚᱣᱟ ᱡᱟᱦᱟᱸᱭ ᱵᱟᱠᱚ ᱮᱢᱟ ᱠᱚᱣᱟ, ᱤᱧ ᱫᱚ ᱡᱳᱨ ᱠᱟᱛᱮ ᱫᱚ ᱚᱦᱚᱧ ᱢᱮᱱ ᱠᱮᱭᱟ ᱮᱢᱟᱭ ᱯᱮ ᱢᱮᱱᱛᱮ᱾ ᱚᱱᱟ ᱫᱚᱠᱚ ᱥᱤᱫᱽᱫᱷᱟᱱᱛᱚᱭᱟ ᱵᱚᱰᱤ ᱨᱮ, ᱡᱟᱦᱟᱸ ᱥᱮᱱᱴᱨᱟᱞ ᱠᱚᱢᱤᱴᱤ ᱛᱟᱦᱮᱱᱟ, ᱚᱠᱟ ᱞᱮᱠᱟ ᱵᱚᱱ ᱯᱨᱳᱜᱨᱟᱢᱟ, ᱚᱠᱚᱭ ᱠᱚᱵᱚᱱ ᱮᱢᱟ ᱠᱚᱣᱟ, ᱪᱮᱫ ᱞᱮᱠᱟ ᱠᱟᱛᱮ ᱯᱨᱳᱜᱨᱟᱢ ᱵᱚᱱ ᱥᱮᱴᱤᱝᱟ, ᱚᱱᱟ ᱫᱚ ᱥᱮᱱᱴᱨᱟᱞ ᱠᱚᱢᱤᱴᱤ ᱠᱚ ᱥᱮᱴᱤᱝᱟ᱾ ᱢᱮᱱᱠᱷᱟᱱ ᱡᱟᱦᱟᱸ ᱛᱤᱱᱟᱹᱜ ᱜᱮ ᱠᱟᱹᱢᱤ ᱦᱚᱨᱟ ᱦᱩᱭᱩᱜ, ᱡᱟᱦᱟᱸ ᱛᱤᱱᱟᱹᱜ ᱜᱮ ᱵᱷᱮᱜᱟᱨ ᱵᱷᱮᱜᱟᱨ ᱠᱟᱹᱢᱤ ᱦᱚᱨᱟ ᱦᱩᱭᱩᱜ ᱨᱮᱦᱚᱸ, ᱪᱟᱦᱮ ᱢᱤᱫᱴᱟᱝ ᱥᱟᱶᱛᱟᱭ ᱦᱩᱭ ᱦᱚᱪᱚᱱᱤᱡ, ᱪᱟᱦᱮ ᱢᱤᱫᱴᱟᱝ ᱫᱤᱥᱚᱢᱮ ᱦᱩᱭ ᱦᱚᱪᱚᱱᱤᱡ, ᱪᱟᱦᱮ ᱢᱤᱫᱴᱟᱝ ᱜᱟᱶᱛᱟᱭ ᱦᱩᱭ ᱦᱚᱪᱚᱱᱤᱡ, ᱚᱱᱟ ᱨᱮᱱ ᱢᱤᱫᱴᱟᱝ ᱡᱩᱣᱟᱹᱱ ᱫᱚᱭ ᱦᱩᱭᱩᱜ ᱠᱟᱱᱟ ᱚᱱᱟ ᱴᱷᱟᱶ ᱨᱮᱱ ᱵᱤᱥᱤ ᱡᱟᱝ᱾ ᱢᱤᱫᱴᱟᱝ ᱥᱟᱶᱛᱟ ᱨᱮ ᱢᱤᱫᱴᱟᱝ ᱡᱩᱣᱟᱹᱱ ᱫᱚ ᱚᱱᱟ ᱥᱟᱶᱛᱟ ᱨᱮᱱ ᱵᱤᱥᱤ ᱡᱟᱝ᱾ ᱢᱤᱫᱴᱟᱝ ᱫᱤᱥᱚᱢ ᱨᱮ ᱩᱱᱤ ᱡᱩᱣᱟᱹᱱ ᱫᱚ ᱚᱱᱟ ᱫᱤᱥᱚᱢ ᱨᱮᱱ ᱵᱤᱥᱤ ᱡᱟᱝ᱾ ᱢᱤᱫᱴᱟᱝ ᱜᱟᱶᱛᱟ ᱨᱮᱱ ᱢᱤᱫ ᱡᱩᱣᱟᱹᱱ ᱫᱚ ᱚᱱᱟ ᱜᱟᱶᱛᱟ ᱨᱮᱱ ᱵᱤᱥᱤ ᱡᱟᱝ ᱠᱟᱱᱟᱭ᱾ ᱛᱚ ᱡᱩᱣᱟᱹᱱ ᱠᱚ ᱚᱠᱟ ᱴᱷᱮᱱ ᱛᱮᱦᱚᱸ ᱵᱟᱠᱚ ᱠᱚᱢᱟ, ᱢᱟᱹᱱ ᱢᱚᱦᱚᱛ ᱛᱮ ᱵᱟᱠᱚ ᱠᱚᱢᱟ, ᱠᱟᱹᱢᱤ ᱦᱚᱨᱟ ᱛᱮ ᱵᱟᱠᱚ ᱠᱚᱢᱟ, ᱢᱟᱭᱟᱢ ᱞᱚᱞᱚ ᱜᱮ ᱛᱟᱠᱚᱣᱟ᱾ ᱢᱮᱱᱠᱷᱟᱱ ᱩᱱᱠᱩᱣᱟᱜ ᱜᱚᱲᱚ ᱥᱚᱯᱚᱦᱚᱫ ᱡᱟᱦᱟᱸ ᱛᱟᱦᱮᱱ ᱛᱟᱠᱚᱣᱟ, ᱢᱤᱫᱴᱟᱝ ᱠᱟᱹᱢᱤ ᱨᱮ ᱩᱱᱠᱩᱣᱟᱜ ᱮᱱᱮᱢ ᱡᱟᱦᱟᱸ ᱛᱟᱦᱮᱱ ᱛᱟᱠᱚᱣᱟ, ᱱᱚᱣᱟ ᱫᱚ ᱚᱥᱤᱠᱟᱹᱨ ᱫᱚ ᱵᱟᱹᱱᱩᱜ ᱟᱠᱟᱫᱟ, ᱚᱥᱤᱠᱟᱹᱨ ᱨᱮᱱᱟᱜ ᱫᱚ ᱚᱠᱚᱭ ᱦᱚᱸ ᱵᱟᱭ ᱚᱥᱤᱠᱟᱹᱨ ᱫᱟᱲᱮᱭᱟᱜᱼᱟ᱾ ᱢᱮᱱᱠᱷᱟᱱ ᱡᱩᱫᱤᱭᱳ ᱱᱚᱝᱠᱟ ᱡᱩᱫᱤ ᱦᱩᱭᱩᱜᱚᱜᱼᱟ, ᱮᱸᱰᱮᱠᱷᱟᱱ ᱥᱟᱹᱨᱤᱜᱮ ᱟᱹᱰᱤ ᱦᱟᱦᱟᱲᱟᱜ ᱜᱮᱭᱟ᱾ ᱱᱚᱣᱟ ᱫᱚ ᱠᱩᱠᱞᱤ ᱨᱟᱠᱟᱵ ᱜᱮᱭᱟ᱾ ᱢᱮᱱᱠᱷᱟᱱ ᱮᱱ ᱨᱮᱦᱚᱸ ᱱᱚᱰᱮ ᱟᱨ ᱢᱤᱫᱴᱟᱝ ᱠᱩᱠᱞᱤ ᱪᱚᱱᱰᱤᱪᱚᱨᱚᱱ ᱜᱚᱢᱠᱮ ᱟᱢ ᱴᱷᱮᱱᱤᱧ ᱫᱚᱦᱚᱭᱮᱫᱟ᱾ ᱟᱹᱰᱤ ᱦᱚᱲ ᱜᱮᱠᱚ ᱢᱮᱢᱮᱱ ᱠᱟᱱᱟ, ᱟᱭᱢᱟ ᱞᱮᱠᱟᱱᱟᱜ ᱠᱟᱛᱷᱟ ᱟᱸᱡᱚᱢ ᱦᱤᱡᱩᱜᱚᱜ ᱠᱟᱱᱟ ᱡᱮ ᱟᱭᱢᱟ ᱜᱟᱶᱛᱟ ᱢᱮᱱᱟᱜ ᱠᱚᱣᱟ, ᱟᱭᱢᱟ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱡᱚᱛᱚ ᱦᱚᱲ ᱡᱟᱦᱟᱱᱟᱜ ᱵᱟᱝ ᱡᱟᱦᱟᱱᱟᱜ ᱠᱚ ᱠᱟᱹᱢᱤᱭᱮᱫ ᱜᱮᱭᱟ, ᱢᱟᱹᱱᱢᱤ ᱵᱷᱟᱹᱞᱟᱹᱭ ᱞᱟᱹᱜᱤᱫ ᱠᱚ ᱠᱟᱹᱢᱤᱭᱮᱫ ᱜᱮᱭᱟ, ᱥᱮ ᱡᱟᱦᱟᱸᱭ ᱡᱟᱦᱟᱸ ᱠᱟᱹᱢᱤ ᱠᱟᱱ ᱛᱟᱭᱟ ᱚᱱᱟ ᱞᱮᱠᱟ ᱠᱚ ᱠᱟᱹᱢᱤᱭᱮᱫᱟ᱾ ᱢᱮᱱᱠᱷᱟᱱ ᱱᱚᱰᱮ ᱚᱱᱚᱞᱤᱭᱟᱹ ᱜᱟᱶᱛᱟ ᱵᱟᱵᱚᱫ ᱛᱮ ᱢᱤᱫᱴᱟᱝ ᱠᱩᱠᱞᱤ ᱵᱟᱨ ᱵᱟᱨ ᱦᱮᱡ ᱜᱚᱫᱚᱜᱼᱟ ᱡᱮ ᱥᱮᱨᱢᱟ ᱨᱮ ᱢᱤᱫᱴᱟᱝ ᱦᱮᱞᱢᱮᱞ ᱵᱮᱜᱚᱨ ᱟᱨ ᱪᱮᱫ ᱠᱚᱭ ᱠᱟᱹᱢᱤᱭᱟ? ᱦᱮᱞᱢᱮᱞ ᱫᱚ ᱢᱮᱱᱞᱤ ᱠᱟᱹᱢᱤ ᱫᱚ ᱛᱚ ᱵᱟᱝ ᱠᱟᱱᱟ᱾ ᱦᱮᱞᱢᱮᱞ ᱫᱚ ᱢᱤᱫᱴᱟᱝ ᱱᱤᱭᱚᱢ ᱠᱟᱱᱟ ᱡᱮ ᱵᱚᱪᱷᱚᱨ ᱨᱮ ᱡᱟᱦᱟᱸ ᱠᱚᱭ ᱠᱟᱹᱢᱤ ᱠᱮᱫᱟ ᱚᱱᱟ ᱨᱮᱱᱟᱜ ᱦᱤᱥᱟᱹᱵ ᱱᱤᱠᱟᱹᱥ, ᱟᱨ ᱢᱤᱫᱴᱟᱝ ᱯᱞᱟᱴᱯᱷᱚᱨᱢ ᱨᱮ ᱢᱤᱫ ᱫᱷᱟᱣ ᱤᱭᱟᱨᱞᱤ ᱧᱟᱯᱟᱢᱚᱜ, ᱱᱚᱣᱟ ᱵᱟᱨᱭᱟ ᱡᱤᱱᱤᱥ ᱠᱟᱱᱟ ᱠᱚᱱᱯᱷᱟᱨᱮᱱᱥ ᱨᱮᱱᱟᱜ ᱫᱚ᱾ ᱠᱚᱱᱯᱷᱟᱨᱮᱱᱥ ᱞᱟᱦᱟ ᱡᱟᱦᱟᱸ ᱠᱚ ᱠᱟᱹᱢᱤ ᱦᱩᱭᱩᱜ ᱫᱚᱨᱠᱟᱨ, ᱱᱚᱣᱟ ᱫᱚ ᱵᱟᱝ ᱦᱩᱭᱩᱜ ᱠᱟᱱᱟ, ᱮᱠᱟᱞ ᱡᱤᱨᱳ ᱜᱮᱭᱟ᱾ ᱢᱟᱱᱮ ᱪᱮᱫ ᱞᱮᱠᱟ, ᱡᱮᱢᱚᱱ ᱥᱟᱵ ᱠᱟᱜ ᱢᱮ ᱦᱚᱭᱛᱳ ᱤᱧ ᱦᱚᱸ ᱵᱟᱹᱧ ᱠᱚᱨᱟᱣ ᱫᱟᱲᱮ ᱠᱟᱣᱫᱟ᱾ ᱵᱟᱹᱧ ᱠᱚᱨᱟᱣ ᱨᱮᱱᱟᱜ ᱟᱭᱢᱟ ᱚᱠᱚᱡ ᱠᱟᱨᱚᱱ ᱛᱟᱦᱮᱸ ᱠᱟᱱᱟ᱾ ᱡᱮ ᱠᱚᱨᱟᱣ ᱞᱮᱠᱷᱟᱱ, ᱠᱚᱨᱟᱣ ᱢᱮᱱ ᱞᱮᱠᱷᱟᱱ ᱛᱚ ᱟᱨ ᱠᱚᱨᱟᱣ ᱫᱚ ᱵᱟᱝ ᱜᱟᱱᱚᱜᱼᱟ᱾ ᱪᱮᱫᱟᱜ ᱱᱚᱰᱮ ᱠᱚᱢᱤᱴᱤᱭᱟᱜ ᱥᱤᱫᱽᱫᱷᱟᱱᱛᱚ ᱵᱮᱯᱟᱨ ᱢᱮᱱᱟᱜᱼᱟ, ᱴᱟᱠᱟ ᱯᱚᱭᱥᱟ ᱨᱮᱱᱟᱜ ᱵᱮᱯᱟᱨ ᱢᱮᱱᱟᱜᱼᱟ, ᱯᱞᱟᱴᱯᱷᱚᱨᱢ ᱵᱟᱪᱷᱟᱣ ᱨᱮᱱᱟᱜ ᱵᱮᱯᱟᱨ ᱢᱮᱱᱟᱜᱼᱟ᱾ ᱟᱫᱚ ᱢᱤᱫ ᱫᱷᱟᱣ ᱠᱷᱚᱱ ᱱᱚᱣᱟ ᱡᱩᱫᱤ 3 ᱪᱟᱸᱫᱚ, 2 ᱪᱟᱸᱫᱚ ᱯᱚᱨᱮ ᱯᱚᱨᱮ ᱠᱚᱱᱯᱷᱟᱨᱮᱱᱥ, ᱠᱚᱱᱯᱷᱟᱨᱮᱱᱥ ᱫᱚ ᱴᱷᱤᱠ ᱵᱟᱝ, ᱱᱚᱣᱟ ᱫᱚ ᱡᱟᱥᱴ ᱢᱤᱫᱴᱮᱱ ᱚᱱᱚᱞᱤᱭᱟᱹ ᱠᱚᱣᱟᱜ ᱧᱟᱯᱟᱢ, ᱮᱯᱮᱢ ᱪᱟᱯᱟᱞ, ᱦᱮᱸ ᱥᱮ? ᱱᱚᱝᱠᱟᱱᱟᱜ ᱯᱨᱳᱜᱨᱟᱢ ᱠᱚᱫᱚ ᱠᱚᱨᱟᱣ ᱜᱟᱱᱚᱜᱼᱟ, ᱢᱮᱱᱠᱷᱟᱱ ᱵᱟᱹᱧ ᱠᱚᱨᱟᱣ ᱫᱟᱲᱮ ᱠᱟᱣᱫᱟ᱾ ᱱᱚᱣᱟ ᱤᱧ ᱟᱹᱰᱤ ᱫᱩᱠ ᱤᱧ ᱵᱩᱡᱷᱟᱹᱣ ᱠᱟᱜᱼᱟ᱾ ᱩᱱ ᱥᱚᱢᱚᱭ ᱢᱮᱱ ᱫᱚᱧ ᱢᱮᱱᱮᱫ ᱛᱟᱦᱮᱸ ᱜᱮ ᱡᱮ ᱟᱵᱚ ᱫᱚ ᱥᱮᱨᱢᱟ ᱨᱮ ᱢᱤᱫ ᱫᱷᱟᱣ ᱵᱚᱱ ᱫᱩᱲᱩᱵ ᱧᱟᱯᱟᱢ ᱮᱱᱟ, ᱟᱨ 2 ᱫᱤᱱ ᱨᱮᱱᱟᱜ ᱯᱨᱳᱜᱨᱟᱢ, ᱦᱤᱡᱩᱜ ᱦᱤᱡᱩᱜ ᱛᱮᱜᱮ ᱛᱤᱠᱤᱱᱚᱜᱼᱟ, ᱟᱵᱟᱨ ᱫᱚᱥᱟᱨ ᱦᱤᱞᱳᱜ ᱛᱤᱠᱤᱱ ᱠᱷᱚᱱ ᱜᱮᱵᱚᱱ ᱨᱩᱣᱟᱹᱲᱚᱜᱼᱟ᱾ ᱛᱟᱦᱚᱞᱮ ᱢᱟᱱᱮ 24 ᱜᱷᱚᱱᱴᱟ ᱨᱮᱱᱟᱜ ᱦᱚᱸ ᱯᱨᱳᱜᱨᱟᱢ ᱵᱟᱝ ᱦᱩᱭᱩᱜ ᱠᱟᱱᱟ, ᱚᱛᱷᱚᱪᱚ ᱟᱹᱰᱤ ᱢᱟᱨᱟᱝ ᱮᱨᱤᱭᱟ ᱨᱮᱱ ᱥᱟᱱᱛᱟᱲ ᱵᱚᱱ ᱦᱤᱡᱩᱜ ᱠᱟᱱᱟ᱾ ᱚᱱᱟ ᱦᱤᱥᱟᱹᱵ ᱛᱮᱫᱚ ᱡᱟᱭᱜᱟ ᱫᱚ, ᱴᱟᱭᱤᱢ ᱫᱚ ᱟᱹᱰᱤ ᱠᱚᱢ ᱜᱮᱭᱟ᱾ ᱟᱫᱚ ᱴᱟᱭᱤᱢ ᱵᱟᱝ ᱵᱟᱹᱲᱛᱤ ᱫᱟᱲᱮ ᱠᱟᱣᱫᱟ, ᱟᱭᱢᱟ ᱚᱠᱚᱡ ᱠᱟᱨᱚᱱ ᱢᱮᱱᱟᱜᱼᱟ᱾ ᱚᱱᱟ ᱠᱟᱨᱚᱱ ᱫᱚ ᱥᱚᱡᱷᱮ ᱥᱚᱞᱦᱮ ᱫᱟᱲᱮᱭᱟᱜ ᱠᱷᱟᱱ ᱵᱷᱟᱹᱜᱤᱜᱼᱟ, ᱛᱚᱵᱮ ᱤᱧ ᱫᱚ ᱵᱟᱹᱧ ᱥᱚᱞᱦᱮ ᱫᱟᱲᱮ ᱠᱟᱣᱫᱟ᱾ ᱟᱨ ᱚᱱᱟ ᱦᱚᱛᱮᱡ ᱛᱮᱜᱮ ᱢᱤᱫ ᱠᱟᱹᱢᱤ ᱫᱚ ᱵᱟᱝ ᱦᱩᱭᱩᱜ ᱠᱟᱱᱟ, ᱵᱟᱝ ᱦᱩᱭ ᱠᱟᱱ ᱛᱟᱦᱮᱸᱫ᱾ ᱮᱱᱛᱮᱠᱷᱟᱱ ᱞᱟᱹᱠᱛᱤ ᱢᱮᱱᱟᱜ ᱟᱠᱟᱫᱟ ᱱᱚᱣᱟ ᱠᱚ ᱠᱚᱨᱟᱣ ᱨᱮᱱᱟᱜ, ᱞᱟᱹᱠᱛᱤ ᱢᱮᱱᱟᱜ ᱟᱠᱟᱫᱟ ᱱᱚᱣᱟ ᱵᱟᱵᱚᱛ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱟᱨᱦᱚᱸ ᱟᱹᱰᱤ ᱠᱤᱪᱷᱩ ᱢᱮᱱᱟᱜ ᱟᱠᱟᱫᱟ᱾ ᱢᱮᱱᱠᱷᱟᱱ ᱡᱟᱦᱟᱸ ᱮᱥᱣᱟ ᱵᱟᱵᱚᱛ ᱛᱮ ᱟᱵᱚᱣᱟᱜ ᱵᱟᱰᱟᱭ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸᱭ ᱠᱚᱠᱚ ᱥᱟᱥᱯᱮᱱᱰ ᱟᱠᱟᱫ ᱠᱚᱣᱟ, ᱩᱱᱠᱩ ᱢᱩᱫᱽᱨᱮ ᱛᱤᱦᱤᱧ ᱢᱤᱫ ᱦᱚᱲ ᱵᱚᱱ ᱧᱟᱢ ᱞᱮᱫᱮᱭᱟ, ᱜᱟᱞᱢᱟᱨᱟᱣ ᱠᱮᱫᱟ ᱵᱚᱱ᱾ ᱥᱟᱹᱨᱤ ᱪᱮᱫ ᱠᱟᱱᱟ, ᱟᱡ ᱯᱟᱦᱴᱟ ᱥᱮᱫ ᱠᱷᱚᱱ ᱥᱟᱱᱟᱢᱟᱜ ᱜᱮᱭ ᱥᱟᱢᱟᱝ ᱥᱚᱫᱚᱨ ᱠᱮᱫᱟ᱾ ᱢᱮᱱᱠᱷᱟᱱ ᱦᱮᱸ, ᱱᱚᱣᱟ ᱜᱟᱞᱢᱟᱨᱟᱣ ᱱᱚᱝᱠᱟ ᱜᱮ ᱞᱮᱛᱟᱲ ᱟᱨᱦᱚᱸ ᱛᱟᱦᱮᱱᱟ, ᱟᱨᱦᱚᱸ ᱡᱟᱦᱟᱸᱭ ᱠᱚ ᱥᱟᱥᱯᱮᱱᱰ ᱢᱮᱱᱟᱜ ᱟᱠᱟᱫ ᱠᱚᱣᱟ, ᱩᱱᱠᱩ ᱟᱛᱮᱫ ᱦᱚᱸ ᱨᱚᱯᱚᱲ ᱦᱩᱭᱩᱜᱼᱟ᱾ ᱨᱚᱯᱚᱲ ᱦᱩᱭᱩᱜᱼᱟ ᱢᱩᱪᱟᱹᱫ ᱦᱟᱹᱵᱤᱡ, ᱡᱟᱦᱟᱸᱭ ᱱᱤᱛ ᱫᱟᱭᱵᱷᱟᱨ ᱨᱮ ᱢᱮᱱᱟᱜ ᱟᱠᱟᱫ ᱠᱚᱣᱟ, ᱡᱟᱦᱟᱸᱭ ᱱᱤᱛ ᱟᱲᱟ ᱨᱮᱠᱚ ᱜᱚᱜ ᱟᱠᱟᱫᱟ, ᱩᱱᱠᱩ ᱥᱟᱞᱟᱜ ᱦᱚᱸ ᱨᱚᱯᱚᱲ ᱦᱩᱭᱩᱜᱚᱜᱼᱟ᱾ ᱮᱱᱛᱮ ᱠᱷᱟᱱ ᱛᱤᱦᱤᱧᱟᱜ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ, ᱚᱠᱛᱚ ᱦᱚᱸ ᱪᱟᱵᱟᱣ ᱠᱟᱱᱟ᱾ ᱟᱨ ᱱᱚᱰᱮ ᱟᱵᱚ ᱥᱟᱞᱟᱜ ᱮ ᱡᱚᱯᱲᱟᱣ ᱟᱠᱟᱱ ᱛᱟᱦᱮᱸᱫ ᱢᱟᱱᱚᱛᱟᱱ ᱪᱚᱱᱰᱤ ᱪᱚᱨᱚᱱ ᱠᱤᱥᱠᱩ ᱜᱚᱢᱠᱮ᱾ ᱟᱢᱟᱜ ᱫᱟᱢᱟᱱ ᱠᱟᱛᱷᱟ, ᱥᱟᱹᱨᱤ ᱠᱟᱛᱷᱟ ᱠᱚ ᱢᱮᱱ ᱥᱚᱫᱚᱨ ᱞᱟᱹᱜᱤᱫ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱞᱮ ᱪᱟᱞᱟᱢ ᱠᱟᱱᱟ᱾ ᱡᱚᱦᱟᱨ ᱥᱟᱱᱟᱢ ᱠᱚᱜᱮ, ᱧᱮᱧᱮᱞ ᱛᱮᱱ ᱠᱚ, ᱟᱸᱡᱚᱢ ᱛᱮᱱ ᱠᱚ, ᱴᱨᱟᱭᱤᱵᱽ ᱴᱤᱵᱷᱤ, ᱟᱯᱮ ᱥᱟᱱᱟᱢ ᱠᱚ ᱡᱚᱦᱟᱨ ᱤᱧ ᱯᱟᱦᱴᱟ ᱠᱷᱚᱱ᱾ ᱮᱠᱟᱞ᱾ ᱮᱱᱛᱮ ᱠᱷᱟᱱ ᱟᱵᱚᱣᱟᱜ ᱱᱚᱣᱟ ᱜᱟᱯᱟᱞᱢᱟᱨᱟᱣ ᱨᱮ ᱡᱟᱦᱟᱸ ᱟᱵᱚ ᱴᱷᱮᱱ ᱵᱟᱰᱟᱭ ᱦᱮᱡ ᱮᱱᱟ, ᱦᱚᱭᱛᱚ ᱯᱟᱞᱮᱱ ᱦᱩᱭ ᱫᱟᱲᱮᱭᱟᱜᱼᱟ ᱡᱟᱦᱟᱸ ᱴᱷᱮᱱ ᱢᱤᱥᱠᱚᱢᱤᱭᱩᱱᱤᱠᱮᱥᱚᱱ ᱢᱮᱱᱟᱜ ᱟᱠᱟᱫᱟ ᱡᱟᱦᱟᱱᱟᱜ, ᱯᱟᱞᱮᱱ ᱚᱱᱮ ᱚᱱᱟ ᱪᱮᱫ ᱠᱟᱱᱟ, ᱚᱠᱟ ᱴᱷᱮᱱ ᱠᱟᱱᱟ, ᱚᱱᱟ ᱛᱚ ᱯᱟᱸᱡᱟ ᱩᱰᱩᱠ ᱜᱮ ᱦᱩᱭᱩᱜᱼᱟ᱾ ᱚᱱᱟ ᱵᱟᱵᱚᱛ ᱜᱟᱞᱢᱟᱨᱟᱣ ᱫᱚ ᱦᱟᱸᱜ ᱛᱚᱸᱜᱮ ᱜᱮ ᱛᱟᱦᱮᱱᱟ᱾ ᱢᱮᱱᱠᱷᱟᱱ ᱛᱤᱦᱤᱧ ᱞᱮᱠᱟ ᱫᱚᱧ ᱦᱟᱛᱟᱣ ᱮᱫᱟ ᱵᱤᱫᱟᱹᱭ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾